ᱜᱩᱨᱩ ᱵᱟᱵᱟ, ᱱᱚᱜᱼᱚᱭ ᱟᱵᱚ ᱥᱟᱹᱨᱤ ᱫᱷᱚᱨᱚᱢ ᱱᱤᱭᱮ ᱦᱟᱸᱜ ᱵᱚᱱ ᱪᱚᱨᱪᱟᱭᱮᱫᱟ, ᱥᱟᱹᱨᱤ ᱫᱷᱚᱨᱚᱢ ᱱᱤᱭᱮ ᱦᱟᱸᱜ ᱱᱤᱛᱚᱜ ᱫᱤᱞᱞᱤ ᱦᱚᱸᱵᱚᱱ ᱪᱟᱞᱟᱣ ᱦᱮᱡ ᱮᱱᱟ, ᱚᱸᱰᱮ ᱫᱟᱹᱵᱤ ᱦᱚᱸᱵᱚᱱ ᱫᱚᱦᱚ ᱠᱮᱫᱟ ᱡᱮ ᱥᱟᱹᱨᱤ ᱫᱷᱚᱨᱚᱢ ᱨᱮᱱᱟᱜ ᱠᱳᱰ ᱡᱟᱛᱮ ᱟᱵᱚ ᱫᱤᱞᱞᱤ ᱠᱷᱚᱡ ᱵᱚᱱ, ᱠᱮᱱᱫᱨᱚ ᱥᱚᱨᱠᱟᱨ ᱠᱷᱚᱡ ᱵᱚᱱ ᱧᱟᱢ᱾ ᱱᱚᱸᱰᱮ ᱠᱷᱚᱡ ᱢᱟ, ᱨᱟᱡᱽᱡᱚ ᱠᱷᱚᱡ ᱢᱟ ᱦᱟᱸᱜ ᱵᱤᱫᱷᱟᱱ ᱥᱚᱵᱷᱟ ᱠᱷᱚᱡ ᱯᱟᱥ ᱠᱟᱛᱮ ᱫᱤᱞᱞᱤ ᱨᱮ ᱪᱟᱞᱟᱣ ᱠᱟᱱ, ᱚᱸᱰᱮ ᱦᱚᱸᱵᱚᱱ ᱫᱷᱚᱨᱱᱟ ᱠᱮᱫᱟ, ᱚᱸᱰᱮ ᱦᱚᱸ ᱟᱹᱰᱤ ᱢᱚᱸᱡᱽ ᱦᱟᱸᱜ ᱫᱤᱥᱚᱢ ᱦᱚᱲ ᱠᱚ ᱧᱮᱞ ᱠᱮᱫ ᱛᱟᱵᱚᱱᱟ᱾ ᱦᱮᱸ, ᱮᱵᱟᱨ ᱱᱤᱛᱚᱜ ᱦᱟᱸᱜ ᱥᱳᱥᱟᱞ ᱢᱤᱰᱤᱭᱟ ᱨᱮ ᱧᱮᱞᱚᱜ ᱠᱟᱱᱟ, ᱢᱤᱫᱴᱮᱱ ᱜᱚᱢᱠᱮ ᱦᱮᱱᱟᱭ ᱠᱟᱫᱮᱭᱟ, ᱰᱟᱠᱛᱟᱨ ᱠᱟᱱᱟᱭ, ᱨᱚᱢᱮᱥ ᱠᱤᱥᱠᱩ ᱛᱟᱭ ᱧᱩᱛᱩᱢ᱾ ᱱᱩᱭ ᱦᱟᱸᱜ ᱟᱢᱟᱜ ᱧᱩᱛᱩᱢ ᱯᱩᱨᱟᱹ ᱥᱯᱚᱥᱴᱚᱭ ᱨᱚᱲ ᱩᱛᱟᱹᱨ ᱠᱟᱫᱟ, ᱟᱨᱦᱚᱸ ᱮᱴᱟᱜ ᱜᱚᱢᱠᱮ ᱠᱚᱣᱟᱜ ᱦᱚᱸᱭ ᱨᱚᱲ ᱠᱟᱫᱟ᱾ ᱡᱮᱦᱮᱛᱩ ᱟᱢ ᱦᱮᱱᱟᱜ ᱢᱮᱭᱟ ᱥᱟᱢᱱᱮ ᱨᱮ, ᱚᱱᱟᱛᱮ ᱟᱢᱟᱜ ᱧᱩᱛᱩᱢᱤᱧ ᱞᱟᱹᱭᱫᱟ, ᱟᱢᱟᱜ ᱧᱩᱛᱩᱢ ᱛᱮᱜᱤᱧ ᱞᱟᱹᱭᱫᱟ᱾ ᱩᱱᱤ ᱜᱚᱢᱠᱮ ᱡᱟᱦᱟᱸᱭ ᱦᱟᱸᱜ ᱰᱚᱠᱴᱚᱨ ᱨᱚᱢᱮᱥ ᱠᱤᱥᱠᱩ ᱦᱮᱱᱟᱭ ᱠᱟᱫᱟ, ᱩᱱᱤ ᱚᱱᱠᱟᱭᱫᱟ, ᱱᱩᱠᱩ ᱠᱚ ᱜᱚᱢᱠᱮ ᱫᱚ ᱟᱠᱚ ᱠᱚ ᱜᱩᱨᱩᱜ ᱞᱟᱹᱜᱤᱫ, ᱵᱚᱞᱮ ᱥᱟᱱᱛᱟᱲ ᱥᱚᱢᱟᱡᱽ ᱨᱮ ᱜᱩᱨᱩᱜ ᱞᱟᱹᱜᱤᱫ ᱥᱮ ᱯᱚᱭᱥᱟ ᱤᱱᱠᱟᱢ ᱞᱟᱹᱜᱤᱫ ᱦᱟᱸᱜ ᱟᱯᱮ ᱫᱚ ᱱᱤᱭᱟᱹ ᱥᱟᱹᱨᱤ ᱫᱷᱚᱨᱚᱢ ᱢᱤᱫᱴᱮᱱ ᱫᱷᱚᱨᱚᱢ ᱧᱩᱛᱩᱢ ᱯᱮ ᱩᱰᱩᱝ ᱠᱟᱫᱟ᱾ ᱥᱟᱹᱨᱤ ᱫᱷᱚᱨᱚᱢ ᱧᱩᱛᱩᱢ ᱛᱮᱜᱮ ᱠᱳᱱᱳ ᱫᱷᱚᱨᱚᱢ ᱵᱟᱹᱱᱩᱜ ᱠᱟᱫᱟ, ᱥᱮ ᱥᱟᱱᱛᱟᱲ ᱠᱚᱣᱟᱜ ᱫᱚ ᱠᱳᱱᱳ ᱫᱷᱚᱨᱚᱢ ᱵᱟᱹᱱᱩᱜ ᱠᱟᱫᱟ᱾ ᱱᱩᱠᱩ ᱫᱚ ᱟᱹᱫᱤᱵᱟᱹᱥᱤ ᱠᱚᱣᱟᱜ ᱡᱩᱢᱤᱫ ᱠᱚ ᱦᱟᱹᱴᱤᱧ ᱞᱟᱹᱜᱤᱫ ᱥᱮ ᱵᱟᱠᱚ ᱡᱩᱢᱤᱫ ᱦᱚᱪᱚ ᱵᱚᱱ ᱞᱟᱹᱜᱤᱫ ᱱᱤᱭᱟᱹ ᱥᱟᱹᱨᱤ ᱫᱷᱚᱨᱚᱢ ᱱᱩᱠᱩ ᱫᱚ ᱦᱟᱸᱜ ᱠᱚ, ᱢᱟᱱᱮ, ᱧᱩᱛᱩᱢ ᱢᱤᱫᱴᱮᱡ ᱠᱚ ᱪᱷᱟᱹᱴᱭᱟᱹᱨ ᱠᱟᱫᱟ᱾ ᱟᱨ ᱚᱱᱟ ᱥᱟᱶ ᱥᱟᱶᱛᱮ ᱱᱤᱭᱟᱹ ᱦᱚᱸᱭ ᱢᱮᱱᱫᱟ, ᱡᱩᱫᱤ ᱥᱟᱹᱨᱤ ᱡᱩᱫᱤ ᱫᱷᱚᱨᱚᱢ ᱦᱩᱭᱩᱜ ᱠᱷᱟᱡ, ᱛᱟᱦᱞᱮ ᱡᱟᱦᱟᱸᱭ ᱠᱚ ᱟᱞᱮ ᱞᱮ ᱠᱤᱥᱠᱩ ᱠᱟᱱᱟ, ᱟᱞᱮ ᱫᱚ ᱦᱟᱸᱜ ᱛᱟᱦᱞᱮ ᱮᱠᱥᱴᱨᱤᱢ ᱥᱟᱹᱨᱤ, ᱟᱵᱟᱨ ᱚᱠᱚᱭ ᱫᱚ ᱦᱟᱸᱥᱫᱟ ᱤᱭᱟᱹ ᱠᱟᱱᱟ, ᱦᱟᱸᱥᱫᱟᱜ ᱠᱟᱱᱟ ᱠᱚ, ᱩᱱᱠᱩ ᱫᱚ ᱟᱨᱦᱚᱸ ᱵᱤᱨᱟᱴ ᱥᱟᱹᱨᱤ, ᱢᱟᱱᱮ ᱮᱢᱚᱱ ᱵᱷᱟᱵᱮ ᱨᱚᱲ ᱠᱟᱫᱟ, ᱡᱟᱦᱟᱸ ᱫᱚ ᱥᱟᱹᱨᱤ ᱫᱷᱚᱨᱚᱢ ᱚᱠᱚᱭ ᱠᱚ ᱦᱟᱸᱜ ᱠᱚ ᱯᱟᱹᱛᱭᱟᱹᱣᱟᱜ ᱠᱟᱱᱟ ᱥᱮ ᱚᱠᱚᱭ, ᱩᱱᱠᱩ ᱠᱚᱫᱚ ᱦᱟᱸᱜ ᱟᱹᱰᱤ ᱠᱟᱡᱟᱠ ᱦᱟᱹᱥᱩ ᱞᱮᱠᱟᱱᱟᱜ ᱠᱟᱛᱷᱟ ᱜᱮᱭ ᱨᱚᱲ ᱠᱟᱫᱟ᱾ ᱱᱤᱭᱟᱹ ᱵᱮᱯᱟᱨ ᱛᱮ ᱟᱢ ᱪᱮᱫ ᱮᱢ ᱢᱮᱱᱟ? ᱟᱢ ᱫᱚ ᱦᱟᱸᱜ ᱯᱚᱭᱥᱟ ᱤᱱᱠᱟᱢ ᱞᱟᱹᱜᱤᱫ, ᱢᱟᱱᱮ, ᱯᱚᱭᱥᱟ ᱤᱱᱠᱟᱢ ᱞᱟᱹᱜᱤᱫ ᱜᱩᱨᱩᱜ ᱠᱟᱱᱟ ᱟᱨ ᱚᱱᱟ ᱠᱚ ᱠᱟᱛᱷᱟ ᱦᱟᱸᱜ ᱮ ᱞᱟᱹᱭ ᱠᱮᱫᱟ᱾ ᱠᱟᱛᱷᱟ ᱦᱩᱭᱩᱜ ᱠᱟᱱᱟ, ᱡᱟᱦᱟᱸᱭ ᱦᱚᱲᱮ, ᱢᱟᱱᱮ, ᱟᱫ ᱟᱠᱟᱱᱟᱭ, ᱡᱟᱦᱟᱸᱭ ᱦᱚᱲ ᱫᱚ ᱱᱚᱣᱟ ᱨᱮᱱᱟᱜ ᱚᱠᱟ ᱵᱮᱯᱟᱨ ᱟᱠ ᱵᱚᱠ ᱪᱮᱫ ᱦᱚᱸ ᱵᱟᱭ ᱵᱟᱲᱟᱭᱟ, ᱡᱟᱦᱟᱸᱭ ᱦᱚᱲ ᱫᱚ ᱥᱟᱶᱛᱟ ᱨᱮᱱᱟᱜ ᱡᱳᱲᱳᱭ ᱡᱚᱢ ᱮᱫᱟ, ᱰᱟᱠᱛᱟᱨ ᱟᱠᱟᱱᱟᱭ, ᱢᱟᱱᱮ ᱪᱮᱫ, ᱥᱟᱱᱛᱟᱲᱤ ᱠᱳᱴᱷᱟ ᱨᱮ ᱰᱟᱠᱛᱟᱨ ᱟᱠᱟᱱᱟ ᱛᱚ, ᱮᱢᱚᱱ ᱠᱤᱪᱷᱩ ᱱᱩᱭ ᱫᱚ ᱚᱱᱟ ᱫᱚ ᱠᱳᱣᱟᱞᱤᱴᱤ ᱫᱚ ᱵᱟᱝ ᱠᱟᱱᱟ, ᱡᱮᱱᱟᱨᱮᱞ ᱠᱳᱴᱷᱟ ᱨᱮᱠᱚ ᱦᱟᱛᱟᱣ ᱟᱠᱟᱫᱮᱭᱟ᱾ ᱛᱟᱦᱞᱮ ᱥᱟᱶᱛᱟ ᱚᱠᱟ ᱠᱷᱚᱱᱟᱜ ᱦᱮᱡ ᱟᱠᱟᱱᱟ? ᱫᱷᱚᱨᱚᱢ ᱳᱨᱤᱭᱮᱱᱴᱮᱰ ᱥᱮ ᱫᱷᱚᱨᱚᱢ ᱵᱮᱲᱦᱟᱭ ᱛᱮ ᱯᱨᱚᱛᱮᱠᱴᱤ ᱥᱚᱢᱟᱡᱽ ᱥᱮ ᱥᱟᱶᱛᱟ ᱛᱮᱭᱟᱨ ᱟᱠᱟᱱᱟ᱾ ᱥᱟᱹᱨᱤ ᱫᱷᱚᱨᱚᱢ ᱵᱮᱲᱦᱟᱭ ᱛᱮ ᱟᱵᱚ ᱥᱟᱱᱛᱟᱲ ᱡᱟᱹᱛᱤᱭᱟᱜ ᱱᱚᱣᱟ ᱥᱟᱱᱛᱟᱲ ᱥᱚᱢᱟᱡᱽ ᱛᱮᱭᱟᱨ ᱟᱠᱟᱱᱟ᱾ ᱥᱚᱢᱟᱡᱽ ᱥᱚᱠᱚᱞ ᱵᱮᱠᱣᱟᱨᱰ ᱠᱷᱟᱹᱛᱤᱨ ᱛᱮ ᱟᱵᱚ ᱩᱱᱤ ᱵᱟᱵᱟ ᱥᱟᱦᱮᱵᱽ ᱟᱢᱵᱮᱫᱠᱚᱨ ᱨᱮᱱᱟᱜ ᱡᱟᱦᱟᱸᱭ ᱫᱚ ᱪᱮᱭᱟᱨᱢᱮᱱ ᱮ ᱛᱟᱦᱮᱸ ᱠᱟᱱᱟ ᱱᱚᱣᱟ ᱟᱵᱚ ᱵᱷᱟᱨᱚᱛᱤᱭᱚ ᱥᱚᱝᱵᱤᱫᱷᱟᱱ ᱠᱚᱢᱤᱴᱤ ᱨᱮᱱ, ᱱᱩᱭᱟᱜ ᱥᱟᱹᱦᱤ ᱡᱩᱦᱤ ᱛᱮ ᱥᱮ ᱚᱱᱟ ᱛᱮ ᱜᱟᱞᱚᱪ ᱠᱟᱛᱮ ᱟᱵᱚ ᱥᱟᱱᱛᱟᱲ ᱡᱟᱹᱛᱤ ᱞᱟᱹᱜᱤᱫ ᱠᱳᱴᱷᱟ ᱫᱚᱦᱚ ᱦᱩᱭ ᱠᱟᱱᱟ᱾ ᱱᱚᱣᱟ ᱠᱳᱴᱷᱟ ᱫᱚ ᱯᱚᱨᱳᱠᱠᱷᱚ ᱵᱷᱟᱵ ᱛᱮᱜᱮ ᱱᱚᱣᱟ ᱫᱚ ᱫᱷᱚᱨᱚᱢ ᱨᱮᱱᱟᱜ ᱠᱳᱴᱷᱟ ᱠᱟᱱᱟ᱾ ᱡᱩᱫᱤ ᱫᱷᱚᱨᱚᱢ ᱵᱟᱝ ᱛᱟᱦᱮᱸ ᱠᱚᱜᱼᱟ, ᱥᱚᱢᱟᱡᱽ ᱵᱟᱝ ᱛᱟᱦᱮᱸ ᱠᱚᱜᱼᱟ᱾ ᱛᱟᱦᱞᱮ ᱚᱱᱟ ᱞᱮᱠᱟᱛᱮ ᱱᱩᱭ ᱥᱚᱢᱟᱡᱽ ᱨᱮᱱᱟᱜ ᱡᱳᱲᱳᱭ ᱡᱚᱢ ᱮᱫᱟ ᱟᱨ ᱥᱚᱢᱟᱡᱽ ᱪᱚᱞ ᱞᱟᱹᱜᱤᱫ ᱫᱟᱜ ᱥᱮᱡ ᱮᱫᱟᱭ᱾ ᱟᱫᱚ ᱱᱩᱭ ᱫᱚ ᱪᱮᱫ ᱮ ᱢᱮᱛᱟᱭᱟ? ᱢᱤᱫᱴᱟᱝ ᱥᱩᱠᱨᱤ ᱡᱟᱦᱟᱸᱭ ᱫᱟᱜ ᱥᱮᱡ ᱫᱚ, ᱩᱱᱤ ᱦᱚᱸ ᱵᱩᱡᱟ ᱡᱟᱦᱟᱸ ᱴᱷᱮᱱ ᱛᱚᱞᱮᱭᱟ, ᱢᱤᱫ ᱴᱷᱮᱱᱮ ᱫᱟᱜ ᱥᱮᱡᱟ᱾ ᱟᱫᱚ ᱡᱟᱦᱟᱸᱨᱮ ᱵᱩᱨᱩᱢᱟ, ᱚᱸᱰᱮ ᱵᱟᱭ ᱫᱟᱜ ᱥᱮᱡᱟ ᱛᱚ᱾ ᱱᱩᱭ ᱫᱚ ᱱᱚᱝᱠᱟᱱᱟᱜ ᱦᱚᱲ ᱠᱟᱱᱟ ᱠᱚ, ᱱᱩᱠᱩ ᱫᱚ ᱪᱮᱫ, ᱱᱩᱠᱩ ᱫᱚ ᱟᱞᱳᱪᱚᱱᱟ ᱡᱳᱜᱽᱜᱚ ᱦᱚᱲ ᱜᱮ ᱵᱟᱝ ᱠᱟᱱᱟ ᱠᱚ᱾ ᱱᱚᱜᱼᱚᱭ ᱡᱮ ᱟᱵᱚ ᱡᱟᱹᱛᱤ ᱦᱚᱲᱮ ᱱᱚᱜᱼᱚᱭ ᱠᱚ ᱥᱮ ᱢᱟᱸᱜᱟᱞᱮᱫ ᱵᱚᱱᱟ, ᱫᱷᱚᱨᱚᱢ ᱨᱮᱱᱟᱜ ᱞᱟᱹᱠᱛᱤ ᱵᱟᱹᱱᱩᱜᱼᱟ ᱞᱟᱹᱭ ᱫᱟᱭ, ᱟᱨ ᱥᱮ ᱱᱚᱣᱟ ᱫᱚ ᱦᱚᱲᱟᱜ ᱥᱟᱹᱨᱤ ᱫᱷᱚᱨᱚᱢ ᱫᱚ ᱫᱷᱚᱨᱚᱢ ᱵᱟᱝ ᱠᱟᱱᱟ, ᱮᱴᱟᱜ ᱠᱚᱣᱟᱜ ᱫᱷᱚᱨᱚᱢ ᱠᱤ ᱮᱲᱮ ᱫᱷᱚᱨᱚᱢ ᱠᱟᱱᱟ? ᱱᱚᱜᱼᱚᱭ ᱡᱮ ᱢᱤᱫᱴᱟᱝ ᱵᱟᱝ ᱤᱭᱟᱹ ᱦᱚᱲ ᱞᱮᱠᱟᱱᱟᱜ ᱠᱟᱛᱷᱟᱭ ᱞᱟᱹᱭᱮᱫ ᱫᱚ, ᱱᱚᱣᱟ ᱠᱷᱚᱱᱟᱜ ᱜᱮ ᱵᱩᱡᱩᱜ ᱠᱟᱱᱟ ᱡᱮ ᱩᱱᱤᱭᱟᱜ ᱠᱟᱛᱷᱟ ᱨᱮᱱᱟᱜ ᱯᱚᱨᱤᱪᱚᱭ ᱜᱮ ᱢᱮᱱᱫᱟ, ᱱᱩᱭ ᱟᱡ ᱜᱮ ᱱᱤᱡᱮ ᱵᱤᱫᱷᱚᱨᱢᱤ ᱦᱚᱲ ᱠᱟᱱᱟᱭ᱾ ᱟᱵᱚ ᱫᱷᱟᱹᱨᱛᱤ ᱨᱮ ᱛᱤᱱᱟᱹᱜ ᱢᱟᱱᱣᱟ ᱢᱮᱱᱟᱜ ᱠᱚᱣᱟ, ᱢᱟᱱᱣᱟ ᱥᱮ ᱟᱠᱚᱣᱟᱜ ᱫᱷᱚᱨᱚᱢ ᱜᱮ ᱢᱤᱫᱴᱟᱝ ᱢᱟᱱᱣᱟ ᱨᱮᱱᱟᱜ ᱯᱚᱨᱤᱪᱚᱭ ᱮᱢᱟ᱾ ᱵᱟᱭᱳᱰᱟᱴᱟ ᱡᱚᱠᱷᱚᱱ ᱚᱞᱚᱜᱚᱜᱼᱟ, ᱡᱮᱠᱳᱱᱳ ᱦᱚᱲ ᱜᱮ ᱱᱩᱭᱟᱜ ᱢᱤᱫᱴᱟᱝ ᱨᱤᱞᱤᱡᱤᱭᱟᱱ ᱢᱤᱫᱴᱟᱝ ᱠᱚᱞᱚᱢ ᱛᱟᱦᱮᱱᱟ, ᱛᱟᱦᱮᱱᱟ ᱛᱚ? ᱡᱟᱦᱟᱸᱭ ᱡᱟᱹᱛᱤ ᱜᱮ ᱩᱱᱤ ᱨᱤᱞᱤᱡᱤᱭᱟᱱ ᱚᱞ ᱜᱮ ᱦᱩᱭᱩᱜ ᱛᱟᱭᱟ᱾ ᱛᱟᱦᱞᱮ ᱱᱚᱜᱼᱚᱭ ᱡᱮ ᱢᱤᱫᱴᱟᱝ ᱟᱵᱚ ᱦᱚᱲ ᱢᱮᱱᱟᱜ ᱵᱚᱱᱟ, ᱟᱵᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱱᱚᱣᱟ ᱠᱟᱛᱷᱟ ᱚᱠᱟᱨᱮ ᱢᱮᱱᱟᱜᱼᱟ? ᱱᱩᱭ ᱛᱚ ᱱᱚᱣᱟ ᱠᱟᱛᱷᱟ ᱵᱟᱭ ᱧᱮᱞ ᱟᱠᱟᱫᱟ᱾ ᱟᱡ ᱱᱚᱣᱟ ᱵᱨᱤᱴᱤᱥ ᱟᱢᱚᱞ ᱨᱮᱱᱟᱜ ᱥᱮᱱᱥᱟᱥ ᱠᱚᱢᱤᱥᱚᱱ ᱨᱮᱱᱟᱜ ᱡᱟᱦᱟᱸ ᱨᱤᱯᱳᱨᱴ ᱛᱟᱦᱮᱸ ᱠᱟᱱᱟ, 1861, 71, 72, ᱱᱚᱣᱟ ᱤᱱᱟᱹ ᱯᱚᱨ ᱚᱱᱟ ᱵᱟᱭ ᱧᱮᱞ ᱟᱠᱟᱫᱟ᱾ ᱚᱸᱰᱮ ᱥᱟᱹᱨᱤ ᱫᱷᱚᱨᱚᱢ ᱠᱟᱛᱷᱟ ᱢᱮᱱᱟᱜᱼᱟ ᱡᱮ ᱥᱟᱱᱛᱟᱲ ᱠᱚ ᱚᱱᱟ ᱥᱟᱹᱨᱤ ᱫᱷᱚᱨᱚᱢ ᱠᱟᱱᱟ᱾ ᱟᱵᱚᱣᱟᱜ ᱛᱤᱱᱟᱹᱜ ᱠᱟᱛᱷᱟ ᱱᱚᱣᱟ ᱡᱚᱢᱥᱤᱢ ᱵᱤᱱᱛᱤ ᱵᱮᱲᱦᱟᱭ ᱛᱮ ᱢᱮᱱᱟᱜᱼᱟ, ᱟᱵᱚ ᱡᱟᱹᱛᱤ ᱢᱮᱱᱟᱜ ᱵᱚᱱᱟ, ᱟᱵᱚᱣᱟᱜ ᱵᱮᱵᱚᱥᱛᱷᱟ ᱢᱮᱱᱟᱜᱼᱟ᱾ ᱪᱮᱫ ᱢᱮᱱᱟᱜᱼᱟ? ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱢᱮᱱᱟᱜ ᱠᱚᱣᱟ᱾ ᱟᱵᱚ ᱥᱟᱱᱛᱟᱲ ᱡᱟᱹᱛᱤᱭᱟᱜ ᱱᱚᱣᱟ ᱵᱚᱸᱜᱟ ᱵᱩᱨᱩ ᱢᱮᱱᱟᱜ ᱠᱚᱣᱟ, ᱡᱟᱦᱮᱨ ᱛᱷᱟᱱ ᱢᱮᱱᱟᱜᱼᱟ, ᱡᱟᱦᱮᱨ ᱮᱨᱟ ᱢᱮᱱᱟᱭᱟ, ᱟᱵᱚ ᱞᱤᱴᱟᱹ ᱢᱮᱱᱟᱭᱟ, ᱢᱟᱨᱟᱝ ᱵᱩᱨᱩ ᱢᱮᱱᱟᱭᱟ᱾ ᱛᱟᱦᱞᱮ ᱱᱚᱜᱼᱚᱭ ᱡᱮ ᱱᱩᱠᱩ ᱦᱚᱲ ᱢᱮᱱᱟᱜ, ᱚᱠᱟ ᱨᱮᱵᱚᱱ ᱧᱟᱢ ᱠᱚᱣᱟ? ᱡᱚᱢᱥᱤᱢ ᱵᱤᱱᱛᱤ ᱨᱮᱵᱚᱱ ᱧᱟᱢ ᱠᱚᱣᱟ᱾ ᱡᱚᱢᱥᱤᱢ ᱵᱤᱱᱛᱤ ᱪᱮᱫ ᱠᱟᱱᱟ? ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ ᱠᱟᱱᱟ᱾ ᱢᱤᱫᱴᱟᱝ ᱦᱤᱱᱫᱩ ᱚᱠᱟᱨᱮ ᱪᱮᱫ ᱨᱮ ᱢᱮᱱᱟᱭᱟ? ᱱᱩᱠᱩᱣᱟᱜ ᱯᱩᱨᱟᱱ ᱳᱨᱤᱭᱮᱱᱴᱮᱰ ᱢᱮᱱᱟᱭᱟ᱾ ᱢᱤᱫᱴᱟᱝ ᱛᱩᱲᱩᱠ ᱚᱠᱟᱨᱮ ᱢᱮᱱᱟᱭᱟ? ᱩᱱᱤ ᱠᱳᱨᱟᱱ ᱳᱨᱤᱭᱮᱱᱴᱮᱰ ᱢᱮᱱᱟᱭᱟ᱾ ᱛᱟᱦᱞᱮ ᱱᱩᱭ ᱡᱟᱦᱟᱸᱭ ᱦᱚᱲ ᱱᱚᱝᱠᱟᱭ ᱞᱟᱹᱭᱚᱜ ᱠᱟᱱ ᱫᱚ, ᱱᱩᱭᱟᱜ ᱠᱟᱛᱷᱟ ᱟᱞᱳᱪᱚᱱᱟ ᱛᱮᱦᱚᱸ ᱢᱤᱫᱴᱟᱝ ᱨᱩᱪᱤ ᱨᱮᱦᱚᱸ ᱵᱟᱫᱟᱜᱼᱟ᱾ ᱪᱮᱫᱟᱜ ᱵᱟᱝᱢᱟ ᱱᱩᱭ ᱡᱟᱦᱟᱸᱭ ᱪᱮᱫ ᱦᱚᱸ ᱵᱟᱭ ᱞᱟᱹᱭᱟ, ᱩᱱᱤ ᱪᱮᱫ ᱮᱢ ᱢᱮᱛᱟᱭᱟ? ᱱᱩᱭ ᱫᱚ ᱡᱟᱦᱟᱸᱭ ᱦᱚᱲ ᱢᱚᱱᱮ ᱠᱟᱜ ᱢᱮ ᱟᱡ ᱢᱮᱛᱷᱟᱢᱮᱴᱤᱠ ᱨᱮᱱ ᱟᱡ ᱤᱭᱟᱹ ᱠᱟᱱᱟᱭ, ᱢᱤᱫᱴᱟᱝ ᱢᱟᱥᱴᱟᱨ ᱠᱟᱱᱟᱭ, ᱱᱩᱭ ᱡᱩᱫᱤ ᱥᱮᱱ ᱠᱟᱛᱮ ᱢᱤᱫᱴᱟᱝ ᱵᱟᱝᱞᱟ ᱥᱟᱦᱤᱛᱛᱚ ᱨᱮᱱᱟᱜ ᱥᱮ ᱥᱟᱱᱛᱟᱲᱤ ᱥᱟᱦᱤᱛᱛᱚ ᱨᱮᱱᱟᱜ ᱞᱮᱠᱪᱟᱨ ᱮ ᱮᱢᱟ, ᱪᱮᱫ ᱮ ᱵᱩᱡᱟ ᱱᱩᱭ ᱫᱚ? ᱵᱟᱭ ᱵᱩᱡᱟ᱾ ᱠᱟᱛᱷᱟ ᱦᱩᱭᱩᱜ ᱠᱟᱱᱟ, ᱟᱡ ᱡᱟᱦᱟᱸ ᱠᱟᱛᱷᱟᱭ ᱢᱮᱱ ᱮᱫᱟ, ᱟᱡ ᱛᱟᱦᱞᱮ ᱠᱩᱞᱤᱭᱮ ᱢᱟᱥᱮ ᱦᱟᱸᱜ ᱪᱮᱫ ᱠᱚ ᱟᱫᱚ ᱠᱚ ᱪᱷᱟᱹᱴᱭᱟᱹᱨ ᱟᱠᱟᱫᱮᱭᱟ ᱥᱮ ᱵᱟᱝ? ᱵᱤᱱᱟᱹ ᱪᱷᱟᱹᱴᱭᱟᱹᱨ ᱛᱮ ᱢᱮᱱᱟᱭᱟ᱾ ᱟᱡ ᱛᱚᱠᱚ, ᱟᱪᱪᱷᱟ, ᱢᱟᱨᱟᱝ ᱵᱩᱨᱩ ᱚᱸᱰᱮ ᱦᱟᱸᱜ ᱟᱭᱟᱜ ᱢᱤᱫᱴᱮᱱ, ᱜᱚᱢᱠᱮ ᱦᱟᱸᱜ ᱱᱚᱰᱮ ᱟᱭᱟᱜ ᱢᱤᱫᱴᱮᱱ ᱛᱚᱨᱠᱚ, ᱡᱟᱦᱟᱸᱭ ᱛᱚᱨᱠᱚᱭ ᱮᱢ ᱮᱫᱟ, ᱚᱱᱟ ᱫᱚ ᱦᱩᱭᱩᱜ ᱠᱟᱱᱟ, ᱡᱮᱦᱮᱛᱩ ᱜᱩᱨᱩ ᱜᱚᱢᱠᱮ ᱦᱟᱣᱞᱟᱛ ᱠᱟᱛᱮ ᱚᱱᱟ ᱛᱚᱨᱠᱚ ᱫᱚᱭ ᱮᱢ ᱮᱫᱟ, ᱡᱮ ᱜᱩᱨᱩ ᱜᱚᱢᱠᱮ ᱡᱮᱦᱮᱛᱩ ᱟᱵᱚ ᱥᱟᱨᱱᱟ ᱫᱷᱚᱨᱚᱢᱮ ᱢᱮᱱ ᱦᱚᱴᱚ ᱟᱠᱟᱫ ᱵᱚᱱᱟ ᱥᱮ ᱥᱟᱨᱱᱟ ᱫᱷᱚᱨᱚᱢ ᱨᱮ ᱦᱮᱡ ᱥᱟᱹᱨᱤ ᱠᱟᱫᱟ, ᱛᱟᱦᱞᱮ ᱫᱚ ᱟᱵᱚ ᱡᱚᱛᱚ ᱟᱹᱫᱤᱵᱟᱹᱥᱤ ᱡᱟ ᱦᱮᱱᱟᱜ ᱵᱚᱱ 720ᱴᱤ, 700 ᱪᱮᱛᱟᱱ ᱟᱹᱫᱤᱵᱟᱹᱥᱤ, ᱡᱚᱛᱚ ᱜᱮ ᱟᱵᱚ ᱫᱚ ᱥᱟᱨᱱᱟ ᱫᱷᱚᱨᱚᱢ ᱨᱮᱱᱟᱜ ᱫᱟᱹᱵᱤ ᱩᱪᱤᱛ ᱛᱟᱵᱚᱱ, ᱥᱟᱨᱱᱟ ᱫᱷᱚᱨᱚᱢ ᱠᱳᱰ ᱨᱮᱱᱟᱜ ᱫᱟᱹᱵᱤ ᱛᱟᱵᱚᱱ ᱩᱪᱤᱛ ᱛᱟᱵᱚᱱ᱾ ᱟᱵᱚ ᱫᱚ ᱥᱟᱹᱨᱤ ᱫᱷᱚᱨᱚᱢ ᱧᱩᱛᱩᱢ ᱠᱟᱛᱮ ᱱᱩᱠᱩ ᱮᱴᱟᱜ ᱠᱚ ᱟᱹᱫᱤᱵᱟᱹᱥᱤ ᱠᱷᱚᱡ ᱟᱵᱚ ᱥᱟᱱᱛᱟᱞ ᱵᱚᱱ ᱵᱷᱮᱜᱟᱨᱮᱫ ᱠᱚ ᱞᱮᱠᱟ ᱩᱱᱠᱩ ᱫᱚᱠᱚ ᱢᱚᱱᱮᱭᱮᱫᱟ᱾ ᱟᱢ ᱪᱮᱫ ᱮᱢ, ᱚᱱᱟ ᱨᱮᱱᱟᱜ ᱛᱮᱞᱟ ᱦᱤᱥᱟᱹᱵ ᱛᱮ ᱪᱮᱫ ᱮᱢ ᱢᱮᱛᱟᱭᱟ? ᱠᱟᱛᱷᱟ ᱦᱩᱭᱩᱜ ᱠᱟᱱᱟ, ᱱᱩᱭ ᱡᱟᱦᱟᱸᱭ ᱱᱚᱣᱟ ᱠᱟᱛᱷᱟ ᱟᱡ ᱱᱚᱣᱟ ᱤᱭᱩᱴᱤᱭᱩᱵ ᱩᱫᱩᱜ ᱠᱟᱛᱮ, ᱤᱭᱩᱴᱤᱭᱩᱵ ᱨᱮ ᱥᱮ ᱥᱟᱢᱟᱝ ᱠᱟᱛᱮ ᱱᱚᱣᱟ ᱠᱟᱛᱷᱟ ᱟᱡ ᱱᱚᱣᱟ ᱟᱵᱚ ᱴᱷᱮᱱᱮ ᱱᱚᱣᱟ ᱤᱭᱟᱹᱭᱮᱫᱟ, ᱱᱚᱣᱟ ᱢᱤᱫᱴᱟᱝ ᱫᱷᱚᱨᱚᱢᱮ ᱱᱤᱥᱲᱟᱹᱣ ᱮᱫᱟ, ᱱᱚᱣᱟ ᱨᱮᱱᱟᱜ ᱠᱳᱱᱳ ᱨᱟᱭᱤᱴ ᱵᱟᱹᱱᱩᱜ ᱛᱟᱭᱟ᱾ ᱡᱮ ᱠᱳᱱᱳ ᱦᱚᱲᱟᱜ ᱜᱮ ᱵᱷᱟᱨᱚᱛᱤᱭᱚ ᱥᱚᱝᱵᱤᱫᱷᱟᱱ ᱞᱮᱠᱟᱛᱮ ᱱᱩᱭ ᱫᱚ ᱫᱷᱚᱨᱢᱤᱭᱚ ᱮᱵᱚᱝ ᱟᱪᱟᱨ ᱨᱮᱱᱟᱜ ᱢᱳᱣᱞᱤᱠ ᱚᱫᱷᱤᱠᱟᱨ ᱢᱮᱱᱟᱜ ᱛᱟᱭᱟ᱾ ᱠᱟᱛᱷᱟ ᱦᱩᱭᱩᱜ ᱠᱟᱱᱟ, ᱱᱩᱭ ᱡᱮ ᱱᱚᱜᱼᱚᱭ ᱡᱟᱦᱟᱸ ᱱᱚᱣᱟ ᱠᱟᱛᱷᱟ ᱟᱵᱚ ᱪᱮᱛᱟᱱ ᱨᱮ ᱠᱚᱞᱥᱟ ᱢᱟᱸᱜᱟᱞ ᱠᱟᱛᱮ ᱟᱡ ᱦᱟᱱᱟ ᱱᱚᱣᱟ ᱠᱟᱛᱷᱟ ᱨᱮ ᱞᱟᱹᱭᱮᱫ ᱫᱚ, ᱥᱟᱨᱱᱟ ᱫᱷᱚᱨᱚᱢ ᱥᱮ ᱱᱚᱣᱟ ᱫᱷᱚᱨᱚᱢ ᱟᱹᱜᱩᱭ ᱫᱚ, ᱯᱚᱱᱰᱤᱛ ᱨᱚᱜᱷᱩᱱᱟᱛᱷ ᱢᱩᱨᱢᱩ ᱚᱨ ᱥᱟᱢᱟᱝ ᱮ ᱠᱟᱱ ᱫᱚ, ᱱᱚᱜᱼᱚ ᱱᱚᱣᱟ ᱟᱢᱟᱜ ᱱᱚᱣᱟ ᱯᱨᱚᱴᱮᱠᱥᱚᱱ ᱮᱢ ᱟᱢ ᱫᱚ ᱯᱚᱱᱰᱤᱛ, ᱡᱟᱦᱟᱸᱭ ᱫᱚ ᱟᱵᱚᱨᱮᱱ ᱡᱮ ᱚᱞ ᱜᱩᱨᱩ ᱠᱟᱱᱟᱭ, ᱡᱟᱦᱟᱸ ᱨᱮ ᱪᱤᱠᱤ ᱟᱵᱤᱥᱠᱟᱨᱚᱠ ᱠᱟᱱᱟ, ᱢᱤᱫᱴᱟᱝ ᱯᱷᱤᱞᱳᱡᱚᱯᱷᱟᱨ ᱠᱟᱱᱟ, ᱪᱮᱫᱟᱜ ᱮᱢ ᱚᱨ ᱥᱟᱢᱟᱝ ᱮ ᱠᱟᱱᱟ? ᱟᱢ ᱡᱮ ᱩᱱᱤ ᱥᱚᱸᱜᱮ ᱛᱩᱞᱩᱡ ᱠᱟᱱᱟᱢ, ᱩᱱᱤ ᱫᱷᱚᱨᱚᱢ ᱨᱮᱱᱟᱜ ᱠᱟᱛᱷᱟ ᱚᱠᱟᱨᱮ ᱞᱟᱹᱭ ᱠᱮᱫᱟ? ᱟᱢ ᱞᱟᱹᱭ ᱫᱟᱢ ᱥᱟᱨᱱᱟ ᱫᱷᱚᱨᱚᱢ, ᱥᱟᱨᱱᱟ ᱫᱷᱚᱨᱚᱢ ᱫᱚ ᱢᱩᱸᱰᱟᱹ ᱠᱚᱣᱟᱜ ᱠᱟᱱᱟ, ᱢᱩᱸᱰᱟᱹᱣᱟᱜ ᱡᱟᱦᱟᱸ ᱫᱷᱚᱨᱚᱢ, ᱱᱩᱠᱩᱣᱟᱜ ᱥᱟᱨᱱᱟ ᱥᱛᱷᱚᱞ ᱠᱟᱱᱟ᱾ ᱟᱢ ᱫᱚ ᱡᱟᱦᱮᱨ ᱵᱚᱸᱜᱟ ᱥᱟᱱᱛᱟᱲ ᱠᱟᱱᱟᱢ ᱥᱮ ᱥᱟᱨᱱᱟ ᱥᱛᱷᱚᱞ ᱥᱟᱱᱛᱟᱲ ᱠᱟᱱᱟᱢ? ᱥᱟᱨᱱᱟ ᱥᱛᱷᱚᱞ ᱡᱚᱠᱷᱚᱱ ᱜᱮᱢ ᱞᱟᱹᱭᱟ, ᱥᱟᱨᱱᱟ ᱨᱮᱱ ᱡᱟᱦᱟᱸᱭ ᱵᱚᱸᱜᱟ ᱠᱟᱱᱟᱭ, ᱱᱩᱭ ᱨᱮᱱ ᱢᱩᱞ ᱵᱚᱸᱜᱟ ᱧᱩᱛᱩᱢ ᱦᱩᱭᱩᱜ ᱠᱟᱱᱟ ᱥᱟᱨᱱᱟ ᱢᱟᱭᱭᱟ, ᱩᱱᱤᱭᱟᱜ ᱧᱩᱛᱩᱢ ᱛᱮ ᱛᱷᱟᱱ ᱢᱮᱱᱟᱜᱼᱟ, ᱥᱟᱨᱱᱟ ᱥᱛᱷᱚᱞ᱾ ᱟᱵᱚ ᱥᱟᱱᱛᱟᱲ ᱡᱟᱹᱛᱤ ᱨᱮᱱ ᱡᱟᱦᱟᱸ ᱵᱚᱸᱜᱟ ᱠᱟᱱᱟ, ᱩᱱᱤ ᱫᱚ ᱡᱟᱦᱮᱨ ᱵᱚᱸᱜᱟ ᱠᱟᱱᱟ, ᱡᱟᱦᱮᱨ ᱛᱷᱟᱱ ᱠᱟᱱᱟ᱾ ᱱᱚᱣᱟ ᱨᱮᱱ ᱢᱩᱞ ᱵᱚᱸᱜᱟ ᱦᱩᱭᱩᱜ ᱠᱟᱱᱟ ᱡᱟᱦᱮᱨ ᱮᱨᱟ, ᱡᱟᱦᱮᱨ ᱟᱭᱳ ᱵᱚᱱ ᱢᱮᱛᱟᱭᱟ᱾ ᱠᱚᱲᱟ ᱱᱩᱠᱩ ᱥᱟᱨᱱᱟ ᱫᱷᱚᱨᱚᱢ ᱨᱮᱱ ᱡᱟᱦᱟᱸᱭ ᱢᱩᱞ ᱵᱚᱸᱜᱟ ᱧᱩᱛᱩᱢ ᱦᱩᱭᱩᱜ ᱠᱟᱱᱟ ᱫᱷᱚᱨᱢᱮᱥ᱾ ᱟᱡ ᱛᱚ ᱥᱟᱨᱱᱟ ᱫᱷᱚᱨᱚᱢ ᱡᱟᱦᱟᱸ ᱥᱟᱣᱟᱞ ᱮᱫᱟ, ᱚᱱᱟ ᱦᱚᱸ ᱵᱟᱭ ᱵᱟᱲᱟᱭᱟ ᱛᱚ᱾ ᱟᱵᱚᱨᱮᱱ ᱡᱟᱦᱟᱸᱭ ᱢᱩᱞ ᱵᱚᱸᱜᱟ ᱦᱩᱭᱩᱜ ᱠᱟᱱᱟ ᱢᱟᱨᱟᱝ ᱵᱩᱨᱩ᱾ ᱟᱵᱚ ᱠᱤ ᱫᱷᱚᱨᱢᱮᱥ ᱵᱚᱸᱜᱟ ᱨᱮᱱ ᱦᱚᱲ ᱠᱟᱱᱟ ᱵᱚᱱ? ᱟᱢ ᱠᱤ, ᱟᱵᱚ ᱡᱩᱫᱤ ᱢᱤᱫᱴᱟᱝ ᱜᱮ ᱥᱟᱨᱱᱟ ᱫᱷᱚᱨᱚᱢ ᱦᱩᱭᱩᱜᱼᱟ, ᱛᱟᱦᱞᱮ ᱟᱵᱚ ᱠᱤ ᱡᱚᱠᱷᱚᱱ ᱢᱤᱫᱴᱟᱝ ᱜᱤᱫᱽᱨᱟᱹ ᱦᱚᱲᱟᱜ ᱵᱟᱯᱞᱟ ᱦᱩᱭᱩᱜᱼᱟ, ᱵᱟᱨᱭᱟ ᱢᱟᱹᱡᱷᱤ ᱠᱤᱱ ᱛᱚᱯᱚᱞᱚᱜᱼᱟ᱾ ᱪᱮᱫ ᱛᱮᱠᱤᱱ ᱛᱚᱯᱚᱞᱚᱜᱼᱟ? ᱡᱟᱦᱮᱨ ᱫᱟᱨᱮ ᱠᱤᱱ ᱨᱚᱦᱚᱭᱟ᱾ ᱥᱟᱹᱠᱩᱨᱟᱜ ᱛᱤᱨᱮ ᱥᱟᱨᱡᱚᱢ ᱥᱟᱠᱟᱢ ᱨᱮ 16 ᱟᱱᱟ ᱠᱟᱹᱣᱰᱤ ᱮᱢ ᱠᱟᱛᱮ ᱠᱩᱲᱤ ᱛᱚᱨᱚᱯ ᱨᱮᱱ ᱡᱟᱦᱟᱸᱭ ᱞᱟᱹᱭᱟ ᱡᱮ ᱡᱟᱦᱮᱨ ᱫᱟᱨᱮ ᱵᱟᱯᱫᱷᱚᱱ, ᱟᱵᱟᱨ ᱠᱚᱲᱟ ᱛᱚᱨᱚᱯ ᱨᱮ ᱛᱟᱦᱞᱮ ᱩᱱᱤ ᱟᱨᱚ ᱚᱱᱟᱨᱮ ᱟᱨᱚ ᱮᱢ ᱠᱟᱛᱮ ᱢᱮᱱᱟ ᱡᱮ ᱡᱟᱦᱮᱨ ᱫᱟᱨᱮ ᱥᱳᱭ ᱵᱩᱞᱟᱹᱣ ᱵᱟᱯᱫᱷᱚᱱ᱾ ᱟᱫᱚ ᱵᱟᱨᱭᱟ ᱥᱟᱠᱟᱢ ᱢᱤᱫ ᱠᱟᱛᱮ ᱠᱤᱱ ᱡᱟᱦᱮᱨ ᱫᱟᱨᱮ ᱠᱤᱱ ᱨᱚᱦᱚᱭ ᱛᱮᱠᱤᱱ ᱜᱟᱞᱢᱟᱨᱟᱣᱟ, ᱯᱷᱟᱨᱯᱷᱩ ᱛᱮᱠᱤᱱ ᱨᱮᱵᱮᱡᱟ ᱡᱮ ᱟᱢᱟᱜ ᱛᱤᱱᱟᱹᱜ ᱛᱟᱢ, ᱢᱩᱫ ᱛᱷᱟᱨᱮ ᱢᱟᱹᱡᱷᱤ ᱵᱟᱵᱟ, ᱢᱟ ᱡᱚᱦᱟᱨ, ᱟᱢᱟᱜ ᱛᱤᱱᱟᱹᱜ ᱛᱟᱢ ᱜᱚᱱᱚᱝ? ᱠᱩᱲᱤ ᱠᱚ ᱠᱩᱞᱤᱭᱟ, ᱠᱩᱲᱤ ᱨᱮᱱ ᱢᱟᱹᱡᱷᱤ ᱠᱚ ᱠᱩᱞᱤᱭᱟ᱾ ᱛᱟᱦᱞᱮ ᱢᱤᱫᱴᱟᱝ ᱢᱩᱸᱰᱟᱹ ᱥᱚᱸᱜᱮ ᱱᱚᱝᱠᱟ ᱵᱚᱱ ᱯᱮᱲᱟᱜᱼᱟ, ᱛᱟᱦᱞᱮ ᱢᱩᱸᱰᱟᱹ ᱢᱤᱫᱴᱟᱝ ᱥᱟᱨᱱᱟ ᱫᱷᱚᱨᱚᱢ ᱦᱚᱲ ᱠᱟᱱᱟᱭ, ᱢᱩᱸᱰᱟᱹ ᱜᱮ ᱢᱟᱱᱮ ᱥᱟᱨᱱᱟ ᱫᱷᱚᱨᱚᱢ ᱦᱚᱲ᱾ ᱛᱟᱦᱞᱮ ᱩᱱᱤ ᱞᱟᱹᱭᱟ ᱡᱟᱦᱮᱨ ᱫᱟᱨᱮ ᱵᱟᱯᱫᱷᱚᱱ, ᱟᱨ ᱦᱟᱹᱱᱤ ᱫᱚ ᱞᱟᱹᱭᱟ ᱥᱟᱨᱱᱟ ᱥᱛᱷᱚᱞ ᱵᱟᱯᱫᱷᱚᱱ᱾ ᱩᱱᱤ ᱠᱩᱞᱤᱭᱮ ᱛᱟᱵᱚᱱ ᱢᱮᱥᱮ, ᱚᱱᱠᱟ ᱥᱮᱨᱣᱟ ᱢᱮᱱᱟᱜᱼᱟ? ᱡᱟᱦᱟᱸ ᱰᱟᱠᱛᱟᱨᱚᱜ ᱠᱟᱱᱟᱢ, ᱰᱟᱠᱛᱟᱨᱚᱜ ᱢᱮ᱾ ᱡᱟᱦᱟᱸ ᱵᱟᱢ ᱵᱟᱲᱟᱭᱟ, ᱟᱞᱮ ᱡᱮ ᱱᱚᱜᱼᱚᱭ ᱫᱷᱚᱨᱚᱢ ᱱᱤᱭᱮ ᱚᱸᱰᱮ ᱞᱮ ᱥᱮᱱᱚᱜ ᱠᱟᱱᱟ, ᱟᱞᱮᱭᱟᱜ ᱟᱭᱰᱮᱱᱴᱤᱴᱤ ᱢᱤᱫᱴᱟᱝ ᱡᱟᱹᱛᱤᱭᱟᱜ ᱢᱩᱞ ᱛᱚᱛᱛᱷᱚ ᱞᱮ, ᱟᱨ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱵᱮᱲᱦᱟᱭ ᱛᱮ ᱡᱟᱹᱛᱤ ᱢᱮᱱᱟᱜ ᱵᱚᱱᱟ, ᱱᱚᱣᱟ ᱦᱟᱭᱞᱟᱭᱤᱴ ᱠᱟᱛᱮ ᱟᱵᱚ ᱢᱤᱫᱴᱟᱝ ᱟᱭᱰᱮᱱᱴᱤᱴᱤ ᱵᱚᱱ ᱥᱟᱢᱟᱝ ᱮᱫᱟ ᱵᱚᱱ, ᱟᱢ ᱫᱚ ᱚᱠᱟᱨᱮ ᱪᱮᱫ ᱦᱟᱹᱥᱩᱭᱮᱫ ᱢᱮᱭᱟ? ᱱᱩᱭ ᱡᱮ ᱱᱚᱣᱟ ᱨᱮ ᱟᱡ ᱫᱚ ᱱᱚᱣᱟ ᱨᱮᱱ ᱠᱤ ᱪᱮᱫ ᱪᱤᱞᱤ ᱠᱟᱱᱟᱭ? ᱱᱚᱣᱟ ᱫᱚ ᱟᱡ ᱨᱮᱱ ᱠᱤ ᱚᱛᱷᱚᱨᱤᱴᱤ ᱠᱟᱱᱟ ᱥᱮ ᱱᱚᱣᱟ ᱠᱟᱛᱷᱟ ᱥᱚᱢᱟᱞᱳᱪᱚᱱᱟ ᱤᱭᱟᱹ ᱨᱮ? ᱟᱞᱮ ᱡᱩᱫᱤ ᱥᱟᱱᱟᱢ ᱦᱚᱲ ᱥᱮᱱ ᱠᱟᱛᱮ ᱫᱤᱞᱞᱤ ᱞᱮ ᱪᱟᱞᱟᱣ ᱮᱫᱟ, ᱟᱢ ᱯᱨᱚᱢᱟᱱ ᱫᱟᱲᱮᱭᱟᱜ ᱟᱢ, ᱴᱟᱠᱟ ᱞᱮ ᱟᱞᱮ ᱫᱚᱦᱚ ᱜᱮᱭᱟ ᱫᱟᱞᱮ, ᱛᱤᱱᱟᱹᱜ ᱠᱟᱛᱮ ᱴᱟᱠᱟ ᱞᱮ ᱥᱚᱢᱟᱡᱽ ᱞᱮ ᱮᱢ ᱫᱟᱞᱮ, ᱚᱱᱟ ᱟᱢᱟᱜ ᱟᱭᱰᱤᱭᱟ ᱢᱮᱱᱟᱜᱼᱟ? ᱤᱧ ᱯᱨᱚᱛᱤ ᱵᱚᱪᱷᱚᱨ ᱢᱤᱫᱴᱟᱝ ᱠᱟᱛᱮ ᱯᱩᱛᱷᱤᱧ ᱚᱞᱟ, 1 ᱞᱟᱠᱷ ᱴᱟᱠᱟ ᱠᱟᱛᱮ ᱥᱚᱢᱟᱡᱽ ᱨᱮᱧ ᱠᱚᱱᱴᱨᱤᱵᱤᱭᱩᱥᱚᱱ ᱠᱟᱫᱟ᱾ ᱟᱢ ᱛᱤᱱᱟᱹᱜ ᱴᱟᱠᱟ ᱥᱚᱢᱟᱡᱽ ᱨᱮᱢ ᱠᱚᱱᱴᱨᱤᱵᱤᱭᱩᱥᱚᱱ ᱠᱟᱫᱟ ᱞᱟᱹᱭ ᱢᱮ ᱢᱟ? ᱤᱧ ᱡᱮ ᱥᱚᱢᱟᱡᱽ ᱠᱤᱪᱷᱩ ᱪᱟᱹᱠᱨᱤ ᱠᱟᱹᱫᱟᱹᱧ, ᱵᱟᱹᱠᱨᱤ ᱠᱟᱹᱫᱟᱹᱧ, ᱤᱧᱟᱹᱜ ᱡᱟᱦᱟᱸ ᱯᱮᱱᱥᱚᱱ ᱜᱨᱮᱪᱩᱭᱤᱴᱤᱧ ᱧᱟᱢ ᱠᱟᱫᱟ, ᱯᱨᱚᱛᱤ ᱥᱮᱨᱢᱟ ᱢᱤᱫᱴᱟᱝ ᱠᱟᱛᱮ ᱤᱧ ᱯᱩᱛᱷᱤᱧ ᱩᱰᱩᱠᱟ᱾ ᱤᱧ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤᱧ ᱚᱞ ᱠᱟᱫᱟ, ᱪᱷᱚᱱᱫᱚ ᱨᱤᱧ ᱚᱞ ᱠᱟᱫᱟ, ᱱᱚᱣᱟ 400 ᱯᱮᱡᱽ ᱨᱮᱱᱟᱜ᱾ ᱟᱢ ᱛᱚ ᱢᱤᱫᱴᱟᱝ ᱪᱤᱴᱷᱤ ᱦᱚᱸ ᱵᱟᱢ ᱚᱞ ᱠᱟᱫᱟ ᱥᱚᱢᱟᱡᱽ ᱞᱟᱹᱜᱤᱫ᱾ ᱱᱚᱣᱟ ᱪᱮᱛᱟᱱ ᱛᱮ ᱵᱟᱝᱞᱟᱫᱮᱥ ᱨᱮᱱ ᱦᱚᱲ ᱠᱚ ᱠᱮᱴᱮᱡ ᱮᱱᱟ ᱠᱚ ᱡᱮ ᱵᱟᱝ, ᱫᱷᱚᱨᱚᱢ ᱜᱨᱚᱱᱛᱷᱚ ᱠᱟᱱᱟ᱾ ᱛᱟᱦᱞᱮ ᱱᱚᱣᱟ ᱞᱮᱠᱟ ᱞᱮᱠᱟᱛᱮ ᱟᱞᱮ ᱡᱮ ᱫᱤᱞᱞᱤ ᱞᱮ ᱫᱚᱨᱵᱟᱨ ᱮᱫᱟ, ᱟᱡ ᱥᱩᱵᱳᱫᱷ ᱦᱟᱸᱥᱫᱟ ᱱᱚᱝᱠᱟ ᱨᱚᱲ ᱢᱩᱥᱨᱟᱹᱣ ᱠᱟᱫᱮᱭᱟ᱾ ᱥᱩᱵᱳᱫᱷ ᱦᱟᱸᱥᱫᱟ ᱨᱚᱲ ᱨᱮᱱᱟᱜ ᱫᱟᱲᱮ ᱟᱢᱟᱜ ᱫᱚ ᱚᱱᱠᱟ ᱥᱟᱹᱨᱤ ᱫᱷᱚᱨᱚᱢ ᱨᱮᱱ ᱠᱚᱱᱵᱷᱮᱱᱟᱨ ᱠᱟᱱᱟ, ᱟᱞᱮ ᱨᱮᱱ ᱠᱟᱱᱟᱭ᱾ ᱠᱳᱨ ᱠᱚᱢᱤᱴᱤᱢ ᱱᱚᱣᱟ ᱨᱚᱲ ᱵᱟᱝ ᱞᱮᱫᱟᱢ, ᱟᱞᱮ ᱞᱮ ᱥᱟᱵ ᱢᱮᱭᱟ ᱠᱤᱱᱛᱩ ᱟᱯᱮ ᱦᱟᱸᱜ᱾ ᱛᱚ ᱠᱟᱡᱮ ᱱᱚᱣᱟ ᱟᱢ ᱥᱚᱢᱟᱡᱽ ᱵᱟᱹᱜᱤ ᱠᱟᱛᱮ ᱟᱞᱮ ᱱᱚᱝᱠᱟ ᱨᱚᱲ ᱢᱟᱸᱜᱟᱞ ᱨᱮᱱᱟᱜ ᱚᱛᱷᱚᱨᱤᱴᱤ ᱵᱟᱹᱱᱩᱜ ᱛᱟᱢᱟ, ᱟᱢᱟᱜ ᱢᱤᱫᱴᱟᱝ ᱢᱳᱣᱞᱤᱠ ᱚᱫᱷᱤᱠᱟᱨ ᱠᱷᱚᱸᱰᱚᱱ ᱫᱟᱲᱮ ᱵᱟᱹᱱᱩᱜ ᱛᱟᱢᱟ᱾ ᱟᱞᱮ ᱫᱤᱞᱞᱤ ᱞᱮ ᱥᱮᱱ ᱮᱱᱟ, ᱟᱢ ᱫᱚ ᱥᱮ ᱞᱮ ᱠᱟᱨᱵᱟᱨ ᱮᱫᱟᱞᱮ, ᱜᱚᱱᱚᱛᱟᱱᱛᱨᱤᱠ ᱯᱨᱚᱥᱮᱥ ᱛᱟᱞᱟ ᱟᱱᱫᱳᱞᱚᱱ ᱫᱟᱞᱮ, ᱟᱢ ᱫᱚ ᱚᱠᱟᱨᱮ ᱦᱟᱹᱥᱩ ᱠᱮᱫ ᱢᱮᱭᱟ? ᱮᱴᱟᱜ ᱦᱤᱱᱫᱩ ᱥᱟᱶ ᱟᱢ ᱫᱚ ᱢᱩᱰᱟᱹ ᱥᱚᱸᱜᱮ ᱯᱟᱲᱟᱜ ᱢᱮᱥᱮ, ᱥᱟᱨᱱᱟ ᱥᱚᱸᱜᱮ ᱥᱮ᱾ ᱟᱨ ᱯᱚᱱᱰᱤᱛ ᱨᱚᱜᱷᱩᱱᱟᱛᱷ ᱢᱩᱨᱢᱩ ᱟᱹᱜᱩᱭᱮ ᱠᱟᱱᱟ, ᱞᱟᱹᱭ ᱫᱟᱢ, ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱨᱡᱚᱱ ᱛᱤᱥ ᱦᱩᱭᱱᱟ? 1905 ᱥᱟᱞ ᱨᱮ, ᱛᱟᱭ ᱛᱚ? ᱛᱟᱦᱞᱮ ᱚᱱᱟ ᱞᱟᱦᱟ ᱨᱮᱫᱚ ᱩᱱᱤ ᱞᱟᱹᱭ ᱫᱟᱢ ᱟᱢ ᱥᱟᱨᱱᱟ ᱫᱷᱚᱨᱚᱢ ᱩᱱᱤ ᱟᱹᱜᱩ ᱠᱮᱫᱟᱭ, ᱛᱟᱦᱞᱮ ᱚᱱᱟ ᱞᱟᱦᱟ ᱨᱮᱫᱚ ᱦᱚᱲ ᱫᱚ ᱫᱷᱚᱨᱚᱢ ᱵᱮᱜᱚᱨ ᱞᱮ ᱛᱟᱦᱮᱸ ᱠᱟᱱᱟ ᱥᱮ ᱪᱮᱫ? ᱦᱚᱲ ᱠᱤ ᱩᱱᱤ ᱢᱤᱫᱴᱟᱝ ᱦᱚᱲ ᱟᱹᱜᱩ ᱠᱟᱫᱟ ᱛᱚᱵᱮ ᱦᱩᱭᱱᱟ? ᱚᱱᱟ ᱠᱚᱠᱷᱚᱱᱳ ᱵᱟᱝ ᱠᱟᱱᱟ᱾ ᱢᱟᱹᱡᱷᱤ ᱥᱤᱥᱴᱮᱢ ᱫᱚ ᱥᱟᱨᱱᱟ ᱨᱮᱱᱟᱜ ᱫᱚ ᱵᱟᱝ ᱠᱟᱱᱟ, ᱱᱚᱣᱟ ᱵᱟᱲᱟᱭ ᱠᱟᱜ ᱢᱮ᱾ ᱩᱱᱤ ᱰᱟᱠᱛᱟᱨᱤᱧ ᱢᱮᱛᱟᱭ ᱠᱟᱱᱟ ᱡᱮ ᱱᱚᱝᱠᱟ ᱟᱸᱰᱮᱞᱚᱜ ᱠᱟᱱᱟᱢ ᱛᱚ, ᱢᱟᱹᱡᱷᱤ ᱥᱤᱥᱴᱮᱢ ᱫᱚ ᱥᱟᱱᱛᱟᱲ ᱡᱟᱹᱛᱤ ᱨᱮᱱᱟᱜ ᱥᱟᱹᱨᱤ ᱫᱷᱚᱨᱚᱢ ᱨᱮᱱᱟᱜ ᱠᱟᱱᱟ, ᱟᱨ ᱥᱟᱨᱱᱟ ᱫᱷᱚᱨᱚᱢ ᱨᱮᱱᱟᱜ ᱫᱚ ᱢᱟᱹᱡᱷᱤ ᱥᱤᱥᱴᱮᱢ ᱫᱚ ᱵᱟᱝ ᱠᱟᱱᱟ, ᱢᱟᱱᱠᱤ ᱥᱤᱥᱴᱮᱢ ᱠᱟᱱᱟ᱾ ᱛᱚ ᱛᱟᱦᱞᱮ ᱢᱟᱱᱠᱤ ᱥᱤᱥᱴᱮᱢ ᱟᱵᱚ ᱴᱷᱮᱱ ᱪᱟᱞᱟᱜᱼᱟ? ᱚᱱᱟ ᱢᱩᱰᱟᱹ ᱴᱷᱮᱱ ᱪᱟᱞᱟᱜᱼᱟ᱾ ᱟᱢ ᱢᱩᱰᱟᱹ ᱥᱚᱸᱜᱮ ᱯᱮᱲᱟᱜ ᱢᱮᱥᱮ, ᱛᱟᱦᱞᱮ ᱢᱮ᱾ ᱟᱹᱰᱤ ᱦᱚᱲ ᱠᱚ ᱤᱥᱟᱹᱭ ᱠᱟᱱᱟ, ᱪᱤᱠᱟᱹ ᱠᱚᱣᱟᱢ? ᱟᱹᱰᱤ ᱦᱚᱲ ᱠᱚ ᱦᱤᱱᱫᱩ ᱠᱟᱱᱟ, ᱥᱟᱭᱚᱢ ᱮᱫᱟ ᱠᱚ, ᱪᱤᱠᱟᱹ ᱠᱚᱣᱟᱢ? ᱛᱟ ᱵᱚᱞᱮ ᱠᱤ ᱠᱮᱣᱥᱟᱨᱤ ᱰᱮᱰᱤ ᱱᱚᱣᱟ ᱢᱟᱨᱟᱝ ᱵᱩᱨᱩ ᱢᱟ ᱱᱚᱣᱟ ᱯᱨᱚᱠᱨᱤᱛᱤ ᱟᱸᱡᱮᱫ ᱮᱱᱟ ᱥᱮ ᱪᱮᱫ? ᱟᱯᱮ ᱞᱮᱠᱟᱱ ᱠᱚ ᱪᱚᱴᱮ ᱠᱚ ᱪᱩᱴᱤ ᱤᱭᱟᱹ ᱠᱚ ᱛᱟᱦᱮᱱᱟ, ᱨᱚᱴᱮ ᱠᱚ ᱛᱟᱦᱮᱱᱟ? ᱱᱚᱰᱮ ᱫᱚ ᱟᱞᱮ ᱫᱚ ᱟᱥᱚᱞ ᱡᱟᱹᱛ ᱜᱮ ᱢᱮᱱᱟᱜ ᱠᱚᱣᱟ᱾ ᱛᱚ ᱠᱟᱡᱮ ᱱᱚᱣᱟ ᱱᱤᱭᱮ ᱵᱤᱛᱚᱨᱠᱚ ᱤᱧ ᱛᱩᱧ ᱞᱟᱹᱭᱟ ᱨᱟᱠᱟᱵ ᱩᱪᱤᱛ ᱵᱟᱝ ᱠᱟᱱᱟ᱾ ᱟᱞᱮ ᱠᱤᱱᱛᱩ ᱚᱥᱩᱵᱤᱫᱷᱟ ᱞᱮ ᱧᱩᱨ ᱢᱮᱭᱟ, ᱟᱢ ᱡᱚᱠᱷᱚᱱ ᱞᱮ ᱥᱟᱵ ᱢᱮᱭᱟ ᱵᱟᱢ ᱚᱪᱚᱜ ᱫᱟᱲᱮᱭᱟᱜᱼᱟ᱾ ᱪᱮᱫᱟᱜ ᱟᱢ ᱱᱚᱰᱮ ᱦᱟᱸᱜ ᱜᱚᱢᱠᱮ, ᱱᱚᱰᱮ ᱦᱟᱸᱜ ᱢᱤᱫᱴᱮᱱ ᱠᱩᱠᱞᱤ ᱡᱟᱦᱟᱸ, ᱚᱱᱟ ᱫᱚ ᱡᱩᱢᱤᱫ ᱵᱚᱱ ᱨᱟᱹᱯᱩᱫ ᱫᱟ ᱟᱹᱫᱤᱵᱟᱹᱥᱤ ᱠᱚᱣᱟᱜ, ᱡᱟᱦᱟᱸᱭ ᱠᱚ ᱦᱟᱸᱜ ᱥᱟᱹᱨᱤ ᱫᱷᱚᱨᱚᱢ ᱵᱚᱱ ᱞᱟᱹᱭ ᱫᱟ, ᱥᱟᱹᱨᱤ ᱫᱷᱚᱨᱚᱢ ᱞᱟᱹᱭ ᱠᱟᱛᱮ ᱟᱹᱫᱤᱵᱟᱹᱥᱤ ᱠᱚᱣᱟᱜ ᱡᱩᱢᱤᱫ ᱵᱚᱱ ᱨᱟᱹᱯᱩᱫ ᱫᱟ, ᱚᱱᱮ ᱦᱟᱸᱜ ᱮ ᱢᱮᱱ ᱦᱚᱪᱚᱭᱮᱫᱟ᱾ ᱦᱮᱸ, ᱱᱚᱣᱟ, ᱚᱱᱟ ᱛᱚᱭ ᱢᱮᱱ ᱦᱚᱪᱚᱭᱮᱫᱟ, ᱤᱧ ᱟᱸᱡᱚᱢ ᱠᱤᱫᱟᱹᱧ, ᱞᱟᱹᱭ ᱫᱟᱹᱧ ᱱᱚᱣᱟ ᱨᱮ᱾ ᱟᱵᱚ ᱦᱚᱲ ᱫᱚ ᱫᱷᱚᱨᱚᱢ ᱛᱮᱜᱮ ᱵᱚᱱ ᱟᱵᱚ ᱫᱚ ᱡᱩᱢᱤᱫᱟᱵᱚᱱ᱾ ᱟᱵᱚ ᱫᱷᱚᱨᱚᱢ ᱢᱟᱱᱮ ᱟᱵᱚ ᱟᱯᱟᱱ ᱟᱹᱯᱤᱱ ᱦᱚᱲ ᱫᱚ ᱢᱤᱫᱴᱟᱝ ᱢᱤᱫᱴᱟᱝ ᱫᱷᱚᱨᱚᱢ ᱢᱮᱱᱟᱜ ᱛᱟᱵᱚᱱᱟ, ᱠᱨᱟᱭᱴᱮᱨᱤᱭᱟ ᱛᱟᱵᱚᱱ᱾ ᱟᱵᱚ ᱫᱚ ᱦᱚᱲ ᱫᱚ ᱡᱚᱛᱚ ᱜᱮ ᱵᱟᱨ ᱛᱤ ᱵᱟᱨ ᱡᱟᱸᱜᱟ ᱠᱟᱱᱟ ᱵᱚᱱ᱾ ᱛᱟᱦᱚᱞᱮ ᱱᱚᱣᱟ ᱫᱤᱥᱚᱢ ᱨᱮᱛᱚ ᱦᱤᱱᱫᱩ ᱫᱷᱚᱨᱚᱢ, ᱠᱷᱨᱤᱥᱴᱟᱱ ᱫᱷᱚᱨᱚᱢ ᱥᱮ ᱡᱚᱭᱱᱚ ᱫᱷᱚᱨᱚᱢ, ᱵᱳᱫᱽᱫᱷᱚ ᱫᱷᱚᱨᱚᱢ, ᱤᱥᱞᱟᱢ ᱫᱷᱚᱨᱚᱢ ᱵᱟᱝ ᱦᱩᱭ ᱠᱚᱜᱼᱟ, ᱵᱷᱟᱨᱚᱛᱤᱭᱚ ᱫᱷᱚᱨᱚᱢ ᱦᱩᱭ ᱠᱚᱜᱼᱟ ᱛᱚ, ᱛᱟᱭ ᱛᱚ? ᱛᱟᱦᱚᱞᱮ ᱛᱚ ᱱᱚᱣᱟ ᱵᱷᱟᱨᱚᱛᱵᱟᱥᱤ ᱠᱟᱱᱟ ᱵᱚᱱ, ᱵᱷᱟᱨᱚᱛᱤᱭᱚ ᱫᱷᱚᱨᱚᱢ, ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱫᱷᱚᱨᱚᱢ᱾ ᱱᱚᱜᱼᱚ ᱱᱚᱝᱠᱟᱱ ᱢᱤᱫᱴᱟᱝ ᱟᱹᱰᱤ ᱥᱤᱠᱠᱷᱤᱛᱚ ᱦᱚᱲ ᱨᱮᱱᱟᱜ ᱱᱚᱜᱼᱚ ᱱᱚᱝᱠᱟᱱᱟᱜ ᱢᱤᱫᱴᱟᱝ ᱯᱚᱭᱫᱩᱢ ᱠᱟᱛᱷᱟ, ᱱᱚᱣᱟ ᱫᱚ ᱵᱮᱢᱟᱱᱟᱱ ᱜᱮᱭᱟ᱾ ᱟᱹᱫᱤᱵᱟᱹᱥᱤ ᱫᱷᱚᱨᱚᱢ ᱵᱚᱞᱛᱮ ᱱᱩᱭ ᱞᱟᱹᱭ ᱮᱫᱟ ᱢᱤᱫᱴᱟᱝ ᱠᱟᱛᱷᱟ, ᱟᱸᱡᱚᱢ ᱠᱤᱫᱟᱹᱧ ᱚᱱᱟ ᱛᱮᱦᱮᱧ ᱜᱮ ᱛᱟᱨᱟᱥᱤᱧ ᱵᱮᱲᱟ᱾ ᱟᱹᱫᱤᱵᱟᱹᱥᱤ ᱫᱷᱚᱨᱚᱢ ᱫᱚ ᱵᱟᱝ, ᱥᱟᱨᱱᱟ ᱫᱷᱚᱨᱚᱢ ᱮ ᱞᱟᱹᱭ ᱮᱫᱟ᱾ ᱦᱮᱸ, ᱥᱟᱨᱱᱟ ᱫᱷᱚᱨᱚᱢ ᱮ ᱞᱟᱹᱭ ᱮᱫᱟ, ᱟᱨ ᱟᱹᱫᱤᱵᱟᱹᱥᱤ ᱠᱚ ᱡᱩᱢᱤᱫ ᱞᱟᱹᱜᱤᱫ᱾ ᱠᱟᱛᱷᱟ ᱦᱩᱭᱩᱜ ᱠᱟᱱᱟ ᱡᱮ ᱡᱚᱛᱚ ᱱᱚᱜᱼᱚᱭ ᱡᱮ ST ᱠᱳᱴᱟ ᱞᱮᱠᱟ ᱦᱟᱛᱟᱣ ᱞᱮᱠᱷᱟᱱ ᱜᱮ ᱱᱟᱠᱤ ᱢᱤᱫ ᱫᱷᱚᱨᱚᱢ ᱟᱹᱜᱩ ᱦᱩᱭᱩᱜᱼᱟ? ᱚᱠᱟᱴᱟᱜ ᱥᱚᱝᱵᱤᱫᱷᱟᱱ ᱨᱮ ᱢᱮᱱᱟᱜᱼᱟ ᱡᱮ ᱢᱤᱫᱴᱟᱝ ST schedule tribe ᱫᱚ ᱥᱚᱨᱠᱟᱨᱮ ᱩᱱᱠᱩ ᱠᱚ ᱜᱚᱵᱷᱢᱮᱱᱴ ᱠᱚ ᱧᱩᱛᱩᱢ ᱠᱟᱫ ᱵᱚᱱᱟ, ᱥᱤᱰᱩᱞ ᱨᱮᱠᱚ ᱟᱹᱜᱩ ᱠᱟᱫ ᱵᱚᱱ ᱛᱮ ᱥᱤᱰᱩᱞ ᱴᱨᱟᱭᱤᱵ ᱠᱚ ᱢᱮᱱ ᱠᱟᱫᱟ, ᱚᱱᱟ ᱫᱚ ᱩᱱᱠᱩ ᱮᱢ ᱠᱟᱱᱟ᱾ ᱟᱵᱚ ᱫᱚ ᱥᱚᱡᱷᱮ ᱠᱟᱛᱷᱟ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱱᱚᱜᱼᱚ ᱱᱟ ᱥᱟᱱᱛᱟᱲ, ᱟᱵᱚ ᱥᱟᱱᱛᱟᱲᱚᱛᱛᱚ ᱠᱷᱟᱹᱛᱤᱨ ᱛᱮᱜᱮ ᱟᱵᱚ ᱵᱷᱟᱨᱚᱛ ᱵᱚᱨᱥᱚ ᱨᱮᱱ ᱟᱵᱚ ᱫᱚ ᱢᱤᱫᱴᱟᱝ ᱪᱮᱢᱯᱤᱭᱟᱱ ᱯᱷᱳᱨᱥ ᱠᱟᱱᱟ ᱵᱚᱱ᱾ ᱟᱵᱚ ᱫᱚ ᱟᱵᱚ ᱥᱤᱥᱴᱮᱢ ᱨᱮ ᱢᱮᱱᱟᱜ ᱵᱚᱱᱟ᱾ ᱟᱨ ᱡᱟᱦᱟᱸᱭ ᱠᱚ ᱥᱟᱨᱱᱟ ᱠᱚ ᱢᱮᱱᱟᱜ ᱠᱚ, ᱱᱩᱠᱩ ᱟᱠᱚ ᱥᱤᱥᱴᱮᱢ ᱨᱮ ᱵᱟᱹᱱᱩᱜ ᱠᱚᱣᱟ᱾ ᱱᱚᱣᱟ ᱫᱤᱞᱞᱤ ᱨᱮ ᱛᱚ ᱚᱱᱟ ᱫᱚᱨᱵᱟᱨ ᱠᱟᱨᱵᱟᱨ ᱦᱩᱭᱱᱟ᱾ ᱟᱞᱮ ᱩᱱᱠᱩ ᱟᱹᱫᱤᱵᱟᱹᱥᱤ ᱫᱷᱚᱨᱚᱢ ᱦᱚᱲ ᱵᱟᱫ ᱠᱟᱛᱮ ᱟᱞᱮ ᱫᱚ ᱮᱠᱮᱱ ᱞᱟᱹᱭ ᱠᱮᱫᱟᱞᱮ, ᱟᱞᱮ ᱠᱚᱱᱵᱷᱮᱱᱟᱨ ᱢᱮᱱᱟᱜ ᱞᱮᱭᱟ, ᱜᱟᱞᱢᱟᱨᱟᱣ ᱠᱟᱫᱟᱞᱮ᱾ ᱱᱚᱣᱟ ᱛᱚ ᱨᱚᱢᱮᱥ ᱠᱤᱥᱠᱩᱣᱟᱜ ᱠᱟᱛᱷᱟ ᱛᱮᱫᱚ ᱚᱱᱟ ᱫᱚ ᱫᱤᱥᱚᱢ ᱫᱚ ᱵᱟᱝ ᱪᱟᱞᱟᱜ ᱠᱟᱱᱟ᱾ ᱟᱞᱮ ᱨᱮᱱ ᱟᱨ ᱡᱟᱦᱟᱸ ᱢᱩᱠᱷᱤᱭᱟᱹ ᱥᱚᱝᱜᱚᱴᱷᱚᱱ ᱢᱮᱱᱟᱜᱼᱟ, ᱚᱱᱠᱟ 42ᱴᱤ ᱥᱚᱝᱜᱚᱴᱷᱚᱱ ᱢᱮᱱᱟᱜ ᱠᱚᱣᱟ, ᱱᱩᱭ ᱢᱩᱠᱷᱤᱭᱟᱹ ᱠᱚ ᱠᱳᱨ ᱠᱚᱢᱤᱴᱤ ᱵᱮᱱᱟᱣ ᱠᱟᱱᱟ, ᱠᱚᱱᱵᱷᱮᱱᱟᱨ ᱢᱮᱱᱟᱜ ᱞᱮᱭᱟ᱾ ᱟᱞᱮ ᱥᱩᱵᱳᱫᱷ ᱦᱟᱸᱥᱫᱟ ᱟᱞᱮ ᱨᱮᱱ ᱫᱚ ᱠᱚᱱᱵᱷᱮᱱᱟᱨ ᱠᱟᱱᱟᱭ, ᱤᱧ ᱡᱚᱭᱮᱱᱴ ᱠᱚᱱᱵᱷᱮᱱᱟᱨ ᱠᱟᱹᱱᱟᱹᱧ᱾ ᱟᱨᱦᱚᱸ ᱚᱱᱟ ᱵᱳᱭᱫᱚᱱᱟᱛᱷ ᱦᱟᱸᱥᱫᱟ ᱢᱟᱹᱡᱷᱤ ᱯᱟᱨᱜᱟᱱᱟ ᱨᱮᱱ, ᱯᱚᱱᱚᱛ ᱯᱟᱨᱜᱟᱱᱟ, ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ, ᱩᱱᱤ ᱠᱚᱱᱵᱷᱮᱱᱟᱨ ᱠᱟᱱᱟᱭ, ᱡᱚᱭᱮᱱᱴ ᱠᱚᱱᱵᱷᱮᱱᱟᱨ ᱠᱟᱱᱟᱭ᱾ ᱟᱨ ᱩᱱᱤ ᱥᱩᱠᱪᱟᱸᱫ ᱦᱟᱸᱥᱫᱟ, ᱱᱩᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱫᱚᱞ ᱠᱤᱥᱠᱩ ᱜᱨᱩᱯ ᱨᱮᱱ ᱫᱤᱥᱚᱢ ᱡᱚᱜᱚ ᱯᱟᱨᱜᱟᱱᱟ ᱠᱟᱱᱟ᱾ ᱟᱞᱮ ᱱᱩᱠᱩ ᱠᱚᱞᱮ ᱤᱭᱟᱹ ᱠᱟᱱᱟ᱾ ᱟᱞᱮ ᱡᱚᱛᱚ ᱜᱟᱞᱢᱟᱨᱟᱣ ᱠᱟᱛᱮ ᱞᱮ ᱴᱷᱤᱠ ᱠᱟᱫᱟ ᱡᱮ ᱟᱵᱚ ᱫᱚ ᱡᱚᱠᱷᱚᱱ ᱩᱱᱤ ᱫᱷᱮᱭᱟᱱ ᱥᱚᱸᱜᱮ ᱞᱮ ᱜᱟᱞᱢᱟᱨᱟᱣ ᱠᱮᱫᱟ ᱡᱮ ᱚᱱᱟᱨᱮ ᱩᱱᱤ ᱥᱚᱸᱜᱮ ᱟᱵᱚ ᱩᱱᱠᱩ ᱥᱚᱸᱜᱮ ᱟᱞᱮ ᱵᱟᱵᱮᱱ ᱛᱟᱦᱮᱱᱟ, ᱠᱟᱛᱷᱟ ᱵᱟᱝ ᱢᱤᱫ ᱞᱮᱱ ᱛᱟᱞᱮᱭᱟ᱾ ᱠᱟᱨᱚᱱ ᱦᱩᱭᱩᱜ ᱠᱟᱱᱟ, ᱟᱞᱮ ᱞᱮ ᱢᱮᱱ ᱠᱮᱫᱟ ᱟᱞᱮ ᱫᱚ ᱯᱟᱭᱤᱯ ᱞᱟᱭᱤᱱ, ᱟᱞᱮ ᱫᱚ ᱪᱮᱱᱮᱞ ᱴᱷᱤᱠ ᱜᱮᱭᱟ, ᱟᱞᱮᱭᱟᱜ ᱢᱟᱹᱡᱷᱤ ᱥᱤᱥᱴᱮᱢ ᱢᱮᱱᱟᱜᱼᱟ, ᱟᱞᱮᱭᱟᱜ ᱵᱚᱸᱜᱟ ᱵᱩᱨᱩ ᱟᱞᱟᱫᱟ ᱜᱮᱭᱟ, ᱟᱞᱮ ᱩᱱᱠᱩ ᱢᱩᱸᱰᱟᱹ ᱥᱚᱸᱜᱮ ᱫᱚ ᱵᱟᱞᱮ ᱵᱚᱸᱜᱟᱜᱼᱟ᱾ ᱟᱞᱮ ᱫᱚ ᱟᱞᱮ ᱞᱮᱠᱟ ᱞᱟᱹᱭ ᱞᱮᱠᱷᱟᱱ ᱟᱯᱮ ᱚᱥᱩᱵᱤᱫᱷᱟ ᱪᱤᱠᱟᱹ ᱠᱟᱱᱟ? ᱵᱷᱟᱨᱚᱛ ᱵᱚᱨᱥᱚ ᱨᱮ ᱥᱟᱱᱛᱟᱞ ᱦᱩᱞ ᱦᱩᱭ ᱠᱟᱱᱟ, ᱠᱳᱭ ᱛᱚ ᱟᱹᱫᱤᱵᱟᱹᱥᱤ ᱦᱩᱞ ᱵᱟᱝ ᱦᱩᱭ ᱠᱟᱱᱟ, ᱥᱤᱰᱩᱞ ᱴᱨᱟᱭᱤᱵ ᱦᱩᱞ ᱫᱚ ᱵᱟᱝ ᱦᱩᱭ ᱠᱟᱱᱟ᱾ ᱟᱵᱚ ᱱᱚᱣᱟ ᱫᱤᱥᱚᱢ ᱨᱮ ᱡᱟᱦᱟᱸ ᱥᱤᱥᱴᱮᱢ ᱠᱟᱱᱟ, ᱥᱟᱱᱛᱟᱲᱤ ᱯᱟᱹᱨᱥᱤ ᱠᱟᱱᱟ, ᱚᱥᱴᱚᱢ ᱛᱚᱯᱚᱥᱤᱞ ᱦᱮᱡ ᱠᱟᱱᱟ, ᱠᱳᱭ ᱟᱹᱫᱤᱵᱟᱹᱥᱤ ᱯᱟᱹᱨᱥᱤ ᱫᱚ ᱵᱟᱝ ᱵᱚᱞᱚ ᱠᱟᱱᱟ᱾ ᱱᱚᱣᱟ ᱟᱹᱫᱤᱵᱟᱹᱥᱤ ᱨᱮᱱᱟᱜ ᱠᱳᱴᱟ, ᱥᱟᱱᱛᱟᱲ ᱠᱳᱴᱟ ᱨᱮᱜᱮ ᱛᱚ ᱢᱟᱥᱮᱲ ᱠᱟᱛᱮ ᱱᱚᱝᱠᱟ ᱛᱚ ᱟᱢ ᱫᱚᱢ ᱯᱚᱱᱰᱤᱛᱚᱜ ᱠᱟᱱᱟ ᱦᱟᱸᱜ, ᱱᱚᱝᱠᱟ ᱡᱚᱛᱚ ᱟᱞᱮ ᱞᱮᱠᱟᱱ ᱦᱚᱲᱮᱢ ᱨᱚᱲ ᱵᱟᱝ ᱞᱮᱫ ᱞᱮᱭᱟ᱾ ᱫᱤᱞᱞᱤ ᱨᱮ, ᱚᱸᱰᱮ ᱡᱟᱦᱟᱸᱭ ᱦᱟᱸᱜ ᱟᱹᱫᱤᱵᱟᱹᱥᱤ ᱠᱚᱨᱮᱱ ᱡᱟᱦᱟᱸᱭ ᱦᱟᱸᱜ ᱦᱮᱰ ᱱᱮᱛᱨᱤᱛᱵᱚᱭ ᱛᱟᱦᱮᱸ ᱠᱟᱱᱟ ᱫᱟᱱ ᱥᱟᱨ, ᱟᱭᱢᱟ ᱡᱟᱭᱜᱟ ᱨᱮᱜᱮ ᱩᱱᱤᱭᱟᱜ ᱤᱧ ᱠᱚᱵᱷᱟᱨᱮᱡᱽ ᱟᱠᱟᱫ ᱛᱟᱭᱟ ᱟᱨᱠᱤ, ᱩᱱᱤᱭᱟᱜ ᱯᱨᱳᱜᱨᱟᱢ᱾ ᱛᱚ ᱩᱱᱤ ᱯᱟᱹᱦᱤᱞ ᱥᱮᱫ ᱤᱧ ᱧᱮᱞᱮ ᱠᱟᱱ ᱛᱟᱦᱮᱱᱟ, ᱩᱱᱤ ᱦᱟᱸᱜ ᱥᱟᱨᱱᱟ ᱫᱷᱚᱨᱚᱢᱮ ᱞᱟᱹᱭᱮᱫ ᱠᱟᱱ ᱛᱟᱦᱮᱱᱟ, ᱥᱟᱨᱱᱟ ᱫᱷᱚᱨᱚᱢ ᱤᱭᱟᱹᱛᱮ ᱠᱳᱰ ᱧᱟᱢ ᱞᱟᱹᱜᱤᱫ ᱛᱮ ᱟᱹᱫᱤᱵᱟᱹᱥᱤ ᱠᱚ ᱡᱩᱢᱤᱫᱮᱫ ᱠᱚ ᱛᱟᱦᱮᱱᱟ᱾ ᱱᱤᱛᱚᱜ ᱩᱱᱤ ᱫᱷᱟᱱ ᱥᱟᱨ ᱜᱤᱧ ᱧᱮᱞᱮ ᱠᱟᱱᱟ ᱦᱟᱸᱜ ᱦᱟᱸᱰᱮ ᱫᱤᱞᱞᱤ ᱨᱮ ᱪᱟᱞᱟᱣ ᱠᱟᱛᱮ ᱩᱱᱤ ᱦᱟᱸᱜ ᱮ ᱢᱮᱱᱫᱟ ᱱᱤᱛᱚᱜ ᱟᱹᱫᱤᱵᱟᱹᱥᱤ ᱫᱷᱚᱨᱚᱢ, ᱥᱟᱨᱱᱟ ᱫᱷᱚᱨᱚᱢᱮ ᱩᱱᱤ ᱟᱡ ᱜᱮᱭ ᱦᱚᱴᱟᱣ ᱠᱮᱫᱟ᱾ ᱠᱟᱨᱚᱱ ᱟᱹᱫᱤᱵᱟᱹᱥᱤ ᱢᱩᱫᱽ ᱨᱮᱦᱚᱸ, ᱩᱱᱤ ᱥᱟᱛᱮ ᱰᱟᱭᱨᱮᱠᱴ ᱤᱧ ᱜᱟᱞᱢᱟᱨᱟᱣ ᱠᱟᱫᱟ, ᱟᱹᱫᱤᱵᱟᱹᱥᱤ ᱢᱩᱫᱽ ᱨᱮᱦᱚᱸ ᱟᱭᱢᱟ ᱟᱹᱫᱤᱵᱟᱹᱥᱤ ᱦᱮᱱᱟᱜ ᱠᱚᱣᱟ ᱛᱚ, ᱡᱮᱢᱚᱱ ᱦᱟᱱᱟ ᱤᱭᱟᱹ ᱠᱚᱨᱮ ᱦᱮᱱᱟᱜ ᱠᱚᱣᱟ, ᱩᱱᱠᱩ ᱯᱟᱧᱡᱟᱵᱽ ᱠᱚᱨᱮᱱ, ᱛᱟᱨᱯᱚᱨ ᱜᱩᱡᱽᱨᱟᱴ ᱠᱚᱨᱮᱱ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ ᱠᱚᱨᱮᱱ ᱡᱟᱦᱟᱸᱭ ᱠᱚ ᱟᱹᱫᱤᱵᱟᱹᱥᱤ ᱦᱮᱱᱟᱜ ᱠᱚᱣᱟ, ᱩᱱᱠᱩ ᱡᱚᱛᱚ ᱦᱚᱲ ᱫᱚ ᱦᱟᱸᱜ ᱥᱟᱨᱱᱟ ᱫᱷᱚᱨᱚᱢ ᱫᱚ ᱵᱟᱝ ᱠᱚ ᱠᱷᱚᱡᱚᱜ ᱠᱟᱱᱟ᱾ ᱵᱟᱝ, ᱵᱟᱝ, ᱵᱷᱤᱞᱤ ᱫᱷᱚᱨᱚᱢ ᱢᱮᱱᱟᱜ ᱠᱚᱣᱟ, ᱜᱚᱱᱰᱤ ᱫᱷᱚᱨᱚᱢ ᱢᱮᱱᱟᱜ ᱠᱚᱣᱟ᱾ ᱦᱮᱸ, ᱩᱱᱠᱩ ᱦᱟᱸᱜ ᱡᱩᱫᱟᱹ ᱠᱚ ᱠᱷᱚᱡᱚᱜ ᱠᱟᱱᱟ᱾ ᱚᱱᱟ ᱤᱭᱟᱹᱛᱮ ᱩᱱᱤ ᱦᱚᱸ ᱟᱭᱟᱜ ᱫᱷᱚᱨᱚᱢ ᱡᱟᱦᱟᱸ ᱠᱳᱰ ᱮ ᱠᱷᱚᱡᱚᱜ ᱠᱟᱱ ᱛᱟᱦᱮᱱᱟ, ᱚᱱᱟ ᱥᱟᱨᱱᱟ ᱠᱷᱚᱡ ᱩᱱᱤ ᱟᱹᱫᱤᱵᱟᱹᱥᱤ ᱫᱷᱚᱨᱚᱢ ᱠᱳᱰ ᱱᱤᱛᱚᱜ ᱮ ᱠᱷᱚᱡᱚᱜ ᱠᱟᱱᱟ᱾ ᱛᱟᱦᱞᱮ ᱟᱨ ᱱᱤᱛᱚᱜ ᱟᱵᱚ ᱥᱟᱱᱛᱟᱲ ᱠᱚᱜᱮ ᱦᱟᱸᱜ ᱱᱤᱛᱚᱜ ᱠᱤᱱᱛᱩ ᱟᱵᱟᱨ ᱥᱟᱨᱱᱟ ᱫᱷᱚᱨᱚᱢ ᱟᱭᱢᱟ ᱦᱚᱲ ᱜᱮᱵᱚᱱ ᱠᱷᱚᱡᱚᱜ ᱠᱟᱱᱟ᱾ ᱛᱟᱦᱞᱮ ᱦᱚᱸᱜᱼᱚ ᱱᱚᱰᱮ ᱵᱩᱡᱷᱟᱹᱣ ᱨᱮᱱᱟᱜ ᱞᱟᱹᱠᱛᱤ ᱦᱮᱱᱟᱜ ᱟᱠᱟᱫᱟ ᱡᱮ ᱢᱤᱫᱴᱮᱱ ᱫᱷᱚᱨᱚᱢ ᱛᱮᱫᱚ ᱡᱚᱛᱚ ᱟᱹᱫᱤᱵᱟᱹᱥᱤ ᱫᱚ ᱚᱦᱚ ᱜᱮᱵᱚᱱ ᱛᱚᱞ ᱢᱤᱫ ᱠᱚᱣᱟ᱾ ᱪᱮᱫᱟᱜ ᱥᱮ ᱟᱵᱚ ᱡᱚᱛᱚ ᱦᱚᱲᱟᱜ ᱜᱮ ᱟᱹᱨᱤᱪᱟᱹᱞᱤ, ᱠᱟᱞᱪᱟᱨ ᱠᱚ, ᱵᱚᱸᱜᱟ ᱵᱩᱨᱩ ᱠᱚ ᱡᱩᱫᱟᱹ ᱡᱩᱫᱟᱹ ᱜᱮᱛᱟ ᱵᱚᱱᱟ᱾ ᱜᱚᱢᱠᱮ, ᱪᱮᱫ ᱮᱢ ᱢᱮᱛᱟᱭᱟ? ᱮᱠᱫᱚᱢ᱾ ᱡᱟᱦᱟᱸᱭ ᱨᱚᱢᱮᱥ ᱠᱤᱥᱠᱩ ᱜᱚᱢᱠᱮᱭ ᱢᱮᱱᱮᱫ ᱠᱟᱱ ᱡᱮ ᱟᱵᱚ ᱫᱷᱚᱨᱚᱢ ᱛᱮᱭ ᱡᱩᱢᱤᱫ ᱵᱚᱱᱟ, ᱮᱴᱟᱜ ᱛᱮᱫᱚ ᱵᱟᱭ ᱡᱩᱢᱤᱫ ᱫᱟᱲᱮᱭᱟᱵᱚᱱ ᱠᱟᱱᱟ᱾ ᱟᱪᱪᱷᱟ, ᱩᱱᱤ ᱫᱚ ᱚᱱᱟ ᱫᱚ ᱡᱟᱦᱟᱸᱭ ᱫᱟᱭ ᱦᱚᱵᱚᱱᱟᱜ ᱫᱟᱭᱤᱛᱛᱚ ᱵᱚᱱᱟ, ᱩᱱᱤ ᱫᱚ ᱚᱱᱠᱟ ᱜᱮ ᱞᱟᱹᱭ ᱜᱤᱰᱤ ᱠᱟᱜᱼᱟᱭ᱾ ᱠᱟᱛᱷᱟ ᱦᱩᱭᱩᱜ ᱠᱟᱱᱟ, ᱚᱸᱰᱮ ᱡᱟᱦᱟᱸᱭ ᱫᱷᱟᱱ ᱠᱚ, ᱱᱩᱠᱩ ᱠᱚ ᱡᱟᱦᱟᱸ ᱟᱹᱫᱤᱵᱟᱹᱥᱤ ᱫᱷᱚᱨᱚᱢ ᱢᱮᱱᱛᱮ ᱠᱚ ᱥᱟᱨᱱᱟ ᱫᱷᱚᱨᱚᱢ ᱠᱷᱚᱱ ᱠᱚᱱᱵᱷᱟᱨᱴ ᱠᱟᱫᱟ, ᱟᱹᱫᱤᱵᱟᱹᱥᱤ ᱫᱷᱚᱨᱚᱢ ᱞᱟᱹᱞᱟᱹᱭ ᱠᱚ ᱮᱦᱚᱵ ᱠᱮᱫ ᱫᱚ, ᱱᱩᱠᱩ ᱦᱚᱲ ᱠᱚ ᱟᱵᱚᱣᱟᱜ ᱱᱚᱣᱟ ᱥᱟᱹᱨᱤ ᱫᱷᱚᱨᱚᱢ ᱨᱮᱱᱟᱜ, ᱟᱵᱚ ᱥᱟᱱᱛᱟᱲ ᱡᱟᱹᱛᱤᱭᱟᱜ ᱱᱚᱣᱟ ᱢᱤᱫᱴᱟᱝ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱱᱚᱣᱟ ᱟᱱᱫᱳᱞᱚᱱ ᱠᱚ ᱦᱟᱭᱡᱟᱠᱟ ᱢᱮᱱᱛᱮ ᱠᱚ ᱴᱨᱮᱱᱰ ᱛᱟᱦᱮᱸ ᱠᱟᱱ ᱛᱟᱠᱚᱣᱟ᱾ ᱟᱪᱪᱷᱟ᱾ ᱟᱵᱚ ᱪᱮᱛᱟᱱ ᱟᱹᱜᱩ ᱠᱟᱛᱮ ᱟᱠᱚ ᱠᱚ ᱥᱟᱢᱟᱝᱚᱜ ᱢᱮᱱᱛᱮ ᱱᱚᱝᱠᱟ ᱠᱟᱛᱷᱟ ᱦᱚᱸ, ᱚᱱᱠᱟ ᱠᱚ ᱚᱱᱟ ᱴᱮᱱᱰᱮᱱᱥᱤ ᱟᱞᱮ ᱵᱩᱡᱽ ᱠᱟᱫᱟ ᱢᱩᱪᱟᱹᱫ ᱨᱮ᱾ ᱛᱟᱦᱞᱮ ᱱᱚᱜᱼᱚ ᱱᱟ ᱚᱵᱚᱥᱛᱷᱟ ᱨᱮ ᱱᱩᱠᱩ ᱫᱚ ᱟᱠᱚ ᱱᱤᱛᱚᱜ ᱫᱚ ᱪᱮᱫ ᱠᱚ ᱞᱟᱹᱭ ᱫᱟ ᱴᱷᱤᱠ ᱵᱟᱹᱱᱩᱜ ᱛᱟᱠᱚᱣᱟ᱾ ᱟᱠᱚᱣᱟᱜ ᱠᱳᱱᱳ ᱫᱷᱚᱨᱚᱢ ᱜᱨᱚᱱᱛᱷᱚ ᱵᱟᱹᱱᱩᱜ ᱛᱟᱠᱚᱣᱟ, ᱟᱵᱚᱣᱟᱜ ᱫᱚ ᱢᱮᱱᱟᱜᱼᱟ᱾ ᱱᱩᱠᱩ ᱚᱸᱰᱮ ᱟᱠᱚᱣᱟᱜ ᱨᱚᱲ ᱨᱮ ᱵᱟᱹᱱᱩᱜ ᱠᱚᱣᱟ, ᱟᱠᱚᱣᱟᱜ ᱫᱷᱚᱨᱚᱢ ᱨᱮ ᱵᱟᱹᱱᱩᱜ ᱠᱚᱣᱟ᱾ ᱚᱠᱚᱭ ᱦᱤᱱᱫᱩ ᱫᱷᱚᱨᱚᱢ, ᱚᱠᱚᱭ ᱤᱥᱟᱹᱭ ᱫᱷᱚᱨᱚᱢ, ᱦᱟᱱᱛᱮ ᱱᱟᱛᱮ ᱪᱟᱵᱟ ᱟᱠᱟᱱᱟ ᱠᱚ᱾ ᱟᱞᱮ ᱱᱩᱠᱩ ᱟᱠᱚᱣᱟᱜ ᱯᱟᱹᱨᱥᱤ ᱨᱮ ᱵᱟᱹᱱᱩᱜ ᱠᱚᱣᱟ᱾ ᱱᱚᱜᱼᱚᱭ ᱛᱚ ᱟᱞᱮ ᱯᱟᱥᱟᱯᱟᱥᱤ ᱮᱱᱦᱤᱞᱳᱜ ᱚᱸᱰᱮ ᱯᱨᱳᱜᱨᱟᱢ ᱦᱩᱭᱱᱟ, ᱟᱵᱚᱨᱮᱱ ᱚᱱᱠᱟ 500, 700, 800, 1000 ᱦᱚᱲ ᱠᱚ ᱡᱟᱣᱨᱟ ᱞᱮᱱᱟ, ᱚᱸᱰᱮ ᱟᱢ ᱦᱚᱸᱛᱚᱢ ᱛᱟᱦᱮᱸ ᱠᱟᱱᱟ ᱵᱟᱹᱵᱩ᱾ ᱟᱨ ᱩᱱᱠᱩ ᱠᱚ ᱛᱟᱦᱮᱸ ᱠᱟᱱᱟ ᱛᱤᱱᱟᱹᱜ, 50-60 ᱡᱚᱱ ᱦᱚᱲ ᱠᱚ ᱦᱩᱭᱩᱜᱼᱟ, ᱧᱮᱞ ᱠᱟᱫᱟ ᱵᱚᱱ ᱛᱚ᱾ ᱡᱮ ᱠᱚᱡᱚᱱ ᱦᱚᱲ ᱟᱠᱚ ᱠᱚ ᱛᱟᱦᱮᱸ ᱠᱟᱱᱟ, ᱟᱠᱚ ᱠᱤᱱᱛᱩ ᱟᱠᱚᱣᱟᱜ ᱯᱟᱹᱨᱥᱤ ᱛᱮ ᱵᱟᱠᱚ ᱥᱯᱤᱪ ᱮᱫᱟ᱾ ᱡᱟᱦᱟᱸ ᱟᱠᱚᱣᱟᱜ ᱵᱷᱟᱥᱟ ᱢᱮᱱᱟᱜᱼᱟ, ᱫᱚ ᱠᱩᱲᱩᱠ ᱵᱷᱟᱥᱟ ᱠᱮ ᱡᱚ, ᱚᱱᱟ ᱵᱷᱟᱥᱟ ᱛᱮ ᱵᱟᱠᱚ ᱥᱯᱤᱪ ᱮᱫᱟ, ᱡᱮᱴᱟ ᱦᱤᱱᱫᱤ ᱛᱮᱠᱚ ᱞᱟᱹᱭ ᱮᱫᱟ᱾ ᱟᱨ ᱱᱚᱰᱮ ᱥᱟᱹᱨᱤ ᱫᱷᱚᱨᱚᱢ ᱨᱮᱱ ᱡᱟᱦᱟᱸᱭ ᱟᱞᱮ ᱞᱮ ᱛᱟᱦᱮᱸ ᱠᱟᱱ ᱫᱚ, ᱟᱵᱚ ᱵᱚᱱ ᱛᱟᱦᱮᱸ ᱠᱟᱱ ᱫᱚ, ᱟᱞᱮ ᱫᱚ ᱥᱟᱱᱛᱟᱲᱤ ᱛᱮᱞᱮ ᱞᱟᱹᱭ ᱮᱫᱟ, ᱥᱟᱱᱛᱟᱲᱤ ᱛᱮᱞᱮ ᱥᱯᱤᱪ ᱮᱫᱟ᱾ ᱱᱩᱠᱩ ᱢᱟ ᱟᱠᱚᱣᱟᱜ ᱥᱯᱤᱪ ᱨᱮᱜᱮ ᱵᱚᱱ ᱥᱟᱱᱛᱟᱲᱤ, ᱟᱠᱚᱣᱟᱜ ᱚᱱᱟ ᱡᱟᱦᱟᱸ ᱫᱷᱚᱨᱚᱢ ᱠᱚᱨᱮᱱᱟᱜ ᱚᱱᱟ ᱵᱷᱟᱥᱟ ᱨᱮᱜᱮ ᱵᱟᱹᱱᱩᱜ ᱠᱚᱣᱟ᱾ ᱱᱚᱣᱟ ᱠᱷᱟᱹᱛᱤᱨ ᱛᱮ ᱟᱵᱚ ᱫᱚ ᱥᱟᱱᱛᱟᱲ ᱡᱟᱹᱛᱤ ᱫᱚ ᱟᱵᱚ ᱥᱟᱱᱛᱟᱞᱤ ᱞᱮᱝᱜᱩᱭᱮᱡᱽ ᱚᱥᱴᱚᱢ ᱛᱚᱯᱚᱥᱤᱞ ᱨᱮᱵᱚᱱ ᱥᱮᱞᱮᱫ ᱦᱚᱪᱚ ᱫᱟᱲᱮ ᱠᱷᱟᱭ ᱫᱟ᱾ ᱩᱱᱠᱩ ᱫᱚ ᱵᱟᱠᱚ, ᱟᱠᱚ ᱵᱷᱟᱥᱟ ᱨᱮ ᱵᱟᱹᱱᱩᱜ ᱠᱚᱣᱟ᱾ ᱛᱚ ᱱᱚᱣᱟ ᱞᱟᱦᱟᱨᱮ ᱟᱞᱮ ᱢᱤᱫ ᱫᱷᱟᱣ ᱞᱮ ᱡᱟᱣᱨᱟ ᱞᱮᱱᱟ 17 ᱡᱟᱱᱩᱣᱟᱨᱤ 2024᱾ ᱢᱤᱫ ᱫᱷᱟᱣ ᱫᱚ ᱫᱤᱞᱞᱤ ᱠᱟᱨᱵᱟᱨ ᱫᱚ ᱵᱟᱝ ᱦᱩᱭᱩᱜ ᱠᱟᱱᱟ, ᱵᱟᱨ ᱵᱟᱨ ᱜᱮ ᱦᱩᱭᱩᱜ ᱠᱟᱱᱟ᱾ ᱱᱚᱣᱟ ᱫᱚ ᱦᱩᱭ ᱠᱟᱜ ᱜᱮ ᱛᱟᱦᱮᱱᱟ, ᱫᱤᱞᱞᱤ ᱟᱵᱚᱣᱟᱜ ᱯᱟᱨᱞᱟᱢᱮᱱᱴ ᱠᱟᱱᱟ, ᱟᱵᱚ ᱚᱸᱰᱮ ᱫᱚᱵᱚᱱ ᱞᱟᱹᱭ ᱜᱮᱭᱟ ᱛᱚ ᱵᱚᱴᱷᱮ᱾ ᱛᱟᱦᱞᱮ ᱚᱸᱰᱮ ᱥᱮᱱ ᱠᱟᱛᱮ ᱱᱩᱠᱩ ᱵᱷᱤᱞ ᱥᱚᱸᱜᱮ ᱧᱟᱯᱟᱢ ᱦᱩᱭ ᱞᱮᱱᱟ, ᱟᱨ ᱛᱟᱨᱯᱚᱨᱮ ᱜᱚᱱᱰᱤ ᱫᱷᱚᱨᱚᱢ ᱦᱚᱲ ᱥᱚᱸᱜᱮ ᱧᱟᱯᱟᱢ ᱦᱩᱭ ᱞᱮᱱᱟ᱾ ᱫᱮᱵ ᱠᱩᱢᱟᱨ ᱫᱷᱟᱱ ᱛᱟᱦᱮᱸ ᱠᱟᱱᱟ ᱤᱧᱟᱹᱜ ᱱᱮᱛᱨᱤᱛᱛᱚ ᱨᱮ᱾ ᱟᱫᱚ ᱚᱸᱰᱮ ᱤᱧ ᱦᱟᱸᱜ ᱱᱚᱣᱟ ᱤᱧᱟᱹᱜ ᱚᱞ ᱥᱟᱹᱨᱤ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱥᱠᱨᱤᱯᱪᱟᱨ ᱚᱯᱷ ᱥᱟᱱᱛᱟᱞ ᱨᱮᱥ, ᱫᱟ ᱡᱚᱢᱥᱤᱢ ᱵᱤᱱᱛᱤ, ᱱᱚᱣᱟ ᱯᱩᱛᱷᱤᱧ ᱪᱟᱞᱟᱫ ᱠᱚᱣᱟ᱾ ᱴᱷᱤᱠ ᱟᱪᱷᱮ, ᱩᱱᱠᱩ ᱨᱮᱱ ᱦᱟᱱᱠᱩ ᱡᱟᱦᱟᱸᱭ ᱢᱟᱨᱟᱝ ᱱᱮᱛᱟ ᱠᱟᱱᱟᱭ ᱵᱷᱤᱞᱤ ᱠᱚᱨᱮᱱ ᱜᱩᱡᱽᱨᱟᱴ ᱨᱮᱱ, ᱩᱱᱤᱧ ᱮᱢᱟ ᱫᱮᱭᱟ᱾ ᱟᱵᱟᱨ ᱱᱩᱠᱩ ᱜᱚᱱᱰᱤ ᱠᱚᱨᱮᱱ ᱡᱟᱦᱟᱸᱭ ᱱᱮᱛᱟᱭ ᱛᱟᱦᱮᱸ ᱠᱟᱱᱟ ᱥᱚᱢᱵᱷᱩᱡᱤ, ᱩᱱᱤ ᱢᱤᱫᱴᱟᱝ ᱮᱢᱟ ᱫᱮᱭᱟ᱾ ᱟᱫᱚ ᱩᱱᱠᱩ ᱨᱮᱱ ᱩᱱᱤ, ᱩᱱᱠᱤᱱ ᱞᱟᱹᱭ ᱫᱟᱠᱤᱱ ᱡᱮ ᱱᱚᱣᱟ ᱟᱞᱮᱭᱟᱜ ᱛᱚ ᱱᱚᱣᱟ ᱫᱚ ᱵᱟᱹᱱᱩᱜ ᱛᱟᱞᱮᱭᱟ, ᱟᱯᱮ ᱫᱚ ᱱᱩᱱᱟᱹᱜ ᱯᱮ ᱠᱮᱴᱮᱡᱼᱟ? ᱵᱚᱞᱮ, ᱦᱮᱸ, ᱟᱞᱮᱭᱟᱜ ᱱᱚᱣᱟ ᱢᱮᱱᱟᱜ ᱛᱟᱞᱮᱭᱟ, ᱱᱚᱣᱟ ᱯᱟᱲᱦᱟᱣ ᱧᱮᱞ ᱢᱮ᱾ ᱟᱫᱚ ᱯᱚᱨᱮ ᱟᱨᱚ ᱯᱷᱳᱱ ᱠᱟᱛᱮ ᱩᱱᱤ ᱡᱟᱦᱟᱸ ᱜᱩᱡᱽᱨᱟᱴ ᱨᱮᱱ ᱡᱟᱦᱟᱸᱭ ᱱᱮᱛᱟ, ᱩᱱᱤ ᱩᱛᱛᱚᱢ ᱡᱤ, ᱩᱱᱤ ᱞᱟᱹᱭ ᱫᱟ ᱡᱮ ᱱᱚᱣᱟ ᱡᱩᱫᱤ ᱟᱞᱮ ᱵᱷᱟᱥᱟ ᱛᱤᱧ ᱚᱱᱩᱵᱟᱫᱟ, ᱟᱢᱟᱜ ᱠᱳᱱᱳ ᱚᱥᱩᱵᱤᱫᱷᱟ ᱢᱮᱱᱟᱜᱼᱟ? ᱦᱮᱸ, ᱵᱟᱝ ᱚᱥᱩᱵᱤᱫᱷᱟ ᱵᱟᱹᱱᱩᱜᱼᱟ, ᱠᱚᱨᱟᱣ ᱫᱟᱲᱮᱭᱟᱜ ᱟᱢ᱾ ᱥᱚᱢᱵᱷᱩ ᱡᱤ ᱤᱧ ᱥᱚᱸᱜᱮ ᱯᱚᱨᱮ ᱟᱨᱚ ᱚᱱᱟ ᱯᱷᱳᱱ ᱱᱟᱢᱵᱟᱨ ᱡᱳᱜᱟᱡᱳᱜᱽ ᱦᱩᱭᱱᱟ, ᱵᱚᱞᱮ, ᱟᱯᱠᱳ ᱡᱟᱭᱥᱟ ᱦᱟᱭ, ᱦᱟᱢᱟᱨᱟ ᱮᱥᱮ ᱦᱟᱭ ᱱᱟᱦᱤ᱾ ᱛᱟᱨ ᱩᱱᱠᱩ ᱱᱤᱡᱮ ᱠᱚ ᱚᱸᱰᱮ ᱠᱚ ᱰᱩᱵᱩᱡᱚᱜ, ᱢᱟᱱᱮ ᱚᱱᱟ ᱠᱚ ᱤᱭᱟᱹᱜ ᱠᱟᱱᱟ᱾ ᱛᱟᱦᱞᱮ ᱠᱷᱟᱱ ᱫᱚ ᱡᱟᱦᱟᱸᱭ ᱚᱱᱟ ᱠᱟᱛᱷᱟ ᱱᱤᱛᱚᱜ ᱨᱚᱲ ᱦᱚᱪᱚᱭᱮᱫᱟ, ᱱᱩᱠᱩ ᱟᱠᱚᱣᱟᱜ ᱠᱟᱛᱷᱟ ᱨᱮᱜᱮ ᱵᱟᱹᱱᱩᱜ ᱠᱚᱣᱟ᱾ ᱟᱵᱚ ᱫᱚ ᱟᱵᱚ ᱞᱮᱠᱟᱛᱮ ᱪᱮᱢᱯᱤᱭᱟᱱ ᱜᱮᱭᱟᱵᱚᱱ᱾ ᱱᱚᱣᱟ ᱨᱮ ᱚᱠᱚᱭᱟᱜ ᱥᱩᱵᱤᱫᱷᱟ ᱚᱥᱩᱵᱤᱫᱷᱟ ᱦᱩᱭᱱᱟ, ᱛᱟᱛᱮ ᱡᱟᱹᱛᱤ ᱫᱚ ᱛᱤᱸᱜᱩ ᱵᱟᱝ ᱛᱟᱦᱮᱱᱟ᱾ ᱠᱟᱨᱚᱱ ᱨᱚᱢᱮᱥ ᱠᱤᱥᱠᱩᱣᱟᱜ ᱱᱚᱝᱠᱟ ᱞᱮᱠᱟᱱ ᱦᱚᱲᱟᱜ ᱰᱟᱠᱛᱟᱨ ᱠᱚ ᱡᱟᱦᱟᱸ ᱥᱟᱱᱛᱟᱲᱟᱜ ᱠᱚ ᱡᱚᱢ ᱠᱟᱫᱟ, ᱥᱟᱱᱛᱟᱲᱟᱜ ᱠᱚ ᱠᱚᱴᱷᱟ ᱨᱮᱠᱚ ᱪᱟᱹᱠᱨᱤ ᱠᱟᱛᱮ ᱠᱚ ᱱᱤᱛᱚᱜ ᱠᱚ ᱫᱤᱥᱚᱢ ᱛᱟᱞᱟ ᱨᱮᱠᱚ ᱦᱟᱹᱞᱤᱭᱚᱜ ᱠᱟᱱ ᱫᱚ, ᱱᱩᱠᱩᱣᱟᱜ ᱠᱳᱱᱳ ᱫᱟᱭ ᱫᱟᱭᱤᱛᱛᱚ ᱵᱟᱹᱱᱩᱜᱼᱟ ᱡᱮ ᱢᱤᱫᱴᱟᱝ ᱡᱟᱹᱛᱤᱭᱟᱜ ᱫᱷᱚᱨᱚᱢ ᱦᱩᱭᱩᱜ ᱠᱟᱱᱟ ᱢᱩᱞ ᱠᱨᱟᱭᱴᱮᱨᱤᱭᱟ᱾ ᱱᱩᱭ ᱵᱟᱭ ᱵᱟᱲᱟᱭᱟ ᱟᱵᱚ ᱥᱟᱱᱛᱟᱲᱤ ᱛᱮ ᱫᱷᱚᱨᱚᱢ ᱜᱨᱚᱱᱛᱷᱚ ᱚᱠᱟᱴᱟᱜ ᱠᱟᱱᱟ᱾ ᱱᱩᱭ ᱢᱤᱫᱴᱟᱝ ᱦᱚᱲ ᱠᱚ ᱵᱟᱦᱟᱜ ᱟᱠᱚ, ᱚᱱᱟ ᱵᱟᱦᱟ ᱥᱮᱨᱮᱧ ᱵᱟᱭ ᱥᱮᱨᱮᱧ ᱫᱟᱲᱮᱭᱟᱜᱼᱟ᱾ ᱢᱤᱫᱴᱟᱝ ᱦᱚᱲ ᱫᱚ ᱵᱟᱦᱟ ᱚᱡᱚᱜ ᱡᱟᱯᱟᱜ ᱦᱩᱭᱩᱜᱼᱟ, ᱱᱩᱭ ᱚᱱᱟ ᱵᱟᱭ ᱥᱮᱨᱮᱧ ᱫᱟᱲᱮᱭᱟᱜᱼᱟ᱾ ᱢᱤᱫᱴᱟᱝ ᱥᱚᱨᱦᱟᱭ ᱦᱩᱭᱩᱜᱼᱟ, ᱵᱟᱭ ᱥᱮᱨᱮᱧ ᱫᱟᱲᱮᱭᱟᱜᱼᱟ᱾ ᱱᱩᱭ ᱫᱟᱸᱥᱟᱭ ᱦᱩᱭᱩᱜᱼᱟ, ᱵᱟᱭ ᱥᱮᱨᱮᱧ ᱫᱟᱲᱮᱭᱟᱜᱼᱟ᱾ ᱱᱚᱜᱼᱚᱭ ᱡᱮ ᱱᱩᱱᱟᱹᱜ ᱵᱮᱵᱚᱥᱛᱷᱟ ᱵᱚᱛᱟᱞ ᱨᱮ ᱥᱚᱢᱟᱡᱽ ᱨᱮᱱ ᱡᱟᱦᱟᱸᱭ ᱦᱚᱲ ᱠᱚ ᱠᱟᱹᱢᱤᱭᱮᱫᱟ, ᱠᱟᱞᱪᱟᱨ ᱫᱟᱠᱚ, ᱱᱩᱠᱩ ᱚᱝᱠᱚ ᱨᱮᱱ ᱢᱟᱥᱴᱟᱨ ᱡᱟᱦᱟᱸ ᱚᱝᱠᱚ ᱠᱚᱥᱟᱣ ᱫᱟᱠᱚ, ᱟᱢ ᱫᱚ ᱱᱚᱱ ᱢᱟᱥᱴᱟᱨ ᱵᱟᱝ ᱠᱟᱱᱟᱢ, ᱟᱢ ᱫᱚ ᱚᱝᱠᱚ ᱨᱮᱱᱟᱜ ᱪᱮᱫ ᱮᱢ ᱵᱩᱡᱟ? A square plus B square ᱨᱮᱱᱟᱜ ᱯᱷᱚᱨᱢᱩᱞᱟ ᱜᱮ ᱡᱚᱠᱷᱚᱱ ᱵᱟᱢ ᱵᱟᱲᱟᱭᱟ, ᱟᱢ ᱫᱚ ᱪᱤᱠᱟᱹᱛᱮᱧ ᱵᱩᱡᱷᱟᱹᱣ ᱢᱮ ᱱᱚᱣᱟ ᱫᱚ, ᱚᱱᱟ ᱯᱷᱚᱨᱢᱩᱞᱟ ᱚᱝᱠᱚ ᱢᱤᱞᱟᱹᱜᱼᱟ? ᱱᱚᱜᱼᱚ ᱱᱚᱣᱟ ᱠᱟᱛᱷᱟ᱾ ᱢᱤᱫ ᱦᱚᱲᱟᱜ ᱠᱟᱛᱷᱟᱧ ᱫᱤᱥᱟᱹ ᱠᱮᱫᱟ, ᱡᱟᱦᱟᱸᱭ ᱫᱚ ᱵᱚᱨᱫᱷᱚᱢᱟᱱ ᱨᱮᱱᱟᱜ ᱨᱟᱭᱴᱟᱨ ᱮᱥᱳᱥᱤᱭᱮᱥᱚᱱ ᱟᱜ ᱤᱭᱟᱹᱨᱮ, ᱵᱚᱨᱫᱷᱚᱢᱟᱱ ᱨᱮ ᱚᱱᱟ ᱨᱟᱭᱴᱟᱨ ᱮᱥᱳᱥᱤᱭᱮᱥᱚᱱ ᱟᱜ ᱡᱟᱦᱟᱸ ᱡᱚᱢᱮᱞᱟᱭ ᱦᱩᱭ ᱞᱮᱱ, ᱚᱸᱰᱮ ᱢᱤᱫ ᱦᱚᱲ ᱜᱚᱢᱠᱮ ᱦᱟᱸᱜ ᱧᱩᱛᱩᱢ ᱵᱟᱹᱧ ᱥᱮᱴᱮᱨᱮᱫ ᱛᱟᱭᱟ, ᱩᱱᱤ ᱦᱟᱸᱜ ᱮ ᱢᱮᱱ ᱞᱮᱫᱟ, ᱡᱟᱦᱟᱸᱭ ᱫᱷᱚᱨᱚᱢ ᱨᱮᱱᱟᱜ ᱛᱷᱚᱲᱟ ᱦᱚᱸ ᱵᱟᱭ ᱟᱞᱳᱪᱚᱱᱟᱭᱟ, ᱵᱟᱭ ᱵᱟᱲᱟᱭᱟ, ᱥᱮ ᱛᱷᱚᱲᱟ ᱜᱟᱱ ᱦᱚᱸ ᱠᱷᱚᱸᱫᱽᱨᱚᱝ ᱵᱟᱹᱱᱩᱜ ᱛᱟᱭᱟ ᱫᱷᱚᱨᱚᱢ ᱪᱮᱫ ᱠᱟᱱᱟ ᱢᱮᱱᱛᱮ, ᱩᱱᱤ ᱡᱩᱫᱤ ᱫᱷᱚᱨᱚᱢ ᱨᱮᱱᱟᱜ ᱟᱞᱳᱪᱚᱱᱟᱭᱟ, ᱛᱟᱦᱚᱞᱮ ᱫᱚ ᱪᱮᱫ ᱞᱮᱠᱟᱭ ᱟᱞᱳᱪᱚᱱᱟᱭᱟ, ᱚᱱᱟ ᱫᱚ ᱵᱩᱡᱽ ᱧᱟᱢᱚᱜ ᱠᱟᱱ ᱜᱮᱭᱟ ᱦᱟᱸᱜ ᱜᱚᱢᱠᱮ᱾ ᱟᱪᱪᱷᱟ, ᱛᱟᱨᱯᱚᱨᱮ ᱱᱮᱠᱥᱴ ᱴᱚᱯᱤᱠ ᱨᱮᱞᱟᱝ ᱪᱟᱞᱟᱜ ᱠᱟᱱᱟ, ᱡᱟᱦᱟᱸ ᱫᱚ ᱦᱩᱭᱩᱜ ᱠᱟᱱᱟ ᱟᱨ ᱢᱤᱫᱴᱮᱱ ᱦᱟᱸᱜ, ᱡᱟᱦᱟᱸ ᱫᱚ ᱫᱤᱞᱞᱤ ᱵᱚᱱ ᱪᱟᱞᱟᱣ ᱞᱮᱱᱟ, ᱚᱸᱰᱮ ᱦᱟᱸᱜ ᱢᱚᱡᱽ ᱜᱮ ᱱᱟᱯᱟᱭ ᱜᱮ ᱟᱯᱮᱭᱟᱜ ᱯᱨᱳᱜᱨᱟᱢ ᱤᱧ ᱤᱭᱟᱹ ᱠᱮᱫᱟ, ᱤᱧ ᱯᱩᱨᱟᱹᱧ ᱠᱚᱵᱷᱟᱨᱮᱡᱽ ᱠᱮᱫᱟ᱾ ᱢᱮᱱᱠᱷᱟᱱ ᱛᱤᱱ ᱠᱚᱨᱮ ᱛᱟᱭᱚᱢ ᱛᱮ ᱚᱸᱰᱮ ᱠᱷᱚᱱ ᱡᱚᱠᱷᱚᱱ ᱵᱚᱱ ᱨᱩᱣᱟᱹᱲ ᱦᱤᱡᱩᱜ ᱠᱟᱱᱟ, ᱰᱟᱦᱟᱨ ᱨᱮ ᱧᱮᱞᱚᱜ ᱠᱟᱱᱟ ᱢᱤᱫᱴᱮᱱ ᱟᱵᱚᱨᱮᱱ ᱜᱮ ᱡᱟᱦᱟᱸᱭ ᱫᱚ ᱴᱤᱠᱟᱹᱨᱟᱢ ᱜᱚᱢᱠᱮ ᱵᱚᱱ ᱢᱮᱛᱟᱭᱟ, ᱩᱱᱤ ᱦᱟᱸᱜ ᱴᱤᱠᱟᱹᱨᱟᱢ ᱜᱚᱢᱠᱮ ᱢᱤᱫᱴᱮᱱ ᱵᱷᱤᱰᱤᱭᱳ ᱦᱟᱸᱜ ᱮ ᱵᱷᱟᱭᱨᱟᱞ ᱠᱮᱫᱟ᱾ ᱟᱨ ᱚᱱᱟ ᱨᱮ ᱦᱟᱸᱜ ᱟᱯᱮ ᱠᱚ, ᱟᱢ ᱦᱚᱸ ᱟᱨ ᱟᱭᱢᱟ ᱦᱚᱲ ᱜᱮ ᱦᱟᱸᱜ ᱟᱭᱢᱟ ᱨᱚᱠᱚᱢ ᱠᱟᱛᱷᱟᱭ ᱨᱚᱲ ᱠᱟᱫᱟ᱾ ᱛᱟᱨ ᱢᱚᱫᱽᱫᱷᱮ ᱢᱮᱱ ᱠᱟᱫᱟ ᱡᱮ ᱠᱳᱰ ᱠᱚᱢᱤᱴᱤ, ᱡᱮᱦᱮᱛᱩ ᱟᱯᱮ ᱫᱚ ᱥᱟᱹᱨᱤ ᱫᱷᱚᱨᱚᱢ ᱠᱳᱰ ᱠᱚᱢᱤᱴᱤ ᱨᱮ ᱦᱮᱱᱟᱜ ᱢᱮᱭᱟ, ᱟᱢ ᱦᱚᱸ ᱦᱮᱱᱟᱢᱟ, ᱟᱯᱮ ᱠᱚᱣᱟᱜ ᱚᱱᱟ ᱠᱳᱰ ᱠᱚᱢᱤᱴᱤ ᱨᱟᱹᱯᱩᱫᱟ, ᱦᱚᱸᱜᱼᱚ ᱱᱚᱝᱠᱟᱱᱟᱜ ᱢᱤᱫᱴᱮᱱ ᱵᱷᱤᱰᱤᱭᱳ ᱵᱷᱟᱭᱨᱟᱞ ᱠᱟᱛᱮ ᱦᱟᱸᱜ ᱮ ᱤᱭᱟᱹ ᱠᱮᱫᱟ, ᱥᱟᱹᱨᱤ ᱫᱷᱚᱨᱚᱢ ᱨᱮᱱᱟᱜ ᱢᱤᱫ ᱨᱚᱠᱚᱢ ᱢᱮᱱ ᱜᱟᱱᱚᱜᱼᱟ ᱡᱮ ᱞᱟᱯᱟ ᱞᱩᱸᱰᱟᱹ ᱠᱮᱫᱟ᱾ ᱟᱵᱟᱨ ᱦᱟᱸᱜ ᱚᱱᱟ ᱛᱟᱭᱚᱢ ᱜᱮ ᱟᱵᱟᱨ ᱦᱚᱞᱟ ᱢᱟᱫᱷᱮᱨ ᱥᱮ ᱛᱮᱦᱤᱧ ᱜᱟᱯᱟ ᱜᱮ ᱟᱵᱟᱨ ᱢᱤᱫᱴᱮᱱ ᱵᱷᱤᱰᱤᱭᱳ ᱟᱲᱟᱜ ᱠᱮᱫᱟ, ᱚᱱᱟᱨᱮ ᱧᱮᱞᱚᱜ ᱠᱟᱱᱟ ᱡᱮ ᱩᱱᱤ ᱫᱚ ᱟᱵᱟᱨ ᱠᱷᱚᱢᱟ ᱦᱚᱸᱭ ᱠᱚᱭ ᱠᱮᱫᱟ᱾ ᱛᱟᱦᱞᱮ ᱦᱚᱸᱜᱼᱚ ᱱᱤᱭᱟᱹ ᱴᱤᱠᱟᱹᱨᱟᱢ ᱜᱚᱢᱠᱮᱭᱟᱜ ᱱᱚᱜᱼᱚᱭ ᱡᱮ ᱚᱸᱰᱮ ᱢᱚᱱ ᱟᱹᱲᱤᱥ ᱞᱮᱱ ᱛᱟᱭᱟ, ᱵᱟᱝ ᱫᱚ ᱪᱮᱫ ᱠᱟᱨᱚᱱ ᱛᱮ ᱨᱩᱦᱮᱫ ᱦᱚᱸᱭ ᱨᱩᱦᱮᱫ ᱵᱟᱲᱟ ᱠᱮᱫ ᱯᱮᱭᱟ, ᱟᱵᱟᱨ ᱱᱤᱛᱚᱜ ᱠᱷᱚᱢᱟ ᱦᱚᱸᱭ ᱠᱷᱚᱡᱚᱜ ᱠᱟᱱᱟ, ᱦᱚᱸᱜᱼᱚ ᱱᱤᱭᱟᱹ ᱠᱚ ᱪᱮᱫ ᱞᱮᱠᱟ ᱢᱮᱫ ᱛᱮᱢ ᱧᱮᱞ ᱮᱫᱟ? ᱦᱮᱸ, ᱞᱟᱹᱭᱫᱟᱹᱧ, ᱚᱸᱰᱮᱱᱟᱜ ᱜᱷᱚᱴᱚᱱᱟ ᱪᱮᱫ ᱦᱩᱭ ᱠᱟᱱᱟ, ᱚᱱᱟ ᱤᱧ ᱠᱟᱹᱴᱤᱡ ᱤᱧ ᱞᱟᱹᱭᱫᱟ᱾ ᱠᱟᱛᱷᱟ ᱦᱩᱭᱩᱜ ᱠᱟᱱᱟ, ᱟᱵᱚ ᱢᱤᱫᱴᱟᱝ ᱵᱟᱹᱲᱤᱡ ᱠᱟᱛᱷᱟ ᱫᱚ ᱟᱵᱚ ᱥᱚᱢᱟᱡᱽ ᱛᱟᱞᱟᱨᱮ ᱡᱮᱠᱳᱱᱳ ᱦᱚᱲ ᱠᱚ ᱨᱚᱲ ᱯᱟᱨᱚᱢᱟ, ᱚᱱᱠᱟ ᱠᱚ ᱤᱭᱟᱹᱭᱟ᱾ ᱴᱤᱠᱟᱹᱨᱟᱢᱟᱜ ᱡᱟᱦᱟᱸ ᱜᱷᱚᱴᱚᱱᱟ ᱦᱩᱭᱱᱟ, ᱚᱸᱰᱮ ᱟᱡ ᱮ ᱪᱟᱞᱟᱣ ᱞᱮᱱᱟ, ᱡᱚᱛᱚ ᱦᱚᱲ ᱵᱚᱱ ᱪᱟᱞᱟᱣ ᱮᱱᱟ᱾ ᱪᱟᱞᱟᱣ ᱠᱟᱛᱮ ᱚᱠᱟ ᱴᱷᱮᱡ ᱪᱚ ᱢᱟᱱ ᱚᱵᱷᱤᱢᱟᱱ ᱦᱩᱭᱮᱱ ᱛᱟᱭᱟ, ᱥᱮ ᱚᱠᱟ ᱞᱮᱠᱟ ᱢᱟᱹᱱ ᱠᱚ ᱟᱛᱟᱝ ᱫᱟᱨᱟᱢ ᱵᱟᱭ ᱧᱟᱢ ᱞᱮᱫ ᱪᱚ ᱪᱮᱫ ᱪᱚ, ᱟᱫᱚ ᱱᱩᱭ ᱚᱱᱠᱟᱭ ᱵᱤᱧᱛᱤᱨᱤᱡ ᱮᱱᱟ᱾ ᱵᱤᱧᱛᱤᱨᱤᱡ ᱮᱱ ᱠᱷᱟᱱᱮ, ᱡᱚᱠᱷᱚᱱ ᱟᱠᱚ, ᱤᱧ ᱫᱚ ᱚᱸᱰᱮ ᱤᱭᱟᱹᱨᱮ, ᱫᱤᱞᱞᱤ ᱨᱮ ᱤᱧᱤᱡ ᱵᱚᱭᱦᱟ ᱛᱟᱦᱮᱱᱟ ᱨᱤᱡᱟᱨᱵᱷ ᱵᱮᱝᱠ ᱨᱮ, ᱴᱟᱣᱩᱱᱥᱤᱯ ᱨᱮ, ᱩᱱᱠᱩ ᱚᱸᱰᱮ ᱜᱮᱥᱴ ᱦᱟᱣᱩᱥ ᱮ ᱵᱩᱠ ᱟᱫ ᱞᱮ ᱛᱟᱦᱮᱸᱱ, ᱚᱸᱰᱮ ᱞᱮ ᱛᱟᱦᱮᱸ ᱠᱟᱱᱟ᱾ ᱛᱚ ᱛᱟᱦᱞᱮ ᱚᱸᱰᱮ ᱟᱹᱭᱩᱵ ᱵᱮᱲᱟ ᱩᱱᱤ ᱯᱨᱚᱥᱟᱱᱛᱚ ᱠᱩᱢᱟᱨ ᱥᱚᱨᱮᱱ ᱢᱮᱱᱟᱭᱟ, ᱡᱟᱦᱟᱸᱭ ᱫᱚ ᱩᱱᱤ ᱥᱚᱸᱜᱮ ᱪᱟᱞᱟᱣ ᱞᱮᱱᱟᱭ, ᱩᱱᱤ ᱦᱟᱸᱜ ᱤᱧᱮ ᱯᱷᱳᱱ ᱟᱹᱫᱤᱧᱟ᱾ ᱯᱷᱳᱱ ᱟᱹᱫᱤᱧ ᱛᱮ ᱧᱤᱫᱟᱹ ᱵᱮᱲᱟ, ᱧᱤᱫᱟᱹ ᱥᱮᱫ ᱟᱠᱚ ᱫᱚ ᱚᱱ ᱫᱟ ᱳᱭᱮ ᱢᱮᱱᱟᱜ ᱠᱚᱣᱟ, ᱨᱩᱣᱟᱹᱲ ᱠᱟᱱᱟ ᱠᱚ, ᱩᱛᱛᱚᱨ ᱯᱨᱚᱫᱮᱥ ᱥᱮᱫ ᱨᱮ ᱢᱮᱱᱟᱜ ᱠᱚᱣᱟ᱾ ᱛᱚ ᱡᱟᱭᱦᱳᱠ, ᱚᱱᱟ ᱢᱮᱱᱫᱟ ᱡᱮ ᱱᱚᱜᱼᱚ ᱱᱚᱝᱠᱟ ᱟᱯᱮ ᱫᱚ ᱤᱭᱟᱹ ᱯᱮ, ᱱᱚᱝᱠᱟ ᱯᱮ ᱤᱭᱟᱹ ᱢᱟᱸᱜᱟᱞ ᱠᱮᱫᱮᱭᱟ, ᱟᱞᱮ ᱫᱚ ᱢᱟᱹᱱ ᱵᱟᱯᱮ ᱮᱢᱟᱫ ᱞᱮᱭᱟ, ᱱᱩᱭ ᱴᱤᱠᱟᱹᱨᱟᱢ ᱢᱟ ᱱᱚᱝᱠᱟ ᱨᱟᱹᱜᱤ ᱠᱟᱱᱟᱭ, ᱮᱸᱫᱽᱨᱮ ᱠᱟᱱᱟᱭ, ᱚᱵᱷᱤᱢᱟᱱ ᱠᱟᱱᱟᱭ, ᱱᱚᱣᱟ ᱱᱤᱝᱠᱟᱹ ᱵᱟᱹᱲᱤᱡ ᱦᱩᱭᱱᱟ᱾ ᱩᱱᱤ ᱚᱱᱠᱟ ᱠᱟᱛᱷᱟ ᱩᱱᱤ ᱤᱧ ᱯᱳᱭᱞᱳᱭ ᱞᱟᱹᱭ ᱟᱹᱫᱤᱧᱟ, ᱯᱨᱚᱥᱟᱱᱛᱚ ᱥᱚᱨᱮᱱ᱾ ᱟᱫᱚ ᱯᱨᱚᱥᱟᱱᱛᱤᱧ ᱢᱮᱛᱟᱫᱮ, "ᱮ ᱵᱟᱹᱵᱩ, ᱠᱟᱛᱷᱟ ᱦᱩᱭᱩᱜ ᱠᱟᱱᱟ, ᱱᱚᱣᱟ ᱫᱚ ᱴᱤᱠᱟᱹᱨᱟᱢ ᱟᱢ ᱵᱟᱨᱚᱱᱮᱢ, ᱱᱚᱣᱟ ᱵᱮᱯᱟᱨ ᱨᱮ ᱡᱮᱱᱚ ᱟᱯᱮ ᱫᱚ ᱱᱚᱣᱟ ᱢᱚᱱᱮ ᱩᱥᱟᱹᱫ ᱚᱨ ᱤᱛᱟᱹᱨ ᱟᱞᱚᱯᱮ ᱫᱚᱦᱚᱭᱟ᱾ ᱱᱚᱰᱮ ᱡᱟᱦᱟᱸᱭ ᱞᱟᱹᱜᱤᱫ ᱱᱚᱣᱟ ᱠᱟᱹᱢᱤ ᱦᱩᱭᱩᱜ ᱠᱟᱱᱟ, ᱟᱵᱚ ᱫᱚ ᱡᱟᱹᱛᱤ ᱥᱟᱶᱛᱟ ᱞᱟᱹᱜᱤᱫ ᱵᱚᱱ ᱦᱮᱡ ᱟᱠᱟᱱᱟ᱾ ᱱᱚᱰᱮ ᱫᱚ ᱡᱟᱦᱟᱸᱭ ᱡᱚᱢ ᱧᱩ ᱨᱮ ᱵᱷᱚᱡᱽ ᱡᱚᱢ ᱫᱚ ᱵᱟᱵᱚᱱ ᱦᱮᱡ ᱟᱠᱟᱱᱟ, ᱡᱮ ᱱᱮᱣᱛᱟ ᱠᱤᱫᱤᱧᱟ ᱡᱚᱢ ᱵᱟᱭ ᱮᱢᱟᱫᱤᱧᱟ, ᱚᱱᱠᱟᱱ ᱵᱮᱯᱟᱨ ᱫᱚ ᱵᱟᱝ ᱠᱟᱱᱟ᱾ ᱱᱚᱰᱮ ᱫᱚ ᱡᱚᱛᱚ ᱦᱚᱲ ᱵᱚᱱ ᱦᱮᱡ ᱟᱠᱟᱱᱟ, ᱟᱵᱚ ᱱᱚᱣᱟ ᱡᱮ ᱥᱩᱵᱳᱫᱷ ᱵᱟᱹᱵᱩ ᱟᱭᱟᱜ ᱮᱥᱠᱟᱨᱟᱜ ᱵᱮᱯᱟᱨ ᱫᱚ ᱵᱟᱝ ᱠᱟᱱᱟ, ᱡᱮ ᱩᱱᱤ ᱫᱩᱲᱩᱵ ᱢᱮᱭᱟ, ᱛᱟᱨᱯᱚᱨᱮ ᱩᱱᱤᱭᱟᱜ ᱱᱮᱣᱛᱟ ᱤᱭᱟᱹ ᱫᱚ ᱵᱟᱝ ᱠᱟᱱᱟ᱾ ᱡᱟᱹᱛᱤ ᱥᱟᱶᱛᱟ ᱨᱮᱱᱟᱜ ᱠᱟᱹᱢᱤ ᱵᱚᱱ ᱦᱮᱡ ᱟᱠᱟᱱᱟ, ᱚᱱᱟ ᱱᱤᱭᱮ ᱢᱮᱛᱟᱭ ᱢᱮ ᱡᱮᱱᱚ ᱟᱞᱚᱭ ᱨᱟᱹᱜᱤᱜ ᱢᱟ᱾" ᱟᱫᱚ ᱯᱨᱚᱥᱟᱱᱛ ᱚᱱᱟ ᱟᱹᱰᱤ ᱠᱟᱛᱷᱟ, ᱩᱱᱤᱭᱟᱜ ᱟᱭᱟᱜ ᱨᱟᱸᱜᱟᱣᱱᱟ ᱠᱟᱛᱷᱟ ᱥᱮ ᱩᱱᱤ ᱴᱤᱠᱟᱹᱨᱟᱢᱟᱜ ᱱᱚᱝᱠᱟᱱᱟᱜ ᱠᱟᱛᱷᱟ ᱤᱧᱮ ᱞᱟᱹᱭ ᱟᱹᱫᱤᱧᱟ᱾ ᱞᱟᱹᱭ ᱟᱹᱫᱤᱧ ᱠᱷᱟᱱ ᱫᱚ ᱤᱧ ᱫᱚ ᱫᱚᱥᱟᱨ ᱦᱤᱞᱳᱜ ᱥᱮᱛᱟᱜ ᱵᱮᱲᱟ ᱴᱤᱠᱟᱹᱨᱟᱢᱤᱧ ᱯᱷᱳᱱ ᱟᱫᱮᱭᱟ᱾ ᱯᱷᱳᱱ ᱟᱹᱫᱤᱧ ᱡᱟᱛᱮ ᱟᱞᱚᱭ ᱨᱟᱹᱜᱤᱜ ᱟᱨᱠᱤ, ᱱᱚᱣᱟ ᱠᱟᱛᱷᱟᱧ ᱞᱟᱲᱮᱡ ᱛᱟᱭᱟ᱾ ᱛᱟᱦᱞᱮ ᱤᱧ ᱚᱱᱟ ᱯᱷᱳᱱ ᱟᱹᱫᱤᱧ ᱡᱮ ᱱᱚᱝᱠᱟ ᱵᱮᱯᱟᱨ ᱦᱩᱭᱱᱟ, ᱛᱤᱱ ᱥᱟᱺᱜᱤᱧ ᱨᱮ ᱢᱮᱱᱟᱜ ᱯᱮᱭᱟ? ᱛᱟᱭᱚᱢ ᱫᱟᱨᱟᱢ ᱨᱮ ᱱᱚᱣᱟ ᱡᱟᱦᱟᱸ ᱠᱟᱛᱷᱟ, ᱱᱚᱣᱟ ᱟᱨᱚ ᱥᱳᱥᱟᱞ ᱢᱤᱰᱤᱭᱟ ᱨᱮ ᱵᱷᱟᱭᱨᱟᱞ ᱠᱟᱫᱟ, ᱤᱧᱟᱹᱜ ᱜᱟᱞᱢᱟᱨᱟᱣ ᱟᱸᱡᱚᱢ ᱠᱟᱫ ᱜᱮᱭᱟ ᱯᱮ ᱡᱟᱹᱱᱤᱡ ᱡᱚᱛᱚ ᱱᱚᱣᱟ ᱠᱟᱛᱷᱟ᱾ ᱛᱟᱦᱞᱮ ᱱᱚᱣᱟ ᱨᱮ ᱠᱟᱛᱮ ᱤᱧ ᱢᱮᱛᱟᱭ ᱠᱟᱹᱱᱟᱹᱧ ᱡᱮ ᱫᱮᱠᱷᱚ, ᱪᱮᱫ ᱪᱤᱠᱟᱹᱭᱮᱱᱟ, ᱱᱚᱝᱠᱟ ᱟᱢ ᱩᱥᱟᱹᱫ ᱮᱱᱟᱢ ᱪᱮᱫᱟᱜ? ᱵᱚᱞᱮ ᱵᱟᱝ, ᱤᱧ ᱫᱚ ᱟᱫᱚ ᱥᱮ ᱨᱩᱣᱟᱹᱲ ᱠᱟᱛᱮ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱡᱚᱛᱚᱧ ᱨᱟᱹᱯᱩᱫᱟ᱾ ᱟᱨᱮ ᱵᱟᱵᱟ, ᱪᱮᱫᱟᱜ ᱪᱤᱠᱟᱹᱭᱮᱱᱟ? ᱵᱚᱞᱮ ᱦᱮᱸ, ᱚᱸᱰᱮ ᱥᱮᱱ ᱠᱟᱛᱮ ᱟᱞᱮ ᱢᱟᱹᱱ ᱵᱟᱹᱧ ᱧᱟᱢ ᱞᱮᱫᱟ, ᱤᱧ ᱚᱱᱠᱟᱛᱤᱧ ᱪᱟᱞᱟᱣ ᱮᱱᱟ, ᱤᱧ ᱥᱩᱵᱳᱫᱷ ᱵᱟᱹᱵᱩ ᱱᱚᱝᱠᱟ ᱤᱭᱟᱹ ᱠᱤᱫᱤᱧᱟ, ᱚᱯᱚᱢᱟᱱ ᱠᱤᱫᱤᱧᱟ᱾ ᱟᱨᱮ ᱵᱟᱵᱟ, ᱥᱩᱵᱳᱫᱷ ᱵᱟᱹᱵᱩ ᱚᱯᱚᱢᱟᱱ ᱛᱮ ᱟᱢ ᱚᱯᱚᱢᱟᱱ ᱜᱚᱫ ᱮᱱᱟᱢ? ᱛᱟ ᱡᱟᱠ ᱜᱮ, ᱱᱚᱣᱟ ᱫᱚ ᱟᱵᱚ ᱨᱩᱣᱟᱹᱲ ᱠᱟᱛᱮ ᱵᱚᱱ ᱜᱟᱞᱢᱟᱨᱟᱣᱟ᱾ ᱱᱚᱣᱟ ᱵᱮᱯᱟᱨ ᱟᱢ ᱫᱚ ᱢᱚᱱᱮ ᱟᱞᱚᱢ ᱦᱮᱛᱟ᱾ ᱟᱹᱰᱤ ᱵᱟᱨ ᱵᱟᱨ ᱱᱮᱦᱚᱨᱟᱭ ᱠᱟᱹᱱᱟᱹᱧ, ᱫᱮᱠᱷᱚ, ᱱᱚᱣᱟ ᱱᱤᱭᱮ ᱟᱢ ᱫᱚ ᱟᱞᱚᱢ ᱵᱤᱱᱛᱤᱨᱤᱡᱚᱜ ᱛᱟᱵᱚᱱᱟ᱾ ᱛᱟᱦᱞᱮ ᱟᱫᱚ ᱚᱠᱚᱭ ᱠᱚ ᱪᱤᱠᱟᱹ ᱠᱮᱫ ᱢᱮᱭᱟ? ᱵᱚᱞᱮ ᱟᱞᱮ ᱛᱩᱢᱫᱟᱹᱜ ᱴᱟᱢᱟᱠ ᱠᱚ ᱨᱮᱡ ᱠᱮᱫ ᱞᱮᱭᱟ᱾ ᱟᱫᱚ ᱛᱩᱢᱫᱟᱹᱜ ᱴᱟᱢᱟᱠ ᱠᱚ ᱨᱮᱡ ᱠᱮᱫ, ᱚᱠᱚᱭ ᱨᱮᱡ ᱠᱮᱫ ᱯᱮᱭᱟ? ᱟᱵᱚ ᱢᱟ ᱚᱱᱟ ᱫᱷᱟᱨᱮ ᱟᱵᱚ ᱜᱟᱞᱢᱟᱨᱟᱣ ᱵᱮᱥᱛᱚ ᱵᱚᱱ ᱛᱟᱦᱮᱸ ᱠᱟᱱᱟ, ᱚᱠᱚᱭ ᱡᱮᱱᱚ ᱪᱮᱫ ᱮᱱᱮᱡ ᱥᱮᱨᱮᱧ ᱪᱮᱫ ᱨᱮᱯᱮᱡ ᱦᱩᱭ ᱠᱟᱱᱟ ᱵᱟᱹᱧ ᱵᱟᱲᱟᱭᱟ᱾ ᱛᱟᱦᱞᱮ ᱩᱱᱤ ᱞᱟᱹᱭᱫᱟ, ᱱᱚᱝᱠᱟ ᱤᱧ ᱨᱮᱱ ᱦᱚᱲ ᱠᱚ ᱪᱟᱞᱟᱣ ᱞᱮᱱᱟ ᱟᱨ ᱱᱚᱝᱠᱟ ᱛᱩᱢᱫᱟᱹᱜ ᱴᱟᱢᱟᱠ ᱠᱚ ᱨᱩᱭᱮᱫ ᱛᱟᱦᱮᱱᱟ ᱟᱨ ᱨᱮᱡ ᱠᱮᱫ ᱞᱮᱭᱟ ᱠᱚ᱾ ᱟᱫᱚ ᱚᱠᱚᱭ ᱨᱮᱡ ᱠᱮᱫ ᱯᱮᱭᱟ? ᱚᱸᱰᱮ ᱛᱩᱢᱫᱟᱹᱜ ᱴᱟᱢᱟᱠ ᱨᱩ ᱛᱚ ᱯᱳᱭᱞᱳ ᱥᱮ ᱵᱟᱨᱚᱱ ᱛᱟᱦᱮᱸ ᱠᱟᱱᱟ, ᱩᱱ ᱫᱚ ᱵᱟᱝ ᱨᱩ ᱦᱚᱪᱚ ᱦᱩᱭᱩᱜ ᱠᱟᱱ ᱛᱟᱦᱮᱸᱫ᱾ ᱟᱞᱮ ᱵᱟᱝ, ᱩᱱ ᱥᱚᱢᱚᱭ ᱫᱚ ᱡᱚᱠᱷᱚᱱ ᱠᱚ ᱯᱟᱨᱢᱤᱥᱚᱱ ᱠᱚ ᱮᱢ ᱠᱮᱫᱟ, ᱩᱱ ᱥᱚᱢᱚᱭ ᱞᱮ ᱨᱩᱭᱮᱫ ᱛᱟᱦᱮᱸᱱ ᱠᱚ ᱨᱮᱡ ᱠᱮᱫ ᱠᱚᱣᱟ᱾ ᱟᱞᱮ ᱚᱠᱚᱭ ᱨᱮᱡ ᱠᱮᱫ ᱯᱮᱭᱟ? ᱟᱫᱚ ᱞᱤᱧ ᱞᱟᱹᱭᱫᱟ, ᱩᱱᱤ ᱡᱟᱦᱟᱸᱭ ᱦᱚᱲᱮ ᱤᱭᱟᱹᱭᱮᱫ ᱛᱟᱦᱮᱸᱱ, ᱚᱱᱠᱟ ᱢᱮᱱ ᱢᱮᱱᱛᱮ ᱨᱟᱜ ᱠᱮᱫᱟᱭ᱾ ᱨᱟᱜ ᱠᱮᱫᱟᱭ ᱢᱟᱱᱮ ᱚᱱᱮ ᱢᱤᱰᱤᱭᱟ ᱨᱮᱵᱚᱱ ᱟᱸᱡᱚᱢ ᱠᱟᱫᱟ, ᱨᱟᱜ ᱠᱟᱛᱮ ᱩᱱᱤ ᱛᱚ ᱚᱱᱠᱟ ᱤᱧ ᱴᱷᱮᱱ ᱱᱚᱝᱠᱟᱭ ᱞᱟᱹᱞᱤᱥ ᱠᱮᱫᱟᱭ᱾ ᱟᱫᱚᱧ ᱞᱟᱹᱭᱫᱟ, ᱛᱚᱠᱷᱚᱱ ᱚᱠᱚᱭ ᱨᱮᱡ ᱠᱮᱫ ᱢᱮᱭᱟ? ᱞᱟᱹᱭ, ᱱᱩᱭ ᱩᱱᱤ ᱡᱟᱦᱟᱸᱭ ᱮᱝᱠᱟᱨᱤᱝ ᱮᱫ ᱛᱟᱦᱮᱸᱱ ᱫᱚᱭ, ᱞᱟᱹᱭ, ᱱᱩᱭ ᱛᱚ ᱤᱭᱟᱹ ᱠᱟᱱᱟᱭ᱾ ᱟᱫᱚ ᱛᱟᱦᱞᱮ ᱚᱱᱠᱟ ᱨᱟᱜ ᱠᱮᱫ ᱠᱷᱟᱱ ᱟᱭᱟᱜ ᱢᱚᱱᱮ ᱡᱤᱣᱤ ᱞᱟᱲᱮᱡ ᱞᱟᱹᱜᱤᱫ ᱤᱧ ᱠᱳᱱᱳ ᱚᱱᱟ ᱩᱱᱠᱩ ᱠᱟᱹᱴᱤᱡ ᱤᱧ ᱵᱟᱹᱣᱞᱤᱭᱮ ᱠᱟᱱᱟ ᱡᱮ ᱪᱮᱫ ᱞᱮᱠᱟ ᱢᱤᱫᱴᱟᱝ ᱜᱤᱫᱽᱨᱟᱹ ᱡᱚᱠᱷᱚᱱ ᱡᱟᱦᱟᱸ ᱨᱮ ᱦᱮᱡ ᱠᱟᱛᱮ ᱨᱟᱜ ᱠᱮᱫᱟᱭ, ᱦᱮᱡ ᱠᱟᱛᱮ ᱨᱟᱜ ᱠᱷᱮᱞ ᱠᱷᱮᱞ ᱛᱮ ᱞᱟᱹᱞᱤᱥ ᱮᱫᱟᱭ, ᱨᱟᱜ ᱮᱫᱟᱭ, ᱛᱟᱦᱞᱮ ᱦᱮᱸ, ᱚᱠᱚᱭ ᱪᱤᱠᱟᱹ ᱠᱮᱫ ᱢᱮᱭᱟ? ᱵᱚᱞᱮ ᱩᱱᱤ ᱫᱟᱞ ᱠᱤᱫᱤᱧᱟ᱾ ᱥᱮ ᱚᱠᱚᱭ ᱩᱱᱤ? ᱚ, ᱩᱱᱤ, ᱟᱪᱪᱷᱟ, ᱩᱱᱤ ᱫᱚᱵᱚᱱ ᱫᱟᱞᱮᱭᱟ ᱦᱟᱸᱜ, ᱩᱱᱤ ᱦᱚᱲ ᱵᱟᱭ ᱵᱷᱟᱹᱜᱤᱭᱟ᱾ ᱥᱮ ᱱᱚᱣᱟ, ᱚᱱᱟ ᱢᱤᱫᱴᱟᱝ ᱩᱱᱤ ᱠᱟᱛᱷᱟ ᱛᱮ ᱩᱱᱤᱭᱟᱜ ᱵᱟᱹᱣᱞᱤ ᱞᱟᱹᱜᱤᱫ ᱱᱩᱠᱩ ᱟᱨ ᱤᱧ ᱫᱩᱥᱟᱹᱣ ᱠᱮᱫ ᱠᱚᱣᱟ᱾ ᱛᱚ ᱚᱱᱟ ᱫᱩᱥᱟᱹᱣ ᱨᱮ ᱦᱚᱭᱛᱳ ᱤᱧ ᱚᱱᱠᱟ ᱠᱤᱪᱷᱩ ᱦᱚᱲ ᱚᱱᱠᱟ ᱠᱟᱛᱷᱟᱧ ᱞᱟᱹᱭ ᱠᱟᱫᱟ᱾ ᱟᱫᱚᱧ ᱞᱟᱹᱭ, ᱫᱮᱠᱷᱚ, ᱱᱚᱣᱟ ᱫᱚ ᱥᱩᱵᱳᱫᱷᱟ ᱵᱤᱨᱩᱫᱷ ᱨᱮ ᱠᱟᱛᱷᱟᱢ ᱞᱟᱹᱭ ᱫᱚ, ᱥᱩᱵᱳᱫᱷ ᱫᱚ ᱱᱚᱣᱟ ᱫᱚ ᱟᱭᱟᱜ ᱫᱚ ᱵᱟᱝ ᱠᱟᱱᱟ, ᱟᱭᱟᱜ ᱵᱮᱠᱛᱤᱜᱚᱛᱚ ᱵᱮᱯᱟᱨ ᱫᱚ ᱵᱟᱝ ᱠᱟᱱᱟ᱾ ᱱᱚᱣᱟ ᱫᱚ ᱟᱢ ᱫᱚ ᱩᱱᱤ ᱠᱚᱭᱚᱜ ᱠᱟᱛᱮᱢ ᱪᱟᱞᱟᱣ ᱠᱟᱱᱟ ᱥᱮ ᱪᱮᱫ? ᱟᱢ ᱛᱚ ᱱᱚᱜᱼᱚᱭ ᱦᱚᱞᱟᱢ ᱥᱟᱨᱦᱟᱣ ᱠᱮᱫᱮᱭᱟ, ᱟᱵᱟᱨ ᱛᱮᱦᱮᱧᱮᱢ ᱞᱟᱹᱭ ᱫᱟ ᱱᱚᱝᱠᱟ ᱵᱟᱭ ᱵᱷᱟᱹᱜᱤᱭᱟ᱾ ᱛᱟᱨᱯᱚᱨ ᱱᱚᱣᱟ ᱠᱟᱛᱷᱟ ᱤᱧ ᱚᱱᱠᱟ ᱩᱱᱤ ᱵᱟᱹᱣᱞᱤ ᱞᱟᱹᱜᱤᱫ ᱜᱮ ᱱᱚᱣᱟ ᱠᱟᱛᱷᱟᱧ ᱞᱟᱹᱭ ᱠᱟᱫᱟ᱾ ᱢᱤᱫᱴᱟᱝ ᱜᱤᱫᱽᱨᱟᱹ ᱪᱟᱞᱟᱣ ᱞᱮᱱᱠᱷᱟᱱ, ᱦᱮᱸ, ᱩᱱᱤ ᱫᱟᱞᱮᱭᱟ ᱵᱚᱱ᱾ ᱟᱫᱚ ᱚᱱᱟ ᱠᱟᱛᱷᱟ ᱨᱮ ᱦᱚᱭᱛᱳ ᱡᱟᱦᱟᱸᱭ ᱚᱱᱠᱟ ᱠᱟᱹᱴᱤᱡ ᱤᱧ ᱩᱱᱤ ᱥᱚᱱᱛᱩᱥᱴᱚ ᱞᱟᱹᱜᱤᱫ ᱜᱮ, ᱡᱮᱦᱮᱛᱩ ᱟᱡ ᱫᱚ ᱥᱩᱵᱳᱫᱷ ᱵᱤᱨᱩᱫᱷ ᱜᱮ, ᱥᱩᱵᱳᱫᱷ ᱵᱟᱹᱵᱩᱣᱟᱜ ᱵᱤᱨᱩᱫᱷ ᱜᱮ, ᱠᱚᱱᱵᱷᱮᱱᱟᱨ ᱵᱤᱨᱩᱫᱷ ᱜᱮ ᱱᱚᱣᱟ ᱠᱟᱛᱷᱟ ᱰᱷᱮᱨ ᱮ ᱞᱟᱹᱭ ᱫᱟ, ᱛᱟᱦᱞᱮ ᱥᱩᱵᱳᱫᱷ ᱨᱮᱱ ᱡᱟᱦᱟᱸᱭ ᱜᱤᱫᱽᱨᱟᱹ ᱠᱚ ᱢᱮᱱᱟᱜ ᱠᱚ, ᱩᱱᱤ ᱚᱱᱠᱟ ᱤᱧ ᱠᱤᱪᱷᱩ ᱠᱟᱛᱷᱟᱧ ᱢᱮᱱ ᱠᱟᱹᱫᱟᱹᱧ ᱟᱡ ᱵᱟᱹᱣᱞᱤ ᱞᱟᱹᱜᱤᱫ ᱛᱮ, ᱡᱮ ᱩᱱᱠᱩ ᱫᱚ ᱩᱱᱤ ᱪᱟᱢᱪᱟ ᱵᱮᱞᱪᱟ ᱠᱟᱱᱟ ᱠᱚ, ᱟᱢ ᱫᱚ ᱪᱮᱫᱟᱜ ᱩᱱᱠᱩ ᱠᱟᱛᱷᱟ ᱫᱚᱢ ᱨᱟᱹᱜᱤᱜ ᱠᱟᱱᱟ? ᱴᱷᱤᱠ ᱟᱪᱷᱮ᱾ ᱟᱫᱚ ᱱᱩᱭ ᱛᱚ ᱱᱚᱣᱟ ᱠᱟᱛᱷᱟ ᱫᱚ ᱟᱡ ᱚᱱᱠᱟ ᱟᱡ ᱨᱟᱜ ᱤᱧ ᱛᱷᱤᱨ ᱠᱮᱫᱟ, ᱜᱤᱫᱽᱨᱟᱹ ᱵᱟᱹᱣᱞᱤ ᱞᱮᱠᱟ᱾ ᱵᱟᱨ ᱵᱟᱨᱤᱧ ᱢᱮᱛᱟᱫᱮ, ᱵᱟᱝ, ᱠᱳᱨᱴ ᱠᱚᱢᱤᱴᱤ ᱵᱮᱯᱟᱨ ᱟᱢ ᱫᱚ ᱟᱞᱚᱢ ᱞᱟᱹᱭᱟ, ᱥᱩᱵᱳᱫᱷ ᱵᱟᱹᱵᱩ ᱫᱚ ᱟᱞᱮᱭᱤᱡ ᱠᱚᱱᱵᱷᱮᱱᱟᱨ ᱠᱟᱱᱟᱭ, ᱥᱩᱵᱳᱫᱷ ᱫᱚ ᱱᱚᱣᱟ ᱠᱟᱹᱢᱤ ᱨᱮ ᱟᱞᱮ ᱞᱮ ᱟᱹᱜᱩᱣᱟᱹᱱ ᱟᱠᱟᱫᱮᱭᱟ, ᱟᱢ ᱫᱚ ᱚᱠᱚᱭ ᱫᱩᱲᱩᱵ ᱮ ᱢᱮᱛᱟᱜ ᱢᱮ ᱵᱟᱝ ᱢᱮᱛᱟᱜ ᱢᱮ, ᱚᱱᱟ ᱱᱤᱭᱮ ᱫᱚ ᱢᱚᱱᱮ ᱟᱞᱚᱢ ᱵᱟᱹᱲᱤᱡ ᱛᱟᱢᱟ᱾ ᱟᱫᱚ ᱱᱚᱜᱼᱚ ᱱᱚᱝᱠᱟ ᱠᱟᱛᱮ ᱚᱱᱟ ᱠᱚᱧ ᱢᱮᱱ ᱠᱮᱫ ᱠᱷᱟᱱ ᱫᱚ, ᱩᱱᱤ ᱢᱟ ᱡᱟᱦᱟᱸ ᱵᱷᱤᱰᱤᱭᱳ ᱟᱡ ᱮ ᱵᱮᱱᱟᱣ ᱠᱮᱫ ᱫᱚ, ᱟᱞᱮ ᱠᱚᱞᱥᱟ ᱢᱟᱸᱜᱟᱞ ᱠᱟᱛᱮ ᱥᱩᱵᱳᱫᱷ ᱵᱟᱹᱵᱩ ᱵᱮᱥᱤ ᱟᱠᱨᱚᱢᱚᱱ ᱠᱟᱛᱮ ᱞᱟᱹᱭ ᱠᱮᱫ ᱫᱚᱭ, ᱚᱱᱟ ᱞᱟᱹᱭ ᱨᱮ ᱚᱱᱟ ᱦᱚᱸᱭ ᱵᱷᱟᱭᱨᱟᱞ ᱠᱮᱫᱟ᱾ ᱟᱵᱟᱨ ᱤᱧ ᱡᱟᱦᱟᱸᱭ ᱟᱡ ᱥᱚᱸᱜᱮᱧ ᱵᱟᱹᱣᱞᱤ ᱞᱮᱫᱮ ᱫᱚ, ᱚᱱᱟ ᱦᱚᱸᱭ ᱵᱷᱟᱭᱨᱟᱞ ᱠᱮᱫᱟ᱾ ᱵᱷᱟᱭᱨᱟᱞ ᱠᱟᱛᱮ ᱢᱤᱫᱴᱟᱝ ᱱᱤᱛᱚᱜ ᱫᱚ ᱱᱩᱠᱩ ᱥᱚᱸᱜᱮ ᱢᱤᱫᱴᱟᱝ ᱢᱤᱥᱟᱱᱰᱟᱨᱥᱴᱮᱱᱰᱤᱝ ᱟᱹᱜᱩ ᱨᱮᱱᱟᱜ ᱪᱮᱥᱴᱟᱭᱮᱫᱟ, ᱨᱟᱹᱯᱩᱫ ᱞᱟᱹᱜᱤᱫ ᱢᱤᱥᱟᱱᱰᱟᱨᱥᱴᱮᱱᱰᱤᱝ ᱟᱹᱜᱩᱭᱟ᱾ ᱠᱤᱱᱛᱩ ᱠᱟᱛᱷᱟ ᱦᱩᱭᱩᱜ ᱠᱟᱱᱟ, ᱟᱡ ᱵᱟᱹᱣᱞᱤ ᱞᱟᱹᱜᱤᱫ ᱜᱮ ᱡᱟᱦᱟᱸᱭ ᱦᱚᱲᱮ ᱫᱟᱞ ᱟᱠᱟᱫᱮᱭᱟ ᱥᱮ ᱡᱟᱦᱟᱸᱭ ᱦᱚᱲᱮ ᱨᱮᱡ ᱟᱠᱟᱫᱮᱭᱟ, ᱱᱩᱠᱩᱣᱟᱜ ᱚᱱᱠᱟ ᱠᱟᱛᱷᱟᱧ ᱟᱡ ᱵᱟᱹᱣᱞᱤ ᱞᱟᱹᱜᱤᱫ ᱢᱮᱱ ᱞᱮᱫᱟ᱾ ᱤᱧ ᱛᱚᱨᱚᱯ ᱠᱷᱚᱱᱟᱜ ᱢᱤᱫᱴᱟᱝ ᱱᱚᱣᱟ ᱠᱟᱛᱷᱟᱧ ᱞᱟᱹᱭ ᱮᱫᱟ, ᱱᱚᱣᱟ ᱠᱟᱛᱷᱟ ᱨᱮ ᱦᱚᱭᱛᱳ ᱡᱟᱦᱟᱸᱭᱟᱜ ᱠᱟᱹᱴᱤᱡ ᱟᱜᱷᱟᱛ ᱦᱩᱭ ᱠᱟᱱ ᱠᱷᱟᱱ ᱫᱚ, ᱥᱮ ᱚᱱᱟᱨᱮ ᱱᱩᱠᱩ ᱡᱟᱦᱟᱸᱭ ᱥᱩᱵᱳᱫᱷ ᱵᱟᱹᱵᱩ ᱨᱮᱱ ᱡᱟᱦᱟᱸᱭ ᱤᱭᱟᱹ ᱦᱚᱲ ᱠᱚ ᱥᱮ ᱥᱩᱵᱳᱫᱷ ᱵᱟᱹᱵᱩ ᱟᱜᱷᱟᱛ ᱦᱩᱭ ᱠᱟᱱ ᱠᱷᱟᱱ ᱫᱚ, ᱤᱧ ᱱᱚᱣᱟ ᱛᱚᱨᱚᱯ ᱠᱷᱚᱱᱟᱜ ᱤᱠᱟᱹᱧ ᱠᱚᱭ ᱠᱟᱱᱟ᱾ ᱤᱧ ᱫᱚ ᱱᱚᱣᱟ ᱫᱚ ᱤᱱᱴᱮᱱᱥᱚᱱ ᱫᱚ, ᱤᱧᱟᱹᱜ ᱚᱵᱷᱤᱥᱚᱱᱫᱷᱤ ᱫᱚ ᱚᱱᱟ ᱫᱚ ᱵᱟᱝ ᱛᱟᱦᱮᱸ ᱠᱟᱱᱟ, ᱩᱱᱤ ᱵᱟᱹᱣᱞᱤᱭᱮ ᱞᱟᱹᱜᱤᱫ᱾ ᱛᱟᱦᱞᱮ ᱩᱱᱤ ᱚᱱᱟ ᱛᱷᱤᱨ ᱮᱱᱟ, ᱡᱮ ᱵᱟᱭ ᱟᱹᱴᱤᱡ ᱟᱹᱧ᱾ ᱛᱚ ᱚᱱᱟ ᱞᱮᱠᱟᱛᱮ ᱤᱧ ᱞᱟᱹᱭᱟ, ᱦᱚᱭᱛᱳ ᱱᱤᱛᱚᱜ ᱥᱩᱵᱳᱫᱷ ᱦᱟᱸᱥᱫᱟ ᱦᱩᱭᱩᱜ ᱠᱟᱱᱟ ᱟᱞᱮᱭᱟᱜ ᱱᱚᱣᱟ ᱨᱮᱱ ᱟᱹᱜᱩᱣᱟᱹᱱ ᱠᱟᱱᱟᱭ᱾ ᱟᱞᱮ ᱡᱚᱛᱚ ᱠᱳᱨᱴ ᱠᱚᱢᱤᱴᱤ ᱠᱷᱚᱱ ᱢᱤᱴᱤᱝ ᱠᱟᱛᱮ ᱴᱷᱤᱠ ᱠᱟᱫᱟᱞᱮ, ᱥᱩᱵᱳᱫᱷ ᱜᱮ ᱟᱞᱮ ᱥᱯᱳᱠᱥᱢᱮᱱ ᱫᱚᱭ ᱠᱟᱹᱢᱤᱭᱟ᱾ ᱰᱟᱠᱛᱟᱨ ᱥᱩᱵᱳᱫᱷ ᱦᱟᱸᱥᱫᱟ ᱟᱵᱚᱨᱮᱱ ᱫᱚ ᱤᱭᱟᱹ ᱠᱟᱱᱟᱭ, ᱢᱩᱠᱷᱚᱯᱟᱛᱨᱚ ᱠᱟᱱᱟᱭ᱾ ᱡᱟ ᱠᱤᱪᱷᱩ ᱥᱯᱤᱪ ᱟᱭ ᱩᱱᱤ ᱥᱯᱤᱪ ᱟᱭ, ᱚᱱᱟ ᱟᱞᱮ ᱜᱟᱞᱢᱟᱨᱟᱣ ᱠᱟᱫᱟ᱾ ᱮᱵᱚᱝ ᱟᱵᱚ, ᱤᱧ ᱱᱚᱣᱟᱧ ᱢᱮᱱ ᱠᱟᱫᱟ, ᱯᱚᱨᱚᱵᱚᱨᱛᱤ ᱫᱤᱞᱞᱤ ᱨᱮᱱᱟᱜ ᱢᱤᱫᱴᱟᱝ ᱢᱤᱴᱤᱝ ᱢᱮᱱ ᱠᱟᱫᱟ ᱠᱚ, ᱥᱩᱵᱳᱫᱷ ᱵᱟᱹᱵᱩ ᱫᱚ ᱢᱚᱦᱚᱛᱟᱱ ᱦᱚᱲ ᱠᱟᱱᱟᱭ᱾ ᱱᱩᱭ ᱫᱚ ᱪᱮᱛᱟᱱ ᱨᱮ ᱨᱚᱲ ᱨᱚᱯᱚᱲ ᱨᱮᱱ ᱡᱳᱜᱽᱜᱚᱯᱩᱨᱱᱚ ᱦᱚᱲ ᱠᱟᱱᱟᱭ᱾ ᱱᱩᱭ ᱥᱚᱝᱵᱤᱫᱷᱟᱱᱮ ᱵᱩᱡᱟ, ᱱᱩᱭ ᱜᱚᱵᱷᱢᱮᱱᱴ ᱟᱜ ᱟᱹᱭᱤᱱᱮ ᱵᱩᱡᱟ᱾ ᱤᱧ ᱫᱚ ᱥᱟᱹᱨᱤ ᱫᱷᱚᱨᱚᱢ ᱤᱧ ᱪᱟᱨᱪᱟᱣᱟ, ᱤᱧ ᱫᱚ ᱞᱟᱛᱟᱨ ᱛᱷᱟᱯ ᱨᱮ ᱦᱚᱲ ᱪᱮᱫ ᱠᱟᱱᱟ, ᱵᱟᱦᱟ ᱠᱟᱱᱟ, ᱪᱮᱫ ᱠᱟᱱᱟ, ᱢᱟᱜ ᱢᱚᱬᱮ ᱠᱟᱱᱟ, ᱪᱮᱫ ᱠᱟᱱᱟ, ᱵᱚᱸᱜᱟ ᱵᱩᱨᱩ ᱠᱟᱱᱟ, ᱪᱮᱫ ᱥᱚᱢᱟᱡᱽ ᱨᱮᱱᱟᱜ ᱪᱮᱫ ᱥᱤᱨᱡᱚᱱ ᱠᱟᱱᱟ, ᱪᱮᱫ ᱢᱟᱹᱡᱷᱤ ᱥᱤᱥᱴᱮᱢ ᱠᱟᱱᱟ, ᱱᱚᱣᱟᱧ ᱠᱟᱞᱪᱟᱨᱟ᱾ ᱡᱮᱢᱚᱱ ᱤᱧ ᱞᱟᱛᱟᱨ ᱨᱤᱧ ᱠᱟᱹᱢᱤᱭᱮᱫ ᱛᱟᱞᱮᱭᱟ, ᱥᱩᱵᱳᱫᱷ ᱵᱟᱹᱵᱩ ᱪᱚᱴ ᱨᱮ ᱠᱟᱹᱢᱤᱭᱮᱫᱟ᱾ ᱱᱚᱣᱟ ᱫᱚ ᱟᱞᱮ ᱥᱟᱱᱟᱢ ᱦᱚᱲᱟᱜ ᱥᱟᱹᱦᱤ ᱡᱩᱦᱤ ᱢᱮᱱᱟᱜᱼᱟ᱾ ᱟᱫᱚ ᱱᱩᱭᱮ ᱪᱤᱠᱟᱹ ᱠᱮᱫᱟ, ᱡᱮᱦᱮᱛᱩ ᱟᱡ ᱵᱟᱹᱣᱞᱤ ᱞᱟᱹᱜᱤᱫ ᱱᱚᱣᱟ ᱵᱤᱨᱩᱫᱷ ᱠᱤᱪᱷᱩ ᱥᱩᱵᱳᱫᱷ ᱵᱤᱨᱩᱫᱷ ᱠᱟᱛᱷᱟᱧ ᱞᱟᱹᱭ ᱠᱮᱫᱟ, ᱦᱮᱸᱭᱟ, ᱩᱱᱤ ᱚᱱᱟ ᱵᱟᱭ ᱵᱷᱟᱹᱜᱤᱭᱟ, ᱱᱚᱝᱠᱟᱱᱟᱜ᱾ ᱤᱧ ᱜᱮ ᱯᱟᱛᱛᱟ ᱵᱟᱹᱧ ᱧᱟᱢ ᱮᱫᱟ, ᱟᱢ ᱪᱮᱫᱟᱜ ᱫᱚᱢ ᱟᱹᱲᱤᱥᱚᱜ ᱠᱟᱱᱟ? ᱟᱞᱚᱢ ᱟᱹᱲᱤᱥᱚᱜᱼᱟ ᱥᱮ᱾ ᱛᱟᱦᱞᱮ ᱚᱱᱮ ᱢᱤᱫᱴᱟᱝ ᱠᱟᱛᱷᱟ ᱢᱮᱱᱟᱜᱼᱟ ᱡᱮ ᱢᱩᱨᱠᱷᱚ ᱵᱚᱱᱫᱷᱩᱨ ᱪᱮᱭᱮ ᱯᱚᱱᱰᱤᱛ ᱥᱚᱛᱨᱩ ᱵᱷᱟᱞᱚ᱾ ᱟᱫᱚ ᱱᱩᱭ ᱢᱩᱨᱠᱷᱚ ᱢᱤᱫᱴᱟᱝ ᱠᱟᱹᱧ ᱵᱩᱡᱷᱟᱹᱣ ᱠᱮᱫᱮᱭᱟ, ᱮ ᱵᱟᱵᱟ, ᱤᱧᱟᱹᱜ ᱦᱚᱸᱭ ᱚᱴᱟᱜ ᱜᱚᱫ ᱠᱟᱫᱟ, ᱢᱚᱱᱮ ᱫᱚ ᱠᱷᱩᱵ ᱵᱟᱦᱟ ᱡᱩᱫᱤ ᱫᱟ ᱱᱚᱣᱟ ᱫᱚ᱾ ᱛᱟᱦᱞᱮ ᱤᱧ ᱥᱚᱸᱜᱮ ᱱᱩᱠᱩ ᱢᱤᱫᱴᱟᱝ, ᱩᱱᱠᱩ ᱡᱟᱦᱟᱸᱭ ᱥᱩᱵᱳᱫᱷ ᱵᱟᱹᱵᱩ ᱨᱮᱱ ᱚᱱᱟ ᱜᱨᱩᱯ ᱨᱮᱱ ᱡᱟᱦᱟᱸᱭ ᱦᱚᱲ ᱢᱮᱱᱟᱜ ᱠᱚᱣᱟ, ᱟᱞᱮ ᱢᱚᱫᱽᱫᱷᱮ ᱢᱤᱫᱴᱟᱝ ᱵᱤᱵᱷᱮᱫ ᱥᱨᱤᱥᱴᱤᱜ ᱠᱟᱱᱟ᱾ ᱟᱫᱚ ᱤᱧ ᱱᱚᱣᱟ ᱛᱚᱨᱚᱯ ᱠᱷᱚᱱ ᱞᱟᱹᱭᱫᱟ ᱡᱮ ᱵᱚᱭᱦᱟ ᱠᱚ, ᱵᱟᱵᱟ ᱠᱚ, ᱤᱧ ᱫᱚ ᱡᱟᱦᱟᱸ ᱱᱚᱣᱟ ᱠᱟᱛᱷᱟ ᱞᱟᱹᱭ ᱠᱟᱛᱮ ᱟᱯᱮ ᱡᱩᱫᱤ ᱠᱳᱱᱳ ᱢᱟᱹᱱᱦᱟᱹᱱᱤ ᱦᱩᱭ ᱠᱟᱱ ᱫᱚ, ᱪᱮ ᱱᱚᱣᱟ ᱟᱜᱷᱟᱛ ᱯᱮ ᱧᱟᱢ ᱠᱟᱫᱟ, ᱤᱧᱟᱹᱜ ᱫᱚ ᱚᱱᱟ ᱚᱵᱷᱤᱥᱚᱱᱫᱷᱤ ᱫᱚ ᱵᱟᱝ ᱠᱟᱱᱟ, ᱩᱱᱤ ᱞᱟᱲᱮᱡ ᱨᱮᱱᱟᱜ ᱠᱟᱛᱷᱟ ᱛᱟᱦᱮᱸ ᱠᱟᱱᱟ, ᱡᱮᱦᱮᱛᱩ ᱟᱯᱮ ᱧᱩᱛᱩᱢ ᱛᱮ ᱚᱵᱡᱮᱠᱥᱚᱱ ᱮᱫᱟᱭ, ᱛᱚ ᱚᱱᱟᱛᱮ ᱱᱚᱝᱠᱟ ᱤᱧ ᱛᱚ ᱞᱟᱹᱭ ᱠᱟᱫᱟ, ᱱᱚᱣᱟ ᱞᱟᱹᱭ ᱨᱮ ᱡᱩᱫᱤ ᱡᱟᱦᱟᱸ ᱟᱜᱷᱟᱛ ᱯᱮ ᱧᱟᱢ ᱟᱠᱟᱫ ᱠᱷᱟᱱ ᱫᱚ ᱤᱠᱟᱹ ᱠᱟᱜ ᱯᱮ, ᱤᱠᱟᱹ ᱠᱟᱹᱧ ᱯᱮ᱾ ᱱᱚᱣᱟ ᱫᱚ ᱤᱧᱟᱹᱜ ᱫᱚ ᱤᱱᱴᱮᱱᱥᱚᱱ ᱵᱟᱝ ᱠᱟᱱᱟ᱾ ᱤᱧ ᱫᱚ ᱥᱟᱹᱨᱤ ᱫᱷᱚᱨᱚᱢ ᱞᱟᱦᱟ ᱤᱫᱤ ᱞᱟᱹᱜᱤᱫ, ᱠᱳᱰ ᱠᱚᱢᱤᱴᱤ ᱞᱟᱦᱟ ᱤᱫᱤ ᱞᱟᱹᱜᱤᱫ ᱡᱮᱠᱳᱱᱳ ᱵᱮᱯᱟᱨ ᱨᱮ ᱨᱮᱰᱤ ᱜᱮ ᱢᱤᱱᱟᱹᱧᱟ᱾ ᱤᱧ ᱡᱮᱠᱳᱱᱳ ᱦᱚᱲᱟᱜ ᱱᱚᱣᱟ ᱠᱟᱛᱷᱟ ᱨᱮ ᱤᱧ ᱫᱚ ᱱᱚᱣᱟᱧ ᱞᱟᱦᱟ ᱤᱫᱤᱭᱟ᱾ ᱛᱚ ᱚᱱᱟ ᱱᱚᱣᱟ ᱜᱷᱚᱴᱚᱱᱟ ᱦᱩᱭ ᱠᱟᱱᱟ᱾ ᱛᱚᱵᱮ ᱢᱳᱨ ᱚᱨ ᱞᱮᱥ ᱡᱟᱦᱟᱸ ᱠᱟᱛᱷᱟ ᱦᱩᱭᱩᱜ ᱠᱟᱱᱟ, ᱢᱩᱞᱚᱛᱚ ᱛᱟᱭᱚᱢ ᱫᱟᱨᱟᱢ ᱨᱮ ᱟᱨᱚ ᱚᱱᱟ ᱠᱷᱚᱢᱟᱭ ᱠᱚᱭ ᱠᱟᱫᱟ, ᱟᱡ ᱦᱚᱸᱭ ᱵᱩᱡᱽ ᱠᱟᱫᱟ, ᱚᱱᱟ ᱥᱩᱵᱳᱫᱷᱤᱭᱟᱹ ᱦᱩᱭ ᱪᱚᱱ ᱜᱮ, ᱚᱱᱟ ᱫᱚ ᱵᱷᱟᱹᱜᱤ ᱠᱟᱱ ᱜᱮᱭᱟ᱾ ᱥᱟᱢᱚᱜᱽᱨᱤᱠ ᱵᱷᱟᱵᱛᱮ ᱟᱵᱚᱣᱟᱜ ᱫᱤᱞᱞᱤ ᱚᱵᱷᱤᱡᱟᱱ ᱫᱚ ᱥᱟᱠᱥᱮᱥ ᱟᱠᱟᱱᱟ᱾ ᱟᱵᱚ ᱛᱤᱱᱟᱹᱜ ᱨᱚᱠᱚᱢ ᱥᱚᱛᱨᱩ, ᱩᱱᱠᱩ ᱫᱷᱟᱱ ᱛᱟᱠᱚ ᱟᱵᱚᱣᱟᱜ ᱠᱚ ᱦᱟᱭᱡᱟᱠ ᱞᱟᱹᱜᱤᱫ, ᱟᱹᱫᱤᱵᱟᱹᱥᱤ ᱵᱚᱱ ᱠᱚ ᱥᱚᱲᱚᱠ ᱞᱟᱹᱜᱤᱫ᱾ ᱟᱵᱟᱨ ᱱᱚᱰᱮ ᱦᱚᱸ ᱢᱤᱫᱴᱟᱝ ᱜᱨᱩᱯ ᱢᱮᱱᱟᱜ ᱠᱚᱣᱟ, ᱡᱟᱦᱟᱸᱭ ᱫᱚ ᱢᱟᱹᱡᱷᱤ ᱯᱟᱨᱜᱟᱱᱟ ᱢᱚᱦᱚᱞ ᱟᱨ ᱢᱤᱫᱴᱟᱝ ᱜᱨᱩᱯ ᱠᱚ ᱢᱮᱱᱟᱜᱼᱟ, ᱱᱩᱠᱩ ᱟᱵᱟᱨ ᱚᱸᱰᱮ ᱚᱱᱟ ᱞᱚᱞᱚ ᱛᱟᱣᱟ ᱨᱮ ᱨᱩᱴᱤ ᱠᱚ ᱥᱮᱸᱠᱟᱣ ᱮᱫᱟ ᱡᱮ ᱱᱚᱜᱼᱚᱭ ᱟᱞᱮ ᱟᱹᱫᱤᱵᱟᱹᱥᱤ ᱠᱟᱱᱟᱞᱮ, ᱱᱚᱣᱟ ᱠᱟᱛᱷᱟ ᱛᱚ ᱦᱤᱡᱩᱜ ᱠᱟᱱᱟ᱾ ᱟᱫᱚ ᱱᱚᱝᱠᱟ ᱨᱩᱴᱤ ᱟᱞᱚᱯᱮ ᱥᱮᱸᱠᱟᱣᱟ᱾ ᱟᱵᱚ ᱡᱟᱹᱛᱤ ᱨᱮᱱᱟᱜ ᱡᱟᱦᱟᱸ ᱠᱟᱛᱷᱟ ᱦᱩᱭᱩᱜ ᱠᱟᱱᱟ, ᱡᱟᱦᱟᱸ ᱞᱟᱦᱟᱜ ᱠᱟᱱᱟ, ᱟᱵᱚ ᱥᱟᱱᱛᱟᱲ ᱫᱚ ᱢᱟᱹᱡᱷᱤ ᱥᱤᱥᱴᱮᱢ ᱨᱮᱱ ᱦᱚᱲ ᱠᱟᱱᱟ ᱵᱚᱱ᱾ ᱠᱟᱡᱮ ᱟᱵᱚ ᱫᱚ ᱢᱤᱫᱴᱟᱝ ᱥᱟᱹᱨᱤ ᱫᱷᱚᱨᱚᱢ ᱟᱞᱮ ᱠᱟᱞᱪᱟᱨ, ᱱᱚᱣᱟ ᱛᱤᱱᱟᱹᱜ ᱯᱩᱛᱷᱤ ᱢᱮᱱᱟᱜᱼᱟ, ᱯᱟᱲᱦᱟᱣ ᱯᱮᱥᱮ᱾ ᱤᱧᱟᱹᱜ ᱛᱚ 22ᱴᱤ ᱯᱩᱛᱷᱤ ᱟᱲᱟᱜ ᱢᱮᱱᱟᱜᱼᱟ ᱱᱚᱣᱟ ᱜᱩᱨᱩ ᱪᱮᱛᱟᱱ ᱨᱮ᱾ ᱵᱟᱵᱟ ᱱᱚᱰᱮ ᱦᱟᱸᱜ ᱢᱤᱫᱴᱮᱱ ᱟᱹᱰᱤ ᱢᱚᱡᱽ ᱢᱤᱫᱴᱮᱱ ᱠᱟᱛᱷᱟ, ᱡᱟᱦᱟᱸ ᱫᱚ ᱦᱩᱭᱩᱜ ᱠᱟᱱᱟ, ᱟᱵᱚ ᱡᱮ ᱠᱳᱱᱳ ᱥᱚᱝᱜᱚᱴᱷᱚᱱ ᱜᱮᱵᱚᱱ ᱪᱟᱞᱟᱣ, ᱚᱱᱟ ᱡᱩᱫᱤ ᱥᱟᱢᱟᱡᱤᱠ ᱥᱚᱝᱜᱚᱴᱷᱚᱱ ᱠᱟᱱ ᱠᱷᱟᱡ, ᱱᱤᱭᱟᱹ ᱛᱚ ᱥᱚᱨᱠᱟᱨ ᱠᱷᱚᱡ ᱫᱚ ᱯᱚᱭᱥᱟ ᱫᱚ ᱵᱟᱵᱚᱱ ᱧᱟᱢᱟ᱾ ᱱᱤᱭᱟᱹ ᱫᱚ ᱥᱟᱫᱷᱟᱨᱚᱱ ᱢᱟᱹᱱᱢᱤ ᱴᱷᱮᱡ ᱠᱷᱚᱡ ᱠᱟᱞᱮᱠᱥᱚᱱ ᱠᱟᱛᱮ ᱜᱮ ᱚᱱᱟ ᱥᱚᱝᱜᱚᱴᱷᱚᱱ ᱨᱮᱱᱟᱜ ᱡᱟᱦᱟᱸ ᱠᱷᱚᱨᱚᱪ ᱠᱷᱚᱨᱪᱟ ᱱᱤᱭᱟᱹ ᱵᱚᱱ ᱪᱟᱞᱟᱣ, ᱚᱱᱟ ᱜᱮᱵᱚᱱ ᱧᱮᱞ ᱟᱹᱜᱩ ᱠᱟᱜ ᱠᱚᱣᱟ᱾ ᱡᱮ ᱠᱚᱴᱟ ᱥᱟᱢᱟᱡᱤᱠ ᱥᱚᱝᱜᱚᱴᱷᱚᱱ ᱢᱮᱱᱟᱜ ᱠᱚ, ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱩᱭ ᱦᱚᱪᱚ ᱜᱮ, ᱨᱟᱭᱴᱟᱨ ᱮᱥᱳᱥᱤᱭᱮᱥᱚᱱ ᱦᱩᱭ ᱦᱚᱪᱚ ᱜᱮ, ᱥᱮ ᱟᱵᱚ ᱱᱤᱭᱟᱹ ᱟᱥᱮᱠᱟ ᱦᱩᱭ ᱦᱚᱪᱚ ᱜᱮ, ᱥᱟᱹᱨᱤ ᱫᱷᱚᱨᱚᱢ ᱵᱟᱹᱭᱥᱤ ᱦᱩᱭ ᱦᱚᱪᱚ ᱦᱚᱪᱚ ᱜᱮ, ᱥᱮ ᱟᱨᱦᱚᱸ ᱡᱟᱦᱟᱸ ᱠᱚ ᱥᱚᱝᱜᱚᱴᱷᱚᱱ ᱢᱮᱱᱟᱜ ᱠᱟᱫᱟ, ᱥᱮ ᱠᱚᱞᱭᱟᱱ ᱥᱚᱢᱤᱛᱤ ᱜᱮ ᱦᱩᱭ ᱦᱚᱪᱚ ᱜᱮ, ᱡᱚᱛᱚ ᱥᱚᱝᱜᱚᱴᱷᱚᱱ ᱜᱮ ᱠᱤᱱᱛᱩ ᱯᱟᱨᱥᱚᱱ ᱴᱩ ᱯᱟᱨᱥᱚᱱ, ᱢᱟᱱᱮ ᱥᱟᱫᱷᱟᱨᱚᱱ ᱚᱲᱟᱜ ᱫᱷᱟᱹᱵᱤᱡ ᱨᱮ ᱠᱟᱞᱮᱠᱥᱚᱱ ᱪᱟᱞᱟᱜᱼᱟ᱾ ᱚᱱᱟ ᱡᱚᱛᱚ ᱦᱚᱲ ᱵᱚᱱ ᱠᱟᱞᱮᱠᱥᱚᱱᱟ, ᱛᱚᱵᱮ ᱮᱱᱮᱡ ᱜᱮ ᱢᱤᱫᱴᱮᱱ ᱡᱟᱦᱟᱱᱟᱜ ᱯᱨᱳᱜᱨᱟᱢ ᱥᱚᱝᱜᱚᱴᱷᱚᱱ ᱪᱟᱞᱟᱜᱼᱟ᱾ ᱥᱚᱝᱜᱚᱴᱷᱚᱱ ᱪᱟᱞᱟᱜᱼᱟ᱾ ᱚᱱᱠᱟ ᱜᱮ ᱫᱤᱞᱞᱤ ᱨᱮᱦᱚᱸ ᱪᱟᱞᱟᱣ ᱞᱮᱱᱟ ᱵᱚᱱ, ᱚᱸᱰᱮ ᱢᱟᱭᱤᱠ ᱠᱚ ᱛᱟᱦᱮᱸ ᱠᱟᱱᱟ, ᱥᱴᱮᱡ ᱠᱚ ᱛᱟᱦᱮᱸ ᱠᱟᱱᱟ, ᱡᱟᱦᱟᱸ ᱠᱚᱜᱮ ᱛᱟᱦᱮᱸ ᱠᱟᱱ, ᱚᱱᱟ ᱠᱚᱨᱮᱱᱟᱜ ᱦᱚᱸ ᱢᱤᱫᱴᱮᱱ ᱠᱷᱚᱨᱪᱟ ᱦᱮᱱᱟᱜ ᱠᱟᱫᱟ᱾ ᱮᱵᱟᱨ ᱚᱱᱟ ᱠᱚ ᱧᱮᱞ ᱠᱟᱛᱮ ᱟᱵᱟᱨ ᱚᱱᱮ ᱡᱮᱴᱟ ᱥᱟᱹᱨᱤ ᱫᱷᱚᱨᱚᱢ ᱨᱮᱱᱟᱜ ᱡᱮᱴᱟ ᱟᱝᱨᱚᱵ ᱯᱮ ᱦᱚᱨᱚᱜ ᱠᱟᱜ ᱛᱟᱦᱮᱸᱱ, ᱚᱱᱟ ᱠᱚ ᱧᱮᱞ ᱠᱟᱛᱮ ᱟᱭᱢᱟ ᱦᱚᱲ ᱠᱚ ᱢᱮᱱᱫᱟ ᱡᱮ ᱟᱯᱮ ᱫᱚ ᱯᱚᱭᱥᱟ ᱤᱱᱠᱟᱢ ᱞᱟᱹᱜᱤᱫ ᱯᱮ ᱦᱟᱸᱜ ᱯᱮ ᱤᱭᱟᱹᱭᱮᱫᱟ, ᱥᱟᱹᱨᱤ ᱫᱷᱚᱨᱚᱢ ᱯᱮ ᱵᱮᱱᱟᱣ ᱠᱟᱫᱟ, ᱟᱯᱮ ᱚᱱᱟᱨᱮ ᱢᱟᱱᱮ ᱯᱚᱭᱥᱟ ᱤᱱᱠᱟᱢ ᱞᱟᱹᱜᱤᱫ ᱜᱮ ᱥᱟᱹᱨᱤ ᱫᱷᱚᱨᱚᱢ ᱯᱮ ᱡᱩᱫᱟᱹᱣ ᱠᱟᱫᱟ, ᱢᱟᱱᱮ ᱥᱟᱨᱱᱟ ᱫᱷᱚᱨᱚᱢ ᱠᱷᱚᱡ᱾ ᱟᱫᱚ ᱱᱩᱠᱩ ᱠᱚ ᱦᱚᱲ, ᱡᱟᱦᱟᱸᱭ ᱠᱚ ᱦᱚᱲ ᱠᱚ ᱵᱟᱠᱷᱮᱲ ᱫᱟ, ᱦᱮᱸ, ᱩᱱᱠᱩ ᱠᱚ ᱦᱚᱲ ᱜᱮ ᱟᱵᱟᱨ ᱤᱧ ᱧᱮᱞ ᱠᱟᱜ ᱠᱚᱣᱟ, ᱡᱟᱦᱟᱸᱭ ᱠᱚ ᱥᱚᱝᱜᱚᱴᱷᱚᱱ ᱠᱚ ᱥᱟᱯᱳᱨᱴᱚᱜᱼᱟ, ᱚᱱᱟ ᱥᱚᱝᱜᱚᱴᱷᱚᱱ ᱨᱮᱫᱚ ᱠᱤᱱᱛᱩ ᱚᱱᱠᱟᱱᱟᱜ ᱡᱩᱫᱤ ᱠᱟᱨᱡᱚᱠᱚᱞᱟᱯ ᱮᱢ ᱧᱮᱞ ᱞᱮᱠᱷᱟᱡ, ᱡᱟᱦᱟᱸ ᱴᱩᱯᱨᱤ ᱠᱚ ᱟᱹᱠᱷᱨᱤᱧᱚᱜᱼᱟ ᱥᱮ ᱜᱟᱸᱡᱤ ᱠᱚ ᱟᱹᱠᱷᱨᱤᱧᱚᱜᱼᱟ ᱥᱮ ᱟᱭᱢᱟ ᱠᱤᱪᱷᱩ ᱟᱹᱠᱷᱨᱤᱧᱚᱜᱼᱟ ᱚᱱᱟ ᱥᱚᱝᱜᱚᱴᱷᱚᱱ ᱨᱮᱱᱟᱜ ᱧᱩᱛᱩᱢ ᱛᱮ, ᱛᱚᱠᱷᱚᱱ ᱫᱚ ᱠᱤᱱᱛᱩ ᱟᱵᱟᱨ ᱵᱟᱠᱚ ᱨᱚᱲᱟ᱾ ᱢᱮᱱᱠᱷᱟᱱ ᱡᱮ ᱟᱠᱚᱣᱟᱜ ᱥᱚᱝᱜᱚᱴᱷᱚᱱ ᱵᱟᱫ ᱫᱤᱭᱮ ᱡᱩᱫᱤ ᱡᱩᱫᱟᱹᱱ ᱥᱚᱝᱜᱚᱴᱷᱚᱱ ᱨᱮ ᱡᱩᱫᱤ ᱱᱚᱝᱠᱟᱱᱟᱜ ᱠᱟᱨᱡᱚᱠᱚᱞᱟᱯ ᱠᱚ ᱧᱮᱞ ᱞᱮᱠᱷᱟᱡ, ᱛᱚᱠᱷᱚᱱ ᱫᱚ ᱚᱱᱟ ᱞᱤᱭᱮ ᱯᱨᱚᱥᱱᱚ ᱠᱚ ᱨᱟᱠᱟᱵᱟ᱾ ᱪᱮᱫ ᱮᱢ ᱢᱮᱛᱟ ᱠᱚᱣᱟ ᱱᱚᱝᱠᱟᱱ ᱠᱚ ᱢᱤᱰᱤᱭᱟ ᱥᱮ ᱱᱚᱝᱠᱟᱱ ᱠᱚ ᱦᱚᱲ ᱫᱚ? ᱱᱩᱠᱩᱣᱟᱜ ᱫᱚ ᱠᱟᱛᱷᱟ ᱦᱩᱭᱩᱜ ᱠᱟᱱᱟ ᱡᱮ ᱡᱟᱦᱟᱸᱭ ᱱᱚᱣᱟ ᱫᱟᱭ ᱦᱚᱸ ᱫᱟᱭᱤᱛᱛᱚ ᱵᱟᱹᱱᱩᱜ ᱛᱟᱭᱟ ᱥᱚᱢᱟᱡᱽ ᱫᱚᱦᱚ ᱨᱮᱱᱟᱜ, ᱥᱚᱢᱟᱡᱽ ᱨᱮ ᱡᱚᱢᱟᱭ, ᱥᱚᱢᱟᱡᱽ ᱨᱮ ᱚᱨᱥᱚᱝ ᱮ ᱵᱷᱳᱜᱟ, ᱵᱟᱵᱟᱣᱟᱜ ᱥᱚᱝᱥᱟᱨ ᱨᱮ ᱡᱚᱢᱟᱭ, ᱵᱟᱵᱟᱣᱟᱜ ᱥᱚᱝᱥᱟᱨ ᱨᱮ ᱪᱟᱞᱟᱣ ᱨᱮᱱᱟᱜ ᱱᱩᱭᱟᱜ ᱠᱳᱱᱳ ᱫᱟᱭ ᱫᱟᱭᱤᱛᱛᱚ ᱵᱟᱹᱱᱩᱜᱼᱟ, ᱩᱱᱤ ᱫᱚ ᱚᱱᱠᱟ ᱡᱟᱦᱟᱸ ᱞᱮᱠᱟ ᱜᱮ ᱠᱟᱛᱷᱟ ᱨᱚᱲ ᱜᱤᱰᱤ ᱠᱟᱜᱼᱟ᱾ ᱠᱟᱛᱷᱟ ᱦᱩᱭᱩᱜ ᱠᱟᱱᱟ, ᱟᱵᱚ ᱯᱷᱞᱮᱠᱥ ᱵᱚᱱ ᱵᱮᱱᱟᱣ ᱮᱫᱟ᱾ ᱪᱮᱫ ᱵᱚᱱ ᱵᱮᱱᱟᱣ ᱮᱫᱟ? ᱯᱷᱞᱮᱠᱥ ᱨᱮ ᱚᱞ ᱛᱟᱦᱮᱱᱟ ᱡᱮ "We want ᱥᱟᱹᱨᱤ ᱫᱷᱚᱨᱚᱢ", ᱦᱮᱸ ᱥᱮ, "ᱟᱞᱮ ᱥᱟᱹᱨᱤ ᱫᱷᱚᱨᱚᱢ ᱞᱮ ᱠᱷᱚᱡᱽ ᱠᱟᱱᱟ, ᱟᱞᱮ ᱥᱟᱱᱛᱟᱲ ᱡᱟᱹᱛᱤᱭᱟᱜ ᱫᱷᱚᱨᱚᱢ ᱥᱟᱹᱨᱤ ᱫᱷᱚᱨᱚᱢ, ᱱᱚᱣᱟ ᱟᱯᱮ ᱮᱢᱚᱜ ᱦᱩᱭᱩᱜᱼᱟ, ᱮᱢᱚᱜ ᱛᱟᱞᱮ ᱯᱮ᱾" ᱟᱵᱚ ᱯᱷᱞᱮᱠᱥ ᱨᱮᱵᱚᱱ ᱚᱞᱟ, ᱦᱳᱨᱰᱤᱝ ᱵᱚᱱ ᱚᱞᱟ᱾ ᱱᱚᱣᱟ ᱡᱟᱦᱟᱸ ᱜᱮᱧᱡᱤ ᱞᱮ ᱵᱮᱱᱟᱣ ᱟᱠᱟᱫ ᱫᱚ, ᱡᱟᱦᱟᱸ ᱟᱝᱨᱚᱵ ᱞᱮ ᱦᱚᱨᱚᱜ ᱟᱠᱟᱫ ᱫᱚ, ᱱᱚᱣᱟ ᱫᱚ ᱩᱱᱠᱩ ᱢᱤᱰᱤᱭᱟ ᱠᱚᱣᱟᱜ ᱥᱮ ᱥᱚᱨᱠᱟᱨᱟᱜ ᱫᱨᱤᱥᱴᱤ ᱟᱠᱚᱨᱥᱚᱱ ᱞᱟᱹᱜᱤᱫ ᱛᱮ ᱱᱚᱣᱟ ᱟᱝᱨᱚᱵ ᱫᱚ ᱟᱞᱮ ᱜᱟᱞᱢᱟᱨᱟᱣ ᱠᱟᱛᱮ ᱞᱮ ᱵᱮᱱᱟᱣ ᱟᱠᱟᱫᱟ᱾ ᱱᱚᱣᱟ ᱵᱮᱱᱟᱣ ᱨᱮ ᱟᱞᱮᱭᱟᱜ ᱱᱚᱝᱠᱟ 150 ᱴᱟᱠᱟ ᱠᱷᱚᱨᱚᱪ ᱧᱩᱨᱩᱜᱼᱟ᱾ ᱡᱮ ᱱᱚᱣᱟ ᱟᱵᱚ ᱪᱟᱸᱫᱟ ᱛᱚ ᱩᱱᱠᱩ ᱫᱚ ᱡᱟᱦᱟᱸᱭ ᱠᱚ ᱦᱟᱛᱟᱣ ᱠᱟᱫᱟ, ᱩᱱᱠᱩ ᱛᱚ ᱚᱱᱠᱟ ᱪᱟᱸᱫᱟ ᱛᱚ ᱵᱟᱠᱚ ᱮᱢᱚᱜ ᱠᱟᱱᱟ᱾ ᱟᱞᱮ ᱡᱟ ᱵᱚᱦᱚᱜ ᱠᱚᱜᱮ ᱢᱮᱠᱥᱤᱢᱟᱢ ᱪᱟᱸᱫᱟ ᱞᱮ ᱮᱢᱟ᱾ ᱚᱱᱮ ᱡᱮ ᱦᱚᱴᱟᱛ ᱚᱸᱰᱮ ᱟᱵᱚ ᱱᱚᱣᱟ ᱯᱨᱳᱜᱨᱟᱢ ᱠᱚᱨᱟᱣ ᱛᱮ, ᱟᱞᱟᱫᱟ ᱥᱟᱹᱦᱤ ᱡᱩᱦᱤ ᱛᱮ ᱚᱸᱰᱮ 15,000 ᱴᱟᱠᱟ ᱠᱚ ᱦᱟᱛᱟᱣ ᱠᱮᱫᱟ, ᱚᱱᱟ ᱤᱢᱤᱰᱤᱭᱮᱴ, ᱚᱱᱟ 1 ᱜᱷᱚᱱᱴᱟ ᱢᱚᱫᱽᱫᱷᱮ ᱨᱮ ᱚᱱᱟ ᱤᱭᱟᱹ ᱪᱟᱞᱟᱣ ᱮᱱᱟ, ᱚᱱᱟ ᱵᱮᱵᱚᱥᱛᱷᱟ ᱵᱮᱱᱟᱣ ᱦᱩᱭᱱᱟ᱾ ᱚᱱᱟ ᱴᱟᱠᱟ ᱥᱯᱚᱴ ᱨᱮ ᱟᱞᱮ ᱡᱟᱦᱟᱸ ᱵᱚᱦᱚᱜ ᱢᱮᱱᱟᱜ ᱞᱮ, ᱟᱞᱮ ᱜᱮ 500, 700, 1000 ᱴᱟᱠᱟ ᱮᱢ ᱠᱟᱛᱮ ᱚᱱᱟ ᱴᱟᱠᱟ ᱞᱮ ᱤᱢᱤᱰᱤᱭᱮᱴ ᱞᱮ ᱵᱷᱚᱨᱛᱚᱱ ᱠᱮᱫᱟ᱾ ᱴᱳᱴᱟᱞ ᱱᱚᱣᱟ ᱯᱨᱳᱜᱨᱟᱢ ᱟᱨᱚ ᱥᱟᱹᱦᱤ ᱡᱩᱦᱤ ᱛᱮ ᱟᱨᱚ ᱟᱹᱰᱤ ᱩᱛᱟᱹᱨ ᱴᱟᱠᱟ ᱞᱟᱜᱟᱣ ᱠᱟᱱᱟ, ᱟᱞᱮ ᱡᱚᱛᱚ ᱞᱮ ᱮᱢ ᱠᱟᱫᱟ᱾ ᱛᱟᱦᱞᱮ ᱚᱱᱟ ᱞᱮᱠᱟᱛᱮ ᱟᱞᱮ ᱜᱟᱞᱢᱟᱨᱟᱣ ᱠᱟᱫᱟᱞᱮ, ᱟᱵᱚ ᱮᱢᱚᱱ ᱢᱤᱫᱴᱟᱝ ᱦᱚᱲᱢᱚ ᱨᱮ ᱟᱝᱨᱚᱵ ᱵᱚᱱ ᱦᱚᱦᱚᱭᱟ, ᱱᱚᱣᱟ ᱫᱚ ᱚᱱᱟ ᱩᱱᱠᱩᱣᱟᱜ ᱫᱨᱤᱥᱴᱤ ᱟᱠᱚᱨᱥᱚᱱ, ᱚᱱᱟ ᱚᱞ ᱛᱟᱦᱮᱱᱟ ᱡᱮ ᱥᱟᱹᱨᱤ ᱫᱷᱚᱨᱚᱢ ᱠᱳᱰ ᱮᱢ ᱦᱩᱭᱩᱜᱼᱟ᱾ ᱟᱫᱚ ᱚᱱᱮ ᱚᱱᱟᱨᱮ ᱟᱞᱮ ᱦᱳᱨᱰᱤᱝ ᱞᱮ ᱥᱮ ᱚᱱᱠᱟᱱᱟᱜ ᱤᱭᱟᱹ ᱞᱮ ᱥᱚᱨᱠᱟᱨᱟᱜ ᱫᱨᱤᱥᱴᱤ ᱟᱠᱚᱨᱥᱚᱱ ᱞᱟᱹᱜᱤᱫ ᱞᱮ, ᱛᱚ ᱟᱯᱮᱭᱟᱜ ᱢᱮᱫ ᱫᱚ ᱚᱠᱟᱨᱮ ᱚᱥᱩᱵᱤᱫᱷᱟ? ᱡᱮ ᱱᱚᱣᱟ ᱞᱟᱹᱜᱤᱫ ᱞᱮ ᱵᱮᱵᱽᱥᱟᱭ ᱫᱟᱞᱮ ᱟᱞᱮ, ᱢᱤᱫᱴᱟᱝ ᱟᱢ ᱡᱮ ᱟᱠᱚᱣᱟᱜ ᱡᱟᱦᱟᱸᱭ ᱥᱚᱝᱜᱚᱴᱷᱚᱱ ᱨᱮ ᱡᱟᱦᱟᱸᱭ ᱵᱟᱹᱱᱩᱭᱟ, ᱟᱢ ᱫᱚ ᱮᱴᱟᱜ ᱥᱚᱝᱜᱚᱴᱷᱚᱱ ᱨᱮᱱᱟᱜ ᱵᱮᱯᱟᱨ ᱨᱮ ᱵᱟᱢ ᱠᱚᱞᱥᱟ ᱢᱟᱸᱜᱟᱞ ᱫᱟᱲᱮᱭᱟᱜᱼᱟ, ᱵᱟᱢ ᱞᱟᱹᱭ ᱫᱟᱲᱮᱭᱟᱜᱼᱟ᱾ ᱟᱢ ᱫᱚ ᱵᱷᱤᱛᱤᱨ ᱨᱮ ᱵᱟᱹᱱᱩᱜ ᱢᱮᱭᱟ᱾ ᱚᱠᱚᱭ ᱱᱚᱣᱟ ᱥᱚᱢᱟᱡᱽ ᱨᱮᱱᱟᱜ ᱡᱟᱹᱛᱤ ᱨᱮᱱᱟᱜ ᱵᱷᱟᱹᱜᱤ ᱠᱚᱨᱟᱣ ᱮᱫᱟ ᱥᱮ ᱪᱤᱠᱟᱹᱭᱮᱫᱟ, ᱚᱱᱟ ᱞᱟᱹᱜᱤᱫ ᱟᱢᱟᱜ ᱫᱚ ᱢᱮᱫ ᱡᱩᱞᱩᱜ ᱨᱮᱱᱟᱜ ᱪᱮᱫ ᱠᱟᱱᱟ? ᱟᱵᱚᱨᱮᱱ ᱫᱚ ᱦᱩᱭᱩᱜ ᱠᱟᱱᱟ ᱪᱮᱫ, ᱡᱮ ᱟᱵᱚ ᱥᱚᱡᱟᱛᱤ ᱵᱤᱫᱽᱫᱮᱥᱤ ᱛᱟᱵᱚᱱ ᱰᱷᱮᱨ᱾ ᱟᱵᱚ ᱥᱮᱛᱟ ᱜᱮ ᱥᱮᱛᱟ ᱨᱮᱱ ᱥᱚᱛᱨᱩ ᱠᱟᱱᱟᱭ᱾ ᱢᱤᱫᱴᱟᱝ ᱥᱮᱛᱟ ᱮᱴᱟᱜ ᱯᱟᱲᱟ ᱠᱷᱚᱱ ᱢᱤᱫᱴᱟᱝ ᱵᱷᱟᱹᱜᱤ ᱥᱮᱛᱟ ᱮᱱ ᱠᱷᱟᱱ ᱜᱮᱨ ᱜᱚᱡ ᱩᱛᱟᱹᱨᱮᱭᱟ ᱠᱚ᱾ ᱛᱚ ᱱᱚᱜᱼᱚ ᱱᱚᱣᱟ ᱟᱵᱚ ᱱᱚᱣᱟ ᱥᱤᱥᱴᱮᱢ ᱢᱮᱱᱟᱜᱼᱟ, ᱟᱵᱟᱨ ᱥᱮᱛᱟ ᱞᱮᱠᱟᱱ ᱜᱟᱛᱮ ᱵᱟᱹᱱᱩᱜ ᱠᱚᱣᱟ, ᱮᱢᱚᱱ ᱠᱚ ᱜᱟᱛᱮᱜ ᱟᱠᱚ, ᱛᱟᱹᱨᱩᱵ ᱥᱚᱸᱜᱮ ᱠᱚ ᱞᱟᱹᱲᱦᱟᱹᱭᱟ ᱠᱚ, ᱤᱭᱟᱹᱜ ᱟᱠᱚ᱾ ᱛᱟᱦᱞᱮ ᱱᱚᱜᱼᱚ ᱱᱚᱝᱠᱟ ᱱᱤᱭᱟᱹ ᱨᱮ ᱱᱚᱣᱟ ᱡᱟᱦᱟᱸ ᱠᱟᱛᱷᱟ ᱞᱟᱹᱭ ᱨᱮᱱᱟᱜ ᱠᱳᱱᱳ ᱢᱟᱱᱮ ᱜᱮ ᱵᱟᱹᱱᱩᱜᱼᱟ᱾ ᱱᱚᱣᱟ ᱫᱚ ᱠᱟᱛᱷᱟ ᱢᱤᱫᱴᱟᱝ ᱪᱮᱫ ᱦᱚᱲᱟᱜ ᱱᱚᱣᱟ ᱠᱟᱛᱷᱟ ᱛᱟᱞᱟᱛᱮ ᱡᱟᱦᱟᱸᱭ ᱜᱮ ᱤᱭᱩᱴᱩᱵᱟᱨ ᱦᱩᱭᱩᱜ, ᱡᱟᱦᱟᱸᱭ ᱜᱮ ᱢᱤᱫᱴᱟᱝ ᱦᱚᱲᱮ ᱦᱩᱭᱩᱜ, ᱨᱚᱲ ᱠᱮᱫᱮ ᱠᱮᱫᱟᱭ, ᱢᱟᱸᱜᱟᱞ, ᱱᱩᱭᱟᱜ ᱠᱳᱱᱳ ᱫᱟᱭ ᱫᱟᱭᱤᱛᱛᱚ ᱵᱟᱹᱱᱩᱜᱼᱟ᱾ ᱟᱞᱮ ᱨᱮᱱ ᱡᱟᱦᱟᱸᱭ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱨᱮ ᱡᱟᱦᱟᱸ ᱥᱤᱫᱽᱫᱷᱟᱱᱛᱚ ᱞᱮ ᱦᱟᱛᱟᱣ ᱠᱟᱫᱟ, ᱚᱱᱠᱟ ᱞᱮᱠᱟᱛᱮ ᱱᱚᱣᱟ ᱞᱮ ᱠᱟᱹᱢᱤ ᱠᱟᱫᱟ᱾ ᱟᱞᱮ ᱟᱞᱟᱫᱟ ᱥᱴᱮᱡ ᱞᱮ ᱵᱮᱱᱟᱣ ᱠᱟᱫᱟ᱾ ᱟᱞᱮ ᱫᱚ ᱱᱚᱣᱟ ᱤᱱᱴᱮᱱᱥᱚᱱ ᱨᱮ ᱟᱞᱮ ᱚᱵᱷᱤᱥᱚᱱᱫᱷᱤ ᱠᱟᱛᱮ, ᱜᱟᱞᱚᱪ ᱠᱟᱛᱮ ᱞᱮ ᱵᱮᱱᱟᱣ ᱠᱟᱫᱟ᱾ ᱱᱚᱣᱟ ᱨᱮ ᱮᱴᱟᱜ ᱦᱚᱲ ᱦᱟᱹᱥᱩ ᱨᱮᱱᱟᱜ ᱠᱟᱛᱷᱟ ᱜᱮ ᱵᱟᱝ ᱠᱟᱱᱟ, ᱠᱤᱱᱛᱩ ᱮᱱᱦᱚᱸ ᱦᱟᱹᱥᱩᱭᱮᱫ ᱠᱚᱣᱟ, ᱪᱮᱫᱟᱜ ᱟᱞᱟᱫᱟ ᱯᱮ ᱵᱮᱱᱟᱣ ᱠᱮᱫᱟ? ᱟᱨᱮ, ᱟᱞᱮ ᱤᱧᱟᱹᱜ ᱥᱚᱝᱥᱟᱨ ᱫᱚ ᱪᱮᱫᱟᱜ ᱮᱴᱟᱜ ᱥᱚᱝᱥᱟᱨ ᱥᱩᱫᱷᱟᱹᱧ ᱵᱚᱞᱚ ᱦᱚᱪᱚᱜᱼᱟ? ᱚᱱᱟ ᱦᱟᱱᱟ ᱠᱟᱛᱮ ᱤᱧᱟᱹᱜ ᱥᱮᱨᱮᱧ ᱟᱞᱟᱫᱟ ᱠᱟᱱᱟ, ᱤᱧᱟᱹᱜ ᱥᱟᱨᱡᱚᱢ ᱥᱟᱠᱟᱢ ᱨᱤᱧ ᱵᱚᱸᱜᱟᱭᱟ, ᱩᱱᱠᱩ ᱫᱚ ᱵᱟᱲᱮ ᱥᱟᱠᱟᱢ ᱨᱮᱠᱚ ᱵᱚᱸᱜᱟᱭᱟ᱾ ᱛᱚ ᱤᱧ ᱵᱟᱲᱮ ᱥᱟᱠᱟᱢ ᱤᱧ ᱵᱚᱸᱜᱟᱭᱟ ᱥᱮ ᱪᱮᱫ? ᱵᱟᱲᱮ ᱢᱟ ᱟᱹᱞᱤᱧ ᱫᱚ ᱯᱮᱴᱮᱨ ᱵᱟᱲᱮ ᱠᱟᱱᱟ, ᱠᱟᱛᱷᱟ ᱵᱟᱝ ᱴᱷᱤᱠ ᱠᱟᱱ ᱛᱟᱭᱟ᱾ ᱱᱚᱜᱼᱚ ᱱᱟ ᱡᱮ ᱥᱤᱨᱡᱚᱢ ᱟᱵᱚ ᱢᱚᱱᱮ ᱠᱟᱜ ᱢᱮ ᱱᱩᱱ ᱢᱟᱨᱟᱝ ᱯᱷᱤᱞᱳᱡᱚᱯᱷᱤ ᱠᱟᱱᱟ, ᱡᱮ ᱡᱟᱦᱟᱸ ᱫᱟᱨᱮ ᱠᱚᱨᱮ ᱱᱚᱣᱟ ᱫᱷᱚᱨᱚᱢ ᱵᱟᱝ ᱜᱷᱚᱴᱟᱜ, ᱚᱱᱟ ᱫᱟᱨᱮ ᱠᱚ ᱵᱟᱝ ᱵᱟᱦᱟᱜᱼᱟ, ᱱᱩᱠᱩ ᱠᱚ ᱵᱟᱲᱟᱭᱟ? ᱵᱟᱠᱚ ᱵᱟᱲᱟᱭᱟ᱾ ᱡᱮᱢᱚᱱ ᱟᱵᱚ ᱵᱟᱲᱮ ᱵᱟᱝ ᱵᱟᱦᱟᱜᱼᱟ, ᱵᱷᱩᱴᱩᱜ ᱠᱟᱛᱮ ᱡᱚᱜᱼᱟ᱾ ᱟᱵᱚ ᱛᱮᱨᱮᱞ ᱵᱟᱝ ᱵᱟᱦᱟᱜᱼᱟ, ᱵᱷᱩᱴᱩᱜ ᱚᱱᱟ ᱠᱟᱛᱮ ᱡᱚᱸᱵᱮ ᱠᱟᱛᱮ ᱡᱚᱜᱼᱟ᱾ ᱟᱵᱚ ᱛᱟᱞᱮ ᱵᱟᱝ ᱵᱟᱦᱟᱜᱼᱟ, ᱡᱚᱸᱵᱮ ᱠᱟᱛᱮ ᱡᱚᱜᱼᱟ᱾ ᱟᱵᱚ ᱱᱚᱣᱟ ᱟᱛᱱᱟᱜ ᱵᱟᱝ ᱵᱟᱦᱟᱜᱼᱟ, ᱡᱚᱸᱵᱮ ᱠᱟᱛᱮ ᱡᱚᱜᱼᱟ, ᱢᱮᱫ ᱞᱮᱠᱟ ᱡᱚᱜᱼᱟ᱾ ᱟᱵᱚᱣᱟᱜ ᱚᱱᱟ ᱡᱟᱦᱟᱸ ᱦᱚᱨᱮ ᱦᱤᱥᱟᱜ, ᱦᱤᱥᱟᱜ ᱵᱟᱝ ᱵᱟᱦᱟᱜᱼᱟ, ᱡᱚᱸᱵᱮ ᱠᱟᱛᱮ ᱡᱚᱜᱼᱟ᱾ ᱮᱠᱢᱟᱛᱨᱚ ᱥᱟᱨᱡᱚᱢ ᱟᱨ ᱢᱟᱛᱠᱚᱢ ᱵᱟᱦᱟᱜᱼᱟ᱾ ᱪᱮᱫᱟᱜ ᱵᱟᱦᱟᱜᱼᱟ? ᱱᱚᱰᱮ ᱯᱷᱤᱞᱳᱡᱚᱯᱷᱤ ᱢᱮᱱᱟᱜᱼᱟ ᱛᱚ, ᱡᱟᱦᱟᱸ ᱱᱩᱠᱩ ᱯᱚᱱᱰᱤᱛ ᱦᱚᱲ ᱱᱚᱣᱟ ᱠᱟᱛᱷᱟ ᱵᱩᱡᱽ ᱨᱮᱱᱟᱜ ᱪᱮᱥᱴᱟᱭ ᱛᱟᱵᱚᱱ ᱯᱮ, ᱪᱮᱫ ᱢᱟᱨᱟᱝ ᱯᱷᱤᱞᱳᱡᱚᱯᱷᱤ ᱠᱟᱱᱟ᱾ ᱡᱮ ᱱᱚᱜᱼᱚᱭ ᱡᱟᱦᱟᱸ ᱠᱟᱛᱷᱟ ᱡᱟᱦᱟᱸᱭ ᱠᱚ ᱫᱷᱚᱨᱚᱢ, ᱡᱟᱦᱟᱸ ᱫᱟᱨᱮ ᱠᱚ ᱵᱚᱸᱜᱟ ᱨᱩᱯ ᱨᱮ ᱫᱷᱚᱨᱚᱢ ᱵᱟᱠᱚ ᱜᱚᱴᱟ ᱫᱟᱲᱮ ᱠᱟᱣᱫᱟ, ᱴᱷᱟᱹᱠᱩᱨᱟᱜ ᱚᱱᱟ ᱱᱚᱣᱟ ᱱᱮᱭ ᱱᱮᱢᱟᱪᱟᱨ ᱵᱟᱠᱚ ᱵᱮᱠᱠᱷᱟ ᱫᱟᱲᱮ ᱠᱟᱣᱫᱟ, ᱱᱩᱠᱩᱣᱟᱜ ᱴᱷᱟᱹᱠᱩᱨ ᱚᱵᱷᱤᱥᱟᱯ ᱛᱮᱜᱮ ᱱᱚᱜᱼᱚ ᱱᱟ ᱚᱱᱟ ᱛᱩᱨᱩᱭ ᱜᱚᱴᱟᱝ ᱫᱟᱨᱮ ᱵᱟᱝ ᱵᱟᱦᱟᱜᱼᱟ, ᱰᱚᱢᱵᱮ ᱠᱟᱛᱮ ᱡᱚᱜᱼᱟ᱾ ᱮᱠᱢᱟᱛᱨᱚ ᱢᱟᱛᱠᱚᱢ ᱟᱨ ᱥᱟᱨᱡᱚᱢ ᱵᱟᱦᱟᱜᱼᱟ᱾ ᱢᱟᱛᱠᱚᱢ ᱫᱚ ᱴᱷᱟᱹᱠᱩᱨ ᱴᱷᱟᱹᱠᱨᱟᱹᱱ ᱠᱟᱱᱛᱮ ᱰᱚᱢᱵᱮ ᱠᱟᱛᱮ ᱜᱚᱡ ᱠᱟᱛᱮ ᱧᱩᱨᱩᱜᱼᱟ, ᱟᱨ ᱴᱷᱟᱹᱠᱩᱨ ᱫᱚ ᱮᱠᱢᱟᱛᱨᱚ ᱴᱷᱟᱹᱠᱩᱨ ᱠᱟᱱᱛᱮ ᱚᱱᱟ ᱵᱟᱦᱟ ᱞᱟᱣᱟ ᱞᱟᱹᱠᱛᱤᱜᱼᱟ᱾ ᱮᱠᱢᱟᱛᱨᱚ ᱥᱟᱨᱡᱚᱢ ᱫᱟᱨᱮ ᱨᱮᱱᱟᱜ ᱡᱮᱨ ᱜᱮ ᱯᱨᱤᱛᱷᱤᱵᱤ ᱨᱮ, ᱫᱷᱟᱹᱨᱛᱤ ᱨᱮ ᱫᱷᱩᱲᱟᱹ ᱠᱟᱱᱟ, ᱡᱟᱦᱟᱸ ᱫᱚ ᱡᱷᱚᱛᱚ ᱫᱷᱚᱨᱚᱢ ᱨᱮᱱ ᱦᱚᱲ ᱠᱚ ᱯᱟᱞᱟᱣᱟ᱾ ᱢᱟᱱᱮ ᱦᱤᱱᱫᱩ ᱛᱟᱢ, ᱢᱩᱥᱞᱟᱹ ᱛᱟᱢ, ᱡᱷᱚᱛᱚ ᱠᱚ ᱫᱷᱩᱲᱟᱹ ᱟᱛᱟᱨ ᱠᱟᱛᱮ ᱠᱚ ᱫᱷᱚᱨᱢᱟᱪᱟᱨᱤᱭᱟᱹ ᱠᱚ, ᱟᱨᱚ ᱡᱷᱚᱛᱚ, ᱴᱷᱤᱠ ᱟᱪᱷᱮ᱾ ᱢᱮᱱᱠᱷᱟᱱ ᱥᱟᱨᱡᱚᱢ ᱫᱟᱨᱮ ᱡᱟᱦᱟᱸ ᱫᱷᱩᱲᱟᱹ ᱨᱮᱱᱟᱜ ᱨᱤᱥᱳᱨᱥ ᱠᱟᱱ ᱫᱚ, ᱚᱠᱚᱭ ᱵᱚᱸᱜᱟᱜᱼᱟ? ᱵᱤᱥᱥᱚ ᱨᱮ ᱩᱱᱠᱩᱣᱟᱜ ᱱᱚᱣᱟ ᱫᱟᱭ ᱫᱟᱭᱤᱛᱛᱚ ᱢᱮᱱᱟᱜᱼᱟ, ᱚᱱᱟ ᱠᱟᱛᱷᱟ ᱨᱮᱱᱟᱜ ᱵᱟᱲᱟᱭᱟᱠᱚ ᱱᱚᱣᱟ᱾ ᱮᱠᱢᱟᱛᱨᱚ ᱥᱟᱱᱛᱟᱲ ᱡᱟᱹᱛᱤ ᱟᱵᱚ ᱥᱟᱹᱨᱤ ᱥᱟᱨᱡᱚᱢ ᱫᱟᱨᱮ ᱨᱮ ᱡᱟᱦᱮᱨ ᱫᱟᱨᱮ ᱵᱚᱱ ᱵᱚᱸᱜᱟᱣᱟᱜᱼᱟ᱾ ᱚᱱᱟ ᱨᱮᱱᱟᱜ ᱡᱮᱨ ᱜᱮ ᱦᱩᱭᱩᱜ ᱠᱟᱱᱟ ᱫᱷᱩᱲᱟᱹ, ᱱᱩᱭᱟᱜ ᱥᱟᱠᱟᱢ ᱜᱮ ᱵᱚᱸᱜᱟ ᱥᱟᱠᱟᱢ, ᱱᱩᱭᱟᱜ ᱵᱟᱦᱟ ᱜᱮ ᱵᱚᱸᱜᱟ ᱵᱟᱦᱟ᱾ ᱥᱟᱨᱡᱚᱢ ᱥᱟᱠᱟᱢ ᱨᱮ ᱩᱱᱟᱹᱜ ᱦᱚᱲ ᱠᱚ ᱯᱟᱛᱲᱟ ᱨᱮᱠᱚ ᱡᱚᱢ ᱮᱫᱟ, ᱱᱤᱛᱚᱜ ᱛᱷᱟᱞᱟ ᱵᱟᱹᱴᱤ ᱛᱮᱭᱟᱨᱚᱜ ᱠᱟᱱᱟ᱾ ᱚᱠᱚᱭ ᱠᱚ ᱡᱚᱢ ᱠᱮᱫ ᱯᱳᱭᱞᱳ? ᱟᱵᱚ ᱥᱟᱱᱛᱟᱲ ᱵᱚᱭᱦᱟ, ᱱᱚᱣᱟ ᱨᱮ ᱮᱱᱴᱤᱵᱮᱠᱴᱮᱨᱤᱭᱟᱞ ᱴᱨᱮᱱᱰ ᱢᱮᱱᱟᱜᱼᱟ, ᱫᱷᱩᱲᱟᱹ ᱨᱮ ᱮᱱᱴᱤᱵᱮᱠᱴᱮᱨᱤᱭᱟᱞ ᱴᱨᱮᱱᱰ ᱢᱮᱱᱟᱜᱼᱟ᱾ ᱱᱚᱣᱟ ᱠᱟᱛᱷᱟ ᱱᱩᱠᱩ ᱯᱚᱱᱰᱤᱛ ᱠᱷᱚᱱ ᱟᱹᱰᱤ ᱞᱟᱦᱟ ᱠᱷᱚᱱ ᱜᱮ ᱟᱵᱚᱱ ᱦᱟᱯᱲᱟᱢ ᱠᱚ ᱞᱤᱴᱟᱹ ᱱᱚᱣᱟ ᱠᱟᱛᱷᱟᱭ ᱞᱟᱹᱭ ᱟᱠᱟᱫ ᱵᱚᱱᱟ᱾ ᱞᱤᱴᱟᱹ ᱢᱩᱱᱤ ᱱᱤᱥᱪᱤᱛ ᱢᱟᱱᱮ ᱜᱩᱨᱩ ᱠᱚ ᱛᱟᱞᱟᱛᱮ ᱱᱚᱣᱟ ᱠᱟᱛᱷᱟ ᱦᱮᱡ ᱟᱠᱟᱱᱟ ᱟᱵᱚ ᱛᱟᱞᱟᱨᱮ᱾ ᱛᱟᱦᱞᱮ ᱩᱱᱤ ᱱᱤᱛᱚᱜ ᱞᱟᱹᱭ ᱮᱫᱟ ᱜᱩᱨᱩ ᱵᱟᱹᱱᱩᱜ ᱠᱚᱣᱟ ᱥᱮ ᱱᱩᱠᱩ ᱠᱚ ᱩᱯᱟᱹᱭ ᱫᱟᱠᱚ᱾ ᱪᱮᱫ ᱞᱮ ᱩᱯᱟᱹᱭ ᱫᱟ? ᱟᱢᱟᱜ ᱫᱚ ᱫᱟᱭ ᱫᱟᱭᱤᱛᱛᱚ ᱥᱚᱝᱥᱟᱨ ᱨᱮᱱᱟᱜ ᱵᱟᱹᱱᱩᱜ ᱛᱟᱢᱟ, ᱟᱢ ᱫᱚ ᱥᱚᱝᱥᱟᱨ ᱨᱮ ᱟᱞᱚᱢ ᱨᱚᱲᱟ᱾ ᱥᱚᱡᱷᱮ ᱠᱟᱛᱷᱟ᱾ ᱡᱟᱦᱟᱸᱭ ᱠᱚ ᱦᱟᱸᱜ ᱱᱤᱭᱟᱹ ᱫᱷᱚᱨᱚᱢ ᱱᱤᱭᱮ ᱠᱚ ᱪᱚᱨᱪᱟᱭᱮᱫ ᱛᱟᱵᱚᱱᱟ, ᱩᱱᱠᱩ ᱠᱚᱣᱟᱜ ᱢᱮᱱ ᱞᱮᱠᱟᱛᱮ ᱡᱮ ᱚᱠᱟ ᱴᱷᱮᱡ ᱢᱮᱡᱚᱨᱤᱴᱤ ᱚᱱᱟ ᱫᱷᱚᱨᱚᱢ ᱜᱮ ᱵᱚᱞᱮ ᱦᱟᱸᱜ ᱠᱳᱰᱮ ᱧᱟᱢᱟ᱾ ᱢᱮᱱᱠᱷᱟᱱ ᱩᱱᱠᱩ ᱫᱚ ᱱᱤᱭᱟᱹ ᱵᱟᱝ ᱠᱚ ᱵᱟᱰᱟᱭᱟ ᱡᱮ majority never determined your religions᱾ ᱱᱚᱜᱼᱚ ᱱᱤᱭᱟᱹ ᱠᱟᱛᱷᱟ ᱫᱚ ᱩᱱᱠᱩ ᱫᱚ ᱵᱟᱝ ᱠᱚ ᱵᱟᱰᱟᱭᱟ, ᱥᱮ ᱱᱤᱭᱟᱹ ᱠᱟᱛᱷᱟ ᱨᱮ ᱩᱱᱠᱩ ᱯᱟᱹᱛᱭᱟᱹᱣ ᱵᱟᱹᱱᱩᱜ ᱛᱟᱠᱚᱣᱟ ᱡᱮ ᱢᱮᱡᱚᱨᱤᱴᱤᱢ ᱛᱟᱦᱮᱸ ᱞᱮᱱ ᱠᱷᱟᱡ ᱜᱮ ᱡᱮ ᱟᱢᱟᱜ ᱫᱚ ᱢᱤᱫᱴᱮᱱ ᱫᱷᱚᱨᱚᱢ ᱨᱮᱱᱟᱜ ᱯᱚᱨᱤᱪᱚᱭ ᱦᱩᱭᱩᱜᱼᱟ, ᱱᱤᱭᱟᱹ ᱫᱚ ᱠᱳᱱᱳ ᱫᱤᱱ ᱵᱟᱝ ᱦᱩᱭᱩᱜᱼᱟ᱾ ᱪᱮᱫᱟᱜ ᱢᱟᱥᱮ ᱞᱟᱹᱭ ᱯᱮ? ᱛᱟᱦᱞᱮ ᱠᱷᱟᱡ ᱫᱚ, ᱛᱟᱦᱞᱮ ᱟᱵᱚ ᱦᱚᱸ ᱡᱩᱫᱤ ᱵᱚᱱ ᱢᱮᱡᱚᱨᱤᱴᱤ ᱵᱚᱱ ᱠᱷᱚᱡᱚᱜ ᱠᱟᱱ ᱠᱷᱟᱡ, ᱡᱟᱦᱟᱸᱭ ᱠᱚᱯᱮ ᱢᱮᱱᱮᱫ ᱛᱟᱵᱚᱱᱟ ᱢᱮᱡᱚᱨᱤᱴᱤ ᱨᱮᱜᱮ ᱫᱷᱚᱨᱚᱢ ᱠᱳᱰ ᱵᱚᱱ ᱧᱟᱢᱟ, ᱛᱟᱦᱞᱮ ᱟᱵᱚ ᱦᱤᱱᱫᱩ ᱵᱚᱱ ᱪᱟᱞᱟᱣ ᱞᱮᱱᱠᱷᱟᱡ ᱛᱚ ᱟᱨᱦᱚᱸ ᱵᱚᱱ ᱡᱟᱹᱥᱛᱤ ᱠᱚᱜᱼᱟ᱾ ᱱᱤᱡᱮᱨ ᱞᱟᱹᱜᱤᱫ ᱫᱚ ᱪᱮᱫᱟᱜ ᱟᱵᱟᱨ ᱟᱞᱟᱫᱟ ᱵᱷᱟᱵᱮ ᱪᱮᱫᱟᱜ ᱥᱟᱨᱱᱟ ᱫᱷᱚᱨᱚᱢ, ᱦᱟᱱᱟ ᱱᱤᱭᱟᱹ ᱫᱷᱚᱨᱚᱢ ᱥᱮ ᱱᱤᱭᱟᱹ ᱠᱚᱫᱚ ᱵᱚᱱ ᱠᱷᱚᱡᱚᱜ ᱠᱟᱱᱟ? ᱡᱩᱫᱤ ᱢᱮᱡᱚᱨᱤᱴᱤ ᱜᱮᱵᱚᱱ ᱠᱷᱚᱡᱚᱜ ᱠᱟᱱ ᱠᱷᱟᱡ, ᱛᱟᱦᱞᱮ ᱦᱤᱱᱫᱩ ᱨᱮᱵᱚᱱ ᱪᱟᱞᱟᱣ ᱞᱮᱱᱠᱷᱟᱡ ᱫᱚ ᱵᱷᱟᱞᱤ ᱠᱚᱜᱼᱟ᱾ ᱦᱚᱸᱜᱼᱚ ᱱᱤᱭᱟᱹ ᱠᱟᱨᱚᱱ ᱛᱮ ᱱᱩᱠᱩ ᱧᱮᱞ ᱠᱚ ᱛᱟᱵᱚᱱ ᱯᱮ ᱦᱟᱸᱜ, ᱱᱩᱠᱩ ᱡᱟᱦᱟᱸᱭ ᱠᱚ ᱡᱚᱭᱱᱚ ᱠᱚ ᱦᱮᱱᱟᱜ ᱠᱚᱣᱟ, ᱩᱱᱠᱩ ᱫᱚᱠᱚ ᱥᱚᱝᱠᱷᱟ ᱛᱮᱠᱚ ᱠᱚᱢ ᱜᱮᱭᱟ, ᱮᱱᱨᱮᱦᱚᱸ ᱠᱤᱱᱛᱩ ᱫᱷᱚᱨᱚᱢ ᱠᱳᱰ ᱠᱚ ᱧᱟᱢ ᱠᱟᱫᱟ᱾ ᱟᱨ ᱱᱤᱭᱟᱹ ᱵᱷᱟᱨᱚᱛ ᱨᱮᱱᱟᱜ ᱥᱚᱝᱵᱤᱫᱷᱟᱱ ᱨᱮᱜᱮ ᱚᱞ ᱢᱮᱱᱟᱜ ᱠᱟᱫᱟ, ᱡᱚᱛᱚ ᱢᱟᱹᱱᱢᱤ ᱜᱮ ᱱᱤᱭᱟᱹ ᱵᱷᱟᱨᱚᱛ ᱫᱤᱥᱚᱢ ᱨᱮᱱ ᱡᱟᱦᱟᱸᱭ ᱠᱚ ᱦᱮᱱᱟᱜ ᱠᱚᱣᱟ, ᱟᱯᱟᱱ ᱟᱹᱯᱤᱱ ᱫᱷᱚᱨᱚᱢ ᱢᱟᱱᱟᱣ ᱨᱮᱱᱟᱜ, ᱯᱨᱚᱪᱟᱨ ᱨᱮᱱᱟᱜ ᱟᱹᱭᱫᱟᱹᱨ ᱦᱮᱱᱟᱜ ᱛᱟᱠᱚᱣᱟ, ᱦᱚᱠ ᱦᱮᱱᱟᱜ ᱛᱟᱠᱚᱣᱟ᱾ ᱩᱱᱤ ᱡᱟᱦᱟᱱ ᱫᱷᱚᱨᱚᱢ ᱜᱮ ᱦᱮᱱᱟᱜ ᱠᱚ, ᱦᱚᱭᱛᱳ 500 ᱴᱤ ᱡᱩᱫᱤ ᱦᱚᱲ ᱠᱚ ᱛᱟᱦᱮᱱ ᱠᱷᱟᱡ ᱱᱤᱭᱟᱹ ᱫᱷᱟᱹᱨᱛᱤ ᱨᱮ, ᱵᱷᱟᱨᱚᱛ ᱫᱤᱥᱚᱢ ᱨᱮ, ᱩᱱᱠᱩ ᱠᱤᱱᱛᱩ ᱟᱠᱚᱣᱟᱜ ᱫᱷᱚᱨᱚᱢ ᱯᱨᱚᱪᱟᱨ ᱨᱮᱱᱟᱜ, ᱨᱟᱹᱠᱷᱤ ᱡᱚᱜᱟᱣ ᱨᱮᱱᱟᱜ, ᱢᱟᱱᱟᱣ ᱨᱮᱱᱟᱜ ᱥᱮ ᱥᱚᱨᱠᱟᱨ ᱴᱷᱮᱱ ᱥᱮᱞᱮᱫ ᱦᱚᱪᱚᱭ ᱨᱮᱱᱟᱜ ᱦᱚᱸ ᱟᱹᱭᱫᱟᱹᱨ ᱦᱮᱱᱟᱜ ᱛᱟᱠᱚᱣᱟ᱾ ᱥᱩᱛᱚᱨᱟᱝ majority never determined your religions᱾ ᱜᱩᱨᱩ ᱵᱟᱵᱟ, ᱢᱩᱪᱟᱹᱫ ᱨᱮ ᱪᱮᱫ ᱠᱚᱢ ᱢᱮᱛᱟ ᱠᱚᱣᱟ ᱡᱟᱦᱟᱸᱭ ᱠᱚ ᱦᱟᱸᱜ ᱥᱟᱱᱛᱟᱞ ᱠᱚᱣᱟᱜ ᱫᱷᱚᱨᱚᱢ ᱞᱮᱠᱟᱛᱮ ᱥᱟᱹᱨᱤ ᱫᱷᱚᱨᱚᱢ, ᱟᱠᱚᱣᱟᱜ ᱫᱷᱚᱨᱚᱢ ᱵᱟᱝ ᱠᱚ ᱢᱚᱱᱮᱭᱮᱫᱟ, ᱥᱮ ᱮᱴᱟᱜ ᱫᱷᱚᱨᱚᱢ ᱠᱚ, ᱫᱷᱚᱨᱚᱢ ᱨᱮᱱᱟᱜ ᱠᱳᱰ ᱠᱚ ᱠᱷᱚᱡᱚᱜ ᱠᱟᱱᱟ, ᱩᱱᱠᱩ ᱞᱟᱹᱜᱤᱫ ᱢᱩᱪᱟᱹᱫ ᱵᱟᱨᱛᱟ ᱢᱮᱱ ᱠᱟᱛᱮ ᱜᱮ ᱛᱮᱦᱮᱧᱟᱜ ᱜᱟᱞᱢᱟᱨᱟᱣ ᱫᱚᱞᱟᱝ ᱢᱩᱪᱟᱹᱫᱟ᱾ ᱢᱩᱪᱟᱹᱫ ᱨᱮ ᱪᱮᱫ ᱮᱢ ᱢᱮᱛᱟ ᱠᱚᱣᱟ? ᱦᱳᱭ, ᱱᱚᱣᱟ ᱢᱩᱪᱟᱹᱫ ᱨᱮᱱᱟᱜ ᱱᱚᱣᱟ ᱠᱟᱛᱷᱟ ᱞᱤᱧ ᱢᱮᱱᱟ, ᱟᱵᱚ ᱥᱟᱹᱨᱤ ᱫᱷᱚᱨᱚᱢ ᱡᱟᱦᱟᱸ ᱠᱟᱛᱷᱟ ᱠᱟᱱ ᱫᱚ, ᱱᱚᱣᱟ ᱫᱚ ᱢᱤᱫᱴᱟᱝ ᱱᱟᱣᱩᱱ ᱠᱟᱱᱟ, ᱱᱚᱣᱟ ᱫᱚ ᱢᱤᱫᱴᱟᱝ ᱫᱷᱚᱨᱚᱢ ᱨᱮᱱᱟᱜ ᱧᱩᱛᱩᱢ ᱠᱟᱱᱟ᱾ ᱥᱟᱹᱨᱤ ᱢᱤᱫᱴᱟᱝ ᱫᱷᱚᱨᱚᱢ, ᱢᱤᱫᱴᱟᱝ ᱱᱚᱝᱠᱟᱱ ᱟᱞᱟᱫᱟ ᱠᱟᱛᱷᱟ ᱫᱚ ᱵᱟᱝ ᱠᱟᱱᱟ᱾ ᱥᱟᱹᱨᱤ ᱫᱷᱚᱨᱚᱢ ᱢᱤᱫᱴᱟᱝ ᱠᱟᱛᱷᱟ ᱠᱟᱱᱟ᱾ ᱡᱮᱢᱚᱱ ᱢᱟᱨᱟᱝ ᱢᱤᱫᱴᱟᱝ ᱵᱩᱨᱩ ᱢᱤᱫᱴᱟᱝ ᱱᱚᱝᱠᱟᱱ ᱠᱟᱛᱷᱟ ᱫᱚ ᱢᱟᱨᱟᱝ ᱵᱩᱨᱩ ᱫᱚ ᱵᱟᱝ ᱠᱟᱱᱟ᱾ ᱢᱟᱨᱟᱝ ᱵᱩᱨᱩ ᱫᱚ ᱢᱤᱫᱴᱟᱝ ᱱᱟᱣᱩᱱ ᱠᱟᱱᱟ, ᱱᱩᱭ ᱫᱚ ᱢᱤᱫᱴᱟᱝ ᱵᱚᱸᱜᱟ ᱧᱩᱛᱩᱢ ᱠᱟᱱᱟ᱾ ᱛᱟᱦᱞᱮ ᱚᱱᱟ ᱞᱮᱠᱟᱛᱮ ᱟᱵᱚᱣᱟᱜ ᱡᱟᱦᱟᱸ ᱥᱟᱹᱨᱤ ᱫᱷᱚᱨᱚᱢ ᱨᱮ ᱟᱵᱟᱨ ᱟᱹᱰᱤ ᱦᱚᱲ ᱠᱚ ᱢᱮᱱᱫᱟ, ᱮᱱᱟᱝ ᱩᱱᱤᱭᱟᱜ ᱤᱭᱟᱹᱧ ᱟᱸᱡᱚᱢᱮᱫ ᱛᱟᱦᱮᱸᱱ, ᱩᱱᱤ ᱰᱟᱠᱛᱟᱨ ᱨᱚᱢᱮᱥ ᱠᱤᱥᱠᱩᱣᱟᱜ, ᱡᱮ ᱥᱟᱹᱨᱤ ᱫᱷᱚᱨᱚᱢ ᱟᱨ ᱵᱟᱹᱠᱤ ᱫᱚ ᱮᱲᱮ ᱫᱷᱚᱨᱚᱢ᱾ ᱛᱟᱨᱯᱚᱨᱮ ᱢᱤᱫᱴᱟᱝ ᱢᱤᱫᱴᱟᱝ ᱡᱟᱹᱛᱤᱭᱟᱜ ᱥᱚᱢᱟᱡᱟᱜ ᱢᱤᱫᱴᱟᱝ ᱢᱤᱫᱴᱟᱝ ᱯᱟᱹᱨᱤᱥᱟᱜ ᱟᱞᱟᱫᱟ ᱟᱞᱟᱫᱟ ᱫᱷᱚᱨᱚᱢ ᱦᱩᱭᱩᱜᱼᱟ᱾ ᱟᱫᱚ ᱚᱱᱟ ᱞᱮᱠᱟᱛᱮ ᱟᱫᱚ ᱤᱧ ᱢᱮᱱᱟᱹᱧ ᱥᱟᱹᱨᱤ ᱫᱷᱚᱨᱚᱢ ᱱᱚᱣᱟ ᱠᱟᱛᱷᱟ ᱫᱚ, ᱚᱱᱟ ᱫᱚ ᱚᱱᱟ ᱮᱰᱡᱮᱠᱴᱤᱵᱷ ᱫᱚ ᱵᱟᱝ ᱠᱟᱱᱟ ᱡᱮ ᱵᱟᱹᱠᱤᱭᱟᱜ ᱫᱚ ᱮᱲᱮ ᱜᱮᱭᱟ, ᱚᱱᱠᱟᱱ ᱠᱟᱛᱷᱟ ᱫᱚ ᱵᱟᱝ᱾ ᱥᱟᱹᱨᱤ ᱫᱷᱚᱨᱚᱢ ᱢᱤᱫᱴᱟᱝ ᱫᱷᱚᱨᱚᱢ ᱠᱟᱱᱟ᱾ ᱟᱨ ᱱᱚᱜᱼᱚ ᱱᱚᱣᱟ ᱡᱮ ᱥᱟᱹᱨᱤ ᱫᱷᱚᱨᱚᱢ ᱨᱮ ᱟᱵᱚ ᱦᱚᱲ ᱡᱟᱹᱛᱤ, ᱥᱟᱱᱛᱟᱲ ᱡᱟᱹᱛᱤ ᱱᱩᱱ ᱠᱷᱚᱱ ᱥᱮᱫᱟᱭ ᱠᱷᱚᱱᱟᱜ ᱢᱮᱱᱟᱜ ᱵᱚᱱ ᱫᱚ, ᱱᱚᱣᱟ ᱫᱚ ᱱᱟᱣᱟ ᱠᱨᱤᱭᱮᱴᱤᱵᱷ ᱫᱚ ᱵᱟᱝ ᱠᱟᱱᱟ᱾ ᱱᱚᱣᱟ ᱫᱚ ᱢᱟᱹᱱᱢᱤ ᱥᱤᱨᱡᱚᱱ ᱢᱮᱱ-ᱢᱮᱰ ᱫᱷᱚᱨᱚᱢ ᱫᱚ ᱵᱟᱝ ᱠᱟᱱᱟ᱾ ᱱᱚᱣᱟ ᱫᱚ ᱟᱵᱚ ᱫᱚ ᱞᱤᱴᱟᱹ ᱱᱤᱥᱪᱤᱛ ᱫᱷᱚᱨᱚᱢ ᱠᱟᱱᱟ᱾ ᱱᱩᱭ ᱜᱮ ᱢᱮᱱ ᱠᱮᱫᱟᱭ ᱡᱮ ᱟᱯᱮ ᱡᱤᱣᱤ ᱛᱟᱞᱟᱨᱮ, ᱢᱟᱹᱱᱢᱤ ᱢᱮᱛᱟᱫ ᱠᱚᱣᱟ, ᱟᱵᱚᱨᱮᱱ ᱦᱚᱲ ᱦᱟᱯᱲᱟᱢ ᱠᱚ ᱢᱮᱛᱟᱫ ᱠᱚᱣᱟ, ᱟᱯᱮ ᱡᱤᱣᱤ ᱛᱟᱞᱟᱨᱮ, ᱟᱯᱮ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ, ᱱᱩᱭ ᱜᱮ ᱥᱟᱹᱨᱤᱭᱟᱭ᱾ ᱱᱩᱭ ᱩᱰᱩᱠ ᱞᱮᱱᱠᱷᱟᱱ ᱫᱚ ᱚᱱᱟ ᱦᱚᱲᱢᱚ ᱫᱚ ᱮᱲᱮ ᱡᱚᱵᱽᱨᱟᱜᱼᱟ᱾ ᱚᱱᱟᱛᱮ ᱟᱯᱮᱭᱟᱜ ᱡᱟᱦᱟᱸ ᱫᱷᱚᱨᱚᱢ ᱯᱮ ᱯᱟᱞᱟᱣᱮᱫ ᱫᱚ, ᱱᱚᱣᱟ ᱯᱟᱞᱟᱣ ᱫᱷᱚᱨᱚᱢ ᱨᱮᱱᱟᱜ ᱧᱩᱛᱩᱢ ᱫᱚ ᱤᱧ ᱥᱟᱹᱨᱤ ᱫᱷᱚᱨᱚᱢᱤᱧ ᱞᱟᱹᱭᱮᱫ ᱛᱟᱯᱮᱭᱟ᱾ ᱟᱫᱚ ᱱᱤᱛᱚᱜ ᱫᱚ ᱚᱱᱟ ᱟᱵᱚ ᱡᱚᱢᱥᱤᱢ ᱵᱤᱱᱛᱤ ᱨᱮᱱᱟᱜ ᱡᱟᱦᱟᱸ ᱠᱟᱛᱷᱟ ᱦᱚᱲ ᱵᱟᱭ ᱵᱟᱲᱟᱭᱟ, ᱵᱟᱭ ᱵᱩᱡᱟ, ᱪᱮᱫ ᱮᱢ ᱢᱮᱛᱟᱭᱟ? ᱛᱟᱦᱞᱮ ᱚᱱᱟ ᱞᱮᱠᱟᱛᱮ ᱤᱧ ᱥᱟᱱᱟᱢ ᱦᱚᱲᱤᱧ ᱞᱟᱹᱭᱟ, ᱱᱚᱣᱟ ᱫᱚ ᱟᱵᱚ ᱡᱮ ᱫᱮᱥ ᱛᱟᱞᱟ ᱫᱤᱥᱚᱢ ᱛᱟᱞᱟ ᱤᱧ ᱨᱮᱱ ᱥᱟᱱᱟᱢ ᱦᱚᱲ ᱴᱷᱮᱱ, ᱮᱸᱜᱟᱧ ᱟᱯᱟᱧ ᱛᱟᱠᱚ ᱴᱷᱮᱱ ᱱᱚᱣᱟ ᱱᱮᱦᱚᱨᱤᱧ ᱫᱚᱦᱚᱭᱟ, ᱟᱵᱚ ᱡᱟᱦᱮᱨ ᱵᱚᱸᱜᱟ ᱨᱮᱵᱚᱱ ᱛᱟᱦᱮᱱᱟ, ᱟᱵᱚ ᱱᱚᱜᱼᱚᱭ ᱟᱵᱚᱣᱟᱜ ᱫᱷᱚᱨᱚᱢ ᱨᱮ ᱵᱮᱲᱦᱟᱭ ᱨᱮ ᱟᱵᱚ ᱫᱚ ᱟᱵᱚ ᱞᱮᱠᱟ ᱵᱚᱱ ᱛᱟᱦᱮᱱᱟ᱾ ᱮᱴᱟᱜ ᱡᱟᱹᱛᱤ ᱥᱚᱸᱜᱮ ᱟᱵᱚᱣᱟᱜ ᱫᱚ ᱥᱚᱞᱚᱝ ᱵᱟᱹᱱᱩᱜᱼᱟ᱾ ᱮᱴᱟᱜ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱩᱱᱠᱩ ᱟᱞᱟᱫᱟ ᱜᱩᱴ ᱨᱮᱱ ᱠᱟᱱᱟ ᱠᱚ, ᱩᱱᱠᱩ ᱟᱞᱟᱫᱟ ᱵᱮᱵᱚᱥᱛᱷᱟ ᱢᱮᱱᱟᱜᱼᱟ᱾ ᱟᱵᱚᱨᱮᱱ ᱦᱚᱲᱮ ᱜᱚᱡ ᱞᱮᱱᱠᱷᱟᱱ ᱟᱵᱚ ᱩᱢᱩᱞ ᱵᱷᱤᱛᱟᱹᱨ ᱛᱮ ᱵᱚᱞᱚᱱᱟ, ᱟᱨ ᱦᱤᱱᱫᱩ ᱫᱚᱠᱟᱱ ᱦᱚᱲᱮ ᱜᱚᱡ ᱞᱮᱱᱠᱷᱟᱱ ᱫᱚ ᱩᱱᱠᱩᱣᱟᱜ ᱩᱢᱩᱞ ᱵᱟᱦᱨᱮ ᱛᱮ ᱪᱟᱞᱟᱜᱼᱟ᱾ ᱟᱵᱚᱨᱮᱱ ᱚᱲᱟᱜ ᱦᱚᱲᱮ ᱜᱚᱡ ᱞᱮᱱᱠᱷᱟᱱ ᱫᱚ ᱦᱟᱯᱲᱟᱢ ᱠᱚ ᱥᱮ ᱵᱚᱸᱜᱟ ᱛᱟᱞᱟᱭᱟ, ᱩᱱᱠᱩ ᱫᱚ ᱜᱚᱭᱟ ᱥᱩᱴᱷᱟᱹᱱ ᱪᱟᱞᱟᱜᱼᱟ᱾ ᱛᱟᱦᱞᱮ ᱟᱵᱚ ᱫᱚ ᱟᱵᱚ ᱞᱮᱠᱟ, ᱩᱱᱠᱩ ᱫᱚ ᱩᱱᱠᱩ ᱞᱮᱠᱟ᱾ ᱫᱷᱟᱹᱨᱛᱤ ᱨᱮ ᱡᱚᱛᱚ ᱪᱮᱬᱮ ᱜᱮ ᱪᱮᱬᱮ ᱠᱟᱱᱟ ᱠᱚ, ᱤᱞ ᱢᱮᱱᱟᱜ ᱛᱟᱠᱚᱣᱟ, ᱟᱨ ᱪᱮ ᱵᱟᱨᱭᱟ ᱯᱷᱟᱹᱠᱲᱟᱹᱜ ᱢᱮᱱᱟᱜ ᱛᱟᱠᱚᱣᱟ, ᱴᱷᱚᱱᱴᱟ ᱢᱮᱱᱟᱜ ᱛᱟᱠᱚᱣᱟ, ᱵᱟᱨᱭᱟ ᱡᱟᱸᱜᱟ ᱢᱮᱱᱟᱜ ᱛᱟᱠᱚᱣᱟ, ᱢᱮᱱᱠᱷᱟᱱ ᱡᱚᱛᱚ ᱪᱮᱬᱮ ᱫᱚ ᱠᱩᱭᱞᱤ ᱫᱚᱠᱚ ᱵᱟᱝ ᱠᱟᱱᱟ᱾ ᱡᱚᱛᱚ ᱠᱚᱸᱜ ᱫᱚ ᱟᱠᱚ ᱡᱚᱛᱚ ᱢᱤᱫ ᱵᱟᱝ, ᱠᱚᱸᱜ ᱢᱤᱫᱴᱟᱝ ᱯᱩᱥᱤ ᱠᱚᱸᱜ ᱯᱩᱸᱰ ᱠᱚ ᱟᱞᱟᱫᱟ ᱟᱞᱟᱫᱟ ᱠᱚ ᱛᱟᱦᱮᱱᱟ᱾ ᱢᱩᱡ ᱡᱚᱛᱚ ᱨᱚᱞ ᱢᱩᱡ ᱰᱚᱰᱟ ᱢᱩᱡ ᱢᱤᱫ ᱨᱚᱠᱚᱢ ᱜᱮᱭᱟ ᱠᱚ᱾ ᱨᱚᱞ ᱢᱩᱡ ᱨᱚᱞ ᱢᱩᱡ ᱫᱚᱞ ᱨᱮ ᱛᱟᱦᱮᱱᱟ, ᱰᱚᱰᱟ ᱢᱩᱡ ᱰᱚᱰᱟ ᱢᱩᱡ ᱨᱮ ᱛᱟᱦᱮᱱᱟ᱾ ᱛᱟᱦᱞᱮ ᱚᱱᱠᱟ ᱞᱮᱠᱟ ᱡᱚᱛᱚ ᱫᱷᱟᱹᱨᱛᱤ ᱨᱮᱱ ᱡᱚᱛᱚ ᱤᱭᱟᱹ ᱜᱮ, ᱡᱤᱵᱟᱜ ᱜᱮ ᱟᱞᱟᱫᱟ ᱟᱞᱟᱫᱟ ᱥᱚᱢᱟᱡᱽ ᱵᱮᱵᱚᱥᱛᱷᱟ ᱢᱮᱱᱟᱜᱼᱟ᱾ ᱟᱵᱚ ᱦᱚᱲᱟᱜ ᱡᱚᱛᱚ ᱠᱷᱚᱱ ᱢᱟᱨᱟᱝ ᱢᱮᱱᱟᱜᱼᱟ᱾ ᱟᱵᱚ ᱪᱮᱛᱟᱱ ᱨᱮ ᱟᱵᱚᱣᱟᱜ ᱫᱷᱚᱨᱚᱢ ᱩᱱᱠᱩ ᱫᱤᱠᱩ ᱴᱷᱮᱱ ᱥᱚᱲᱮ ᱠᱟᱱᱟ, ᱩᱱᱠᱩ ᱴᱷᱮᱱ ᱥᱮᱱ ᱠᱟᱱᱟ ᱮᱴᱟᱜ ᱫᱷᱚᱨᱚᱢ ᱨᱮ, ᱩᱱᱠᱩᱣᱟᱜ ᱫᱷᱚᱨᱚᱢ ᱟᱵᱚ ᱴᱷᱮᱱ ᱵᱟᱝ ᱦᱮᱡ ᱠᱟᱱᱟ᱾ ᱛᱟᱨ ᱠᱟᱨᱚᱱ ᱟᱵᱚ ᱤᱱᱰᱤᱡᱤᱱᱟᱥ ᱠᱟᱱᱟ ᱵᱚᱱ, ᱢᱟᱨᱮ ᱦᱚᱲ ᱠᱟᱱᱟ ᱵᱚᱱ᱾ ᱛᱚ ᱚᱱᱟ ᱞᱮᱠᱟᱛᱮ ᱟᱵᱚᱣᱟᱜ ᱫᱷᱚᱨᱚᱢ ᱨᱮᱵᱚᱱ ᱛᱟᱦᱮᱱᱟᱵᱚᱱ, ᱱᱚᱜᱼᱚ ᱱᱚᱝᱠᱟᱱ ᱵᱤᱛᱚᱨᱠᱚ ᱥᱚᱢᱟᱡᱽ ᱛᱟᱞᱟᱨᱮ ᱵᱟᱵᱚᱱ ᱨᱟᱠᱟᱵᱟ᱾ ᱟᱵᱚ ᱥᱟᱱᱟᱢ ᱦᱚᱲ ᱜᱮ ᱢᱤᱫ ᱦᱚᱲ ᱨᱮᱱ ᱦᱚᱲ ᱠᱟᱱᱟ ᱵᱚᱱ᱾ ᱡᱟᱦᱟᱸᱭ ᱱᱚᱣᱟ ᱠᱟᱛᱷᱟ ᱠᱷᱟᱹᱛᱤᱨ ᱛᱮ, ᱱᱚᱣᱟ ᱠᱟᱛᱷᱟ ᱨᱮ ᱠᱟᱹᱴᱤᱡ ᱟଘᱟᱛ ᱯᱮ ᱧᱟᱢ ᱟᱠᱟᱫ ᱠᱷᱟᱱ ᱫᱚ, ᱟᱫᱚ ᱟᱯᱱᱟᱨ ᱱᱚᱣᱟ ᱫᱚ ᱟᱞᱚᱯᱮ ᱢᱚᱱᱮ ᱛᱟᱵᱚᱱᱟ᱾ ᱱᱚᱣᱟ ᱫᱚ ᱢᱤᱫᱴᱟᱝ ᱠᱟᱛᱷᱟ ᱨᱮᱱᱟᱜ ᱠᱟᱛᱷᱟ ᱨᱮ ᱦᱚᱭᱛᱳ ᱠᱟᱛᱷᱟ ᱨᱟᱠᱟᱵ ᱟᱠᱟᱱᱟ, ᱠᱤᱱᱛᱩ ᱵᱟᱯᱫᱷᱚᱱ ᱠᱚ, ᱟᱵᱚ ᱥᱚᱢᱟᱡᱽ ᱛᱟᱞᱟᱨᱮ ᱱᱟᱭ ᱨᱮ ᱱᱟᱯᱟᱭ ᱨᱮ ᱟᱵᱚ ᱫᱷᱚᱨᱚᱢ ᱨᱮᱱᱟᱜ ᱫᱷᱚᱨᱚᱢ ᱠᱟᱛᱷᱟ ᱡᱚᱢᱥᱤᱢ ᱵᱤᱱᱛᱤ ᱵᱮᱲᱦᱟᱭ ᱛᱮᱵᱚᱱ ᱛᱟᱦᱮᱱᱟ᱾ ᱟᱵᱚ ᱡᱮ ᱵᱟᱵᱟ ᱡᱮ ᱵᱚᱸᱜᱟ ᱠᱟᱱᱟᱭ, ᱱᱩᱠᱩ ᱦᱤᱱᱫᱩ ᱠᱚ ᱞᱟᱹᱭᱟ, "ᱯᱤᱛᱟ ᱥᱚᱨᱜᱚ, ᱯᱤᱛᱟ ᱫᱷᱚᱨᱢᱚ, ᱯᱤᱛᱟ ᱦᱤ ᱯᱚᱨᱚᱢᱚᱝ ᱛᱚᱯᱚ, ᱯᱤᱛᱩᱨᱤ ᱯᱤᱛᱤᱢᱟ ᱯᱚᱱᱱᱮ ᱯᱨᱤᱭᱚᱱᱛᱮ ᱥᱚᱨᱵᱚ ᱫᱮᱵᱚᱛᱟ", ᱞᱟᱹᱭᱟ ᱠᱚ ᱛᱚ, ᱞᱟᱹᱭ ᱡᱮ ᱵᱟᱵᱟ ᱜᱮ ᱡᱚᱛᱚ ᱠᱟᱱᱟ᱾ ᱟᱵᱚ ᱫᱚ ᱚᱱᱟ ᱠᱟᱛᱷᱟ ᱨᱮᱫᱚ ᱵᱟᱝ, ᱟᱵᱚ ᱛᱮᱦᱮᱧ ᱡᱟᱦᱟᱸᱭ ᱵᱟᱵᱟ ᱢᱮᱱᱟᱭ ᱫᱚ, ᱱᱩᱭᱮ ᱵᱚᱸᱜᱟ ᱛᱟᱞᱟ ᱞᱮᱱᱠᱷᱟᱱ ᱱᱩᱭ ᱜᱮ ᱟᱵᱚᱨᱮᱱ ᱟᱥᱚᱞ ᱵᱚᱸᱜᱟ ᱠᱟᱱᱟᱭ᱾ ᱚᱱᱟᱛᱮ ᱟᱵᱚᱨᱮᱱ ᱢᱤᱫᱴᱟᱝ ᱵᱟᱵᱟ ᱦᱚᱸ ᱠᱚᱭ ᱠᱟᱛᱮ ᱵᱟᱠᱚ ᱡᱚᱢᱟ, ᱢᱤᱫᱴᱟᱝ ᱜᱚᱜᱚ ᱦᱚᱸ ᱴᱤᱱ ᱵᱟᱹᱴᱤ ᱥᱟᱵ ᱠᱟᱛᱮ ᱟᱵᱚ ᱵᱟᱠᱚ ᱟᱬᱜᱚᱱᱟ᱾ ᱡᱟᱦᱟᱸᱭ ᱜᱤᱫᱽᱨᱟᱹ ᱡᱟᱦᱟᱸ ᱛᱤᱱᱟᱹᱜ ᱨᱮᱸᱜᱮᱡ ᱦᱩᱭ ᱦᱚᱪᱚᱝ, ᱵᱟᱵᱟ ᱴᱷᱤᱠᱮ ᱥᱮᱵᱟᱭ ᱠᱮᱫᱟ᱾ ᱟᱵᱚ ᱱᱚᱣᱟ ᱫᱷᱚᱨᱚᱢ ᱜᱮ ᱞᱟᱹᱭ ᱟᱵᱚᱱ ᱠᱟᱱᱟ ᱡᱮ ᱱᱩᱭ ᱵᱟᱵᱟ ᱜᱮ ᱤᱧᱤᱡ ᱫᱚ ᱵᱚᱸᱜᱟ ᱠᱟᱱᱟᱭ ᱟᱛᱚᱢ ᱫᱟᱨᱟᱢ ᱨᱮ᱾ ᱵᱟᱵᱟ ᱡᱩᱫᱤ ᱜᱚᱡ ᱞᱮᱱᱠᱷᱟᱱ, ᱵᱚᱸᱜᱟ ᱛᱟᱞᱟ ᱞᱮᱱᱠᱷᱟᱱ, ᱵᱷᱟᱸᱰᱟᱱ ᱛᱟᱞᱟᱛᱮ ᱵᱷᱤᱛᱤᱨ ᱨᱮ ᱵᱟᱭ ᱞᱮᱠᱷᱟᱱ, ᱱᱩᱭ ᱵᱚᱸᱜᱟᱭ ᱠᱷᱟᱱ ᱜᱮ ᱥᱟᱱᱟᱢ ᱵᱚᱸᱜᱟ ᱠᱚ ᱛᱤᱨᱯᱤᱛᱚᱜᱼᱟ᱾ ᱛᱟ ᱱᱚᱜᱼᱚᱭ ᱡᱮ ᱱᱩᱱ ᱢᱟᱨᱟᱝ ᱟᱵᱚ ᱡᱟᱹᱛᱤᱭᱟᱜ ᱥᱨᱤᱝᱠᱷᱚᱞᱟ ᱢᱮᱱᱟᱜ ᱫᱚ, ᱱᱚᱣᱟ ᱫᱚ ᱟᱵᱚᱣᱟᱜ ᱥᱟᱹᱨᱤ ᱫᱷᱚᱨᱚᱢ ᱵᱮᱲᱦᱟᱭ ᱛᱮᱜᱮ ᱢᱮᱱᱟᱜᱼᱟ᱾ ᱚᱱᱟᱛᱮ ᱱᱚᱣᱟ ᱨᱮᱵᱚᱱ ᱛᱟᱦᱮᱱᱟ᱾ ᱱᱚᱜᱼᱚᱭ ᱱᱚᱣᱟ ᱠᱟᱛᱷᱟ᱾ ᱟᱸᱡᱚᱢ ᱠᱮᱫᱟ ᱯᱮ, ᱟᱵᱚ ᱥᱟᱛᱮ ᱛᱟᱦᱮᱸ ᱠᱟᱱᱟ ᱢᱟᱱᱚᱛᱟᱱ ᱥᱚᱢᱟᱭ ᱠᱤᱥᱠᱩ ᱜᱚᱢᱠᱮ᱾ ᱵᱟᱨᱭᱟ ᱴᱚᱯᱤᱠ, ᱵᱟᱨᱭᱟ ᱵᱷᱤᱰᱤᱭᱳ ᱨᱮ ᱦᱟᱸᱜ ᱱᱤᱭᱟᱹ ᱵᱷᱤᱰᱤᱭᱳ ᱫᱚ ᱡᱮᱦᱮᱛᱩ ᱞᱚᱢᱵᱟᱭᱮᱱᱟ, ᱚᱱᱟ ᱠᱷᱟᱹᱛᱤᱨ ᱛᱮ ᱦᱟᱸᱜ ᱵᱟᱨᱭᱟ ᱵᱷᱤᱰᱤᱭᱳ ᱨᱮ ᱦᱟᱸᱜ ᱱᱤᱭᱟᱹ ᱵᱷᱤᱰᱤᱭᱳ ᱫᱚᱧ ᱟᱯᱞᱳᱰ ᱛᱟᱵᱚᱱᱟ᱾ ᱡᱟᱦᱟᱸ ᱫᱚ ᱯᱟᱹᱦᱤᱞ ᱨᱮ ᱢᱤᱫ ᱯᱟᱨᱴ ᱛᱟᱦᱮᱱᱟ, ᱡᱟᱦᱟᱸ ᱫᱚ ᱵᱟᱦᱟ ᱯᱚᱨᱚᱵᱽ ᱱᱤᱭᱮ ᱞᱤᱧ ᱜᱟᱞᱢᱟᱨᱟᱣ ᱠᱟᱫᱟ᱾ ᱫᱚᱥᱟᱨ ᱫᱚ ᱦᱟᱸᱜ ᱱᱚᱜᱼᱚᱭ ᱥᱳᱥᱟᱞ ᱠᱚᱱᱴᱨᱳᱵᱷᱟᱨᱥᱤ ᱠᱚ, ᱱᱚᱜᱼᱚ ᱱᱤᱭᱟᱹ ᱠᱚ ᱠᱟᱛᱷᱟ ᱠᱚ ᱦᱟᱸᱜ ᱚᱱᱟ ᱫᱚ ᱫᱚᱥᱟᱨ ᱯᱟᱨᱴ ᱨᱮ ᱛᱟᱦᱮᱱᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱟᱨ ᱡᱚᱛᱚ ᱦᱚᱲ ᱜᱮ ᱢᱟ ᱥᱟᱹᱜᱩᱱ ᱵᱟᱦᱟ ᱯᱚᱨᱚᱵᱽ ᱨᱮᱱᱟᱜ ᱨᱟᱹᱥᱠᱟᱹᱧ ᱪᱟᱞ ᱯᱮ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱠᱚ ᱥᱮ ᱢᱟᱨᱟᱝ ᱵᱩᱨᱩ, ᱵᱷᱟᱹᱜᱤ ᱛᱟᱦᱮᱱ ᱛᱟᱵᱚᱱ ᱯᱮ᱾